ᱟᱨ ᱱᱚᱣᱟ ᱠᱚ ᱵᱟᱵᱚᱫ ᱛᱮ ᱡᱟᱹᱥᱛᱤ ᱪᱟᱨᱪᱟ ᱦᱩᱭᱩᱜᱼᱟ᱾ ᱱᱚᱣᱟ ᱪᱟᱨᱪᱟ ᱢᱟᱲᱟᱝ ᱤᱫᱤ ᱞᱟᱹᱜᱤᱫ ᱛᱮ ᱟᱨ ᱜᱟᱞᱢᱟᱨᱟᱣ ᱞᱟᱹᱜᱤᱫ ᱛᱮ ᱤᱧ ᱥᱟᱞᱟᱜ ᱛᱮᱦᱮᱧ ᱫᱚᱨᱵᱟᱨ ᱨᱮ ᱥᱮᱞᱮᱫᱚᱜ ᱠᱟᱱᱟᱭ ᱜᱷᱟᱴᱥᱤᱞᱟᱹ ᱠᱚᱝᱜᱨᱮᱥ ᱟᱹᱜᱩᱣᱟᱹᱱ ᱡᱚᱭᱨᱟᱢ ᱦᱟᱸᱥᱫᱟ᱾ ᱡᱚᱭᱨᱟᱢ ᱜᱚᱢᱠᱮ, ᱥᱟᱹᱜᱩᱱ ᱫᱟᱨᱟᱢ, ᱥᱟᱶᱛᱮ ᱤᱧ ᱥᱚᱡᱷᱮ ᱥᱚᱡᱷᱮ ᱠᱩᱠᱞᱤᱧ ᱮᱛᱚᱦᱚᱵᱟ᱾ ᱡᱟᱦᱟᱸ ᱞᱮᱠᱟ ᱦᱤᱥᱟᱹᱵ ᱛᱮ ᱱᱤᱛᱚᱜ ᱫᱤᱥᱚᱢᱮ ᱧᱮᱞᱮᱜᱼᱟ, ᱡᱟᱦᱟᱸ ᱞᱮᱠᱟ ᱩᱛᱛᱚᱨ ᱯᱨᱚᱫᱮᱥ ᱨᱮᱱᱟᱜ ᱠᱷᱮᱨᱤ ᱨᱮ ᱦᱩᱭ ᱞᱮᱱ ᱛᱟᱦᱮᱸᱱ ᱜᱷᱚᱴᱚᱱ, ᱚᱱᱟ ᱦᱤᱝᱥᱟᱹ ᱜᱷᱚᱴᱚᱱ ᱨᱮᱱᱟᱜ ᱡᱩᱫᱤ ᱪᱤᱛᱟᱹᱨ ᱦᱚᱸ ᱧᱮᱞ ᱦᱩᱭᱩᱜᱼᱟ, ᱤᱱᱟᱹ ᱛᱟᱭᱚᱢ ᱛᱮ ᱚᱱᱟ ᱵᱟᱵᱚᱫ ᱛᱮ ᱡᱩᱫᱤ ᱠᱟᱛᱷᱟ ᱠᱚᱦᱚᱸ ᱵᱟᱲᱟᱭ ᱦᱩᱭᱩᱜᱼᱟ᱾ ᱯᱚᱞᱤᱴᱤᱠᱟᱞ ᱴᱩᱨᱤᱡᱚᱢ ᱮ ᱢᱮᱱᱮᱜᱼᱟ ᱵᱤᱡᱮᱯᱤ᱾ ᱪᱮᱫ ᱯᱚᱞᱤᱴᱤᱠᱟᱞ ᱴᱩᱨᱤᱡᱚᱢ? ᱚᱸᱰᱮ ᱫᱚ ᱠᱷᱟᱹᱞᱤ ᱫᱟᱬᱟᱱ ᱞᱟᱹᱜᱤᱫ ᱠᱚ ᱪᱟᱞᱟᱜ ᱠᱟᱱᱟ, ᱨᱟᱡᱽᱟᱹᱨᱤ ᱞᱟᱹᱜᱤᱫ ᱠᱚ ᱪᱟᱞᱟᱜ ᱠᱟᱱᱟ ᱟᱨ ᱯᱷᱳᱴᱳ ᱨᱟᱠᱟᱵ ᱠᱚ ᱪᱟᱞᱟᱜ ᱠᱟᱱᱟ᱾ ᱱᱩᱱᱟᱹᱜ ᱥᱚᱝᱵᱮᱫᱚᱱᱥᱤᱞ ᱢᱟᱢᱞᱟ ᱨᱮ ᱱᱚᱝᱠᱟ ᱵᱟᱝ ᱠᱚᱨᱟᱣ ᱞᱟᱹᱠᱛᱤ, ᱵᱤᱡᱮᱯᱤ ᱢᱮᱱᱮᱜᱼᱟᱭ᱾ ᱢᱮᱱᱠᱷᱟᱱ ᱛᱮᱦᱮᱧ ᱨᱟᱦᱩᱞ ᱜᱟᱱᱫᱷᱤ ᱥᱮᱱᱚᱜ ᱨᱮᱱᱟᱜ ᱫᱟᱣ ᱦᱚᱸᱠᱚ ᱮᱢᱟᱫᱮᱭᱟ ᱟᱨ ᱚᱱᱟ ᱥᱟᱶ ᱥᱟᱶᱛᱮ ᱚᱸᱰᱮ ᱮᱭᱟᱨᱯᱳᱨᱴ ᱨᱮ ᱥᱮᱴᱮᱨ ᱛᱚᱨᱟ ᱠᱚ ᱟᱴᱚᱠ ᱞᱮᱫᱮ ᱛᱟᱦᱮᱸᱫ᱾ ᱪᱮᱫ ᱞᱮᱠᱟ ᱩᱭᱦᱟᱹᱨ ᱟᱢᱟᱜ ᱜᱚᱢᱠᱮ ᱱᱚᱣᱟ ᱪᱮᱛᱟᱱ ᱨᱮ? ᱱᱤᱭᱟᱹ ᱢᱮᱱ ᱞᱤᱧ ᱢᱮᱱᱟ, ᱱᱤᱭᱟᱹ ᱢᱟᱲᱟᱝ ᱛᱮ ᱢᱤᱫᱴᱤᱡ ᱫᱚᱞᱤᱛ ᱠᱩᱲᱤ ᱦᱚᱯᱚᱱ ᱯᱩᱞᱤᱥ ᱯᱨᱚᱥᱟᱥᱚᱱ, ᱟᱠᱚᱨᱤᱱ ᱯᱚᱨᱤᱵᱟᱨ ᱵᱟᱹᱜᱤ ᱠᱟᱛᱮ ᱯᱨᱚᱥᱟᱥᱚᱱ ᱠᱚ ᱚᱱᱛᱤᱢ ᱥᱚᱝᱥᱠᱟᱨ ᱠᱮᱫᱮᱭᱟ᱾ ᱱᱚᱣᱟ ᱫᱚ ᱪᱮᱫ ᱠᱟᱞᱟ ᱚᱫᱷᱭᱟᱭ, ᱱᱚᱣᱟ ᱫᱚ ᱠᱟᱞᱟ ᱚᱫᱷᱭᱟᱭ ᱠᱟᱱᱟ ᱪᱮ ᱠᱚᱝᱜᱨᱮᱥ ᱥᱚᱨᱠᱟᱨ? ᱱᱚᱣᱟ ᱯᱟᱹᱦᱤᱞ ᱠᱷᱚᱱ ᱵᱤᱡᱮᱯᱤ ᱠᱷᱚᱱᱰᱚᱱ ᱢᱟᱭ, ᱛᱚᱵᱮ ᱟᱞᱮ ᱞᱮ ᱢᱮᱱᱟ ᱡᱮ ᱛᱮᱦᱮᱧ ᱥᱟᱱᱟᱢ ᱤᱭᱩᱯᱤ ᱨᱮ ᱡᱟᱦᱟᱸ ᱛᱤᱱᱟᱹᱜ ᱜᱮ ᱜᱩᱱᱰᱟᱜᱟᱨᱫᱤ ᱪᱟᱞᱟᱜ ᱠᱟᱱᱟ, ᱡᱚᱝᱜᱚᱞ ᱨᱟᱡᱽ ᱡᱟᱦᱟᱸ ᱠᱚ ᱢᱮᱱᱮᱜᱼᱟ, ᱵᱤᱫᱷᱤ ᱵᱮᱵᱚᱥᱛᱷᱟ ᱠᱷᱟᱨᱟᱯ ᱢᱮᱱᱟᱜᱼᱟ, ᱚᱱᱟ ᱵᱤᱫᱷᱤ ᱵᱮᱵᱚᱥᱛᱷᱟ ᱨᱮ ᱥᱚᱨᱠᱟᱨ ᱠᱟᱹᱦᱤ ᱱᱟ ᱠᱟᱹᱦᱤ अप्रत्यक्ष रूप से ᱟᱨ ᱚᱱᱟ ᱠᱚᱝᱜᱨᱮᱥ ᱵᱤᱨᱳᱫᱷᱮᱜᱼᱟᱭ᱾ ᱚᱱᱟ ᱵᱤᱨᱳᱫᱷ ᱠᱷᱟᱹᱛᱤᱨ ᱛᱮ ᱛᱮᱦᱮᱧ ᱥᱚᱨᱠᱟᱨ ᱮ ᱢᱮᱱᱮᱜᱼᱟ ᱡᱮ ᱱᱚᱣᱟ ᱯᱷᱳᱴᱳ ᱨᱟᱠᱟᱵ ᱠᱚ ᱪᱟᱞᱟᱜ ᱠᱟᱱᱟ, ᱱᱚᱣᱟ ᱫᱚ ᱵᱷᱩᱞ ᱠᱟᱱᱟ᱾ ᱛᱮᱦᱮᱧ ᱚᱱᱟ ᱤᱭᱩᱯᱤ ᱨᱤᱱ ᱦᱚᱲ ᱥᱟᱞᱟᱜ ᱜᱟᱞᱟᱛ ᱵᱮᱵᱚᱦᱟᱨ ᱦᱩᱭᱩᱜ ᱠᱟᱱᱟ, ᱚᱱᱭᱟᱭ ᱦᱩᱭᱩᱜ ᱠᱟᱱᱟ, ᱚᱱᱟ ᱠᱷᱟᱹᱛᱤᱨ ᱛᱮ ᱛᱮᱦᱮᱧ ᱠᱚᱝᱜᱨᱮᱥ ᱩᱱᱠᱩ ᱯᱤᱲᱤᱛ ᱯᱚᱨᱤᱵᱟᱨ ᱥᱟᱞᱟᱜ ᱢᱟᱱᱮ ᱥᱚᱢᱵᱮᱫᱱᱟ ᱯᱨᱚᱠᱚᱴ ᱞᱟᱹᱜᱤᱫ ᱮ ᱥᱮᱱᱚᱜ ᱠᱟᱱᱟ᱾ ᱞᱮᱠᱤᱱ ᱥᱟᱛᱛᱟ ᱯᱟᱠᱥ ᱱᱚᱣᱟ ᱨᱮ ᱠᱚᱝᱜᱨᱮᱥ ᱧᱮᱞ ᱠᱮᱜᱼᱟ ᱵᱤᱱ, ᱵᱟᱨᱥᱤᱧ 58 ᱜᱷᱚᱱᱴᱟ, 50-60 ᱜᱷᱚᱱᱴᱟ ᱫᱷᱟᱹᱵᱤᱡ ᱯᱨᱤᱭᱟᱝᱠᱟ ᱜᱟᱱᱫᱷᱤ ᱠᱚ ᱫᱟᱵ᱾ 144 ᱫᱚ ᱚᱠᱟᱨᱮ ᱞᱟᱜᱟᱜᱼᱟ? 144 ᱟᱹᱵᱤᱱᱟᱜ ᱜᱷᱚᱴᱱᱟ ᱥᱛᱷᱚᱞ ᱨᱮ ᱞᱟᱜᱟᱜᱼᱟ᱾ ᱩᱱᱤᱭᱟᱜ ᱯᱚᱨᱤᱵᱟᱨ, ᱩᱱᱤᱭᱟᱜ ᱚᱲᱟᱜ ᱨᱮ ᱵᱟᱭ ᱞᱟᱜᱟᱜᱼᱟ᱾ ᱟᱨ ᱚᱸᱰᱮ ᱯᱩᱨᱟᱹ ᱤᱭᱩᱯᱤ ᱨᱮ ᱞᱟᱜᱟᱣ ᱟᱠᱟᱱᱟ ᱪᱤᱠᱟᱹ? 44 ᱢᱟ ᱢᱤᱫᱴᱟᱝ ᱡᱟᱦᱟᱸ ᱨᱮ ᱜᱷᱚᱴᱚᱱᱟ ᱦᱩᱭᱩᱜᱼᱟ, ᱚᱸᱰᱮ ᱞᱟᱜᱟᱜᱼᱟ, ᱯᱩᱨᱟᱹ ᱭᱩᱯᱤ ᱨᱮᱢᱟ ᱵᱟᱭ ᱞᱟᱜᱟᱜᱼᱟ᱾ ᱟᱨ ᱤᱱᱟᱹ ᱯᱚᱨᱮ ᱵᱤᱱ ᱧᱮᱞ ᱠᱮᱭᱟ ᱡᱮ ᱞᱚᱠᱷᱱᱚᱣ ᱨᱮ ᱯᱤᱮᱢ ᱮ ᱯᱨᱳᱜᱨᱟᱢ ᱠᱮᱭᱟ, ᱞᱮᱠᱤᱱ ᱠᱚᱝᱜᱨᱮᱥ ᱨᱤᱱ ᱱᱮᱛᱟ ᱠᱚ ᱪᱟᱞᱟᱜ ᱠᱟᱱᱟ 144᱾ ᱦᱮᱸ? ᱫᱤᱥᱚᱢ ᱨᱤᱱ ᱦᱚᱲ ᱥᱟᱞᱟᱜ ᱦᱩᱭᱩᱜ ᱠᱟᱱᱟ ᱛᱮᱦᱮᱧ, ᱥᱟᱱᱟᱢ ᱦᱚᱲ ᱠᱚ ᱧᱮᱞᱮᱜᱼᱟ, ᱯᱩᱨᱟᱹ ᱫᱤᱥᱚᱢ ᱦᱚᱲ ᱠᱚ ᱧᱮᱞ ᱠᱮᱜᱼᱟ᱾ ᱯᱩᱨᱟᱹ ᱭᱩᱯᱤ ᱨᱮ ᱤᱛᱤᱦᱟᱥ ᱨᱮᱱᱟᱜ ᱠᱟᱞᱟ ᱚᱫᱷᱭᱟᱭ ᱱᱚᱰᱮ ᱡᱩᱲᱟᱹᱣ ᱟᱠᱟᱱᱟ᱾ ᱟᱨ ᱱᱩᱠᱩ ᱯᱩᱨᱟᱹ ᱫᱤᱥᱚᱢ, ᱯᱩᱨᱟᱹ ᱞᱳᱠᱛᱚᱱᱛᱨᱚ ᱠᱚ ᱠᱚᱞᱟᱯᱥ ᱪᱟᱵᱟᱭᱮᱜᱼᱟ᱾ ᱟᱨ ᱛᱮᱦᱮᱧ ᱱᱚᱣᱟ ᱞᱳᱠᱛᱚᱱᱛᱨᱚ ᱵᱟᱦᱟᱞ ᱞᱟᱹᱜᱤᱫ ᱛᱮ ᱥᱟᱱᱟᱢ ᱦᱚᱲ ᱠᱚᱜᱮ, ᱟᱹᱫᱤᱵᱟᱹᱥᱤ, ᱫᱚᱞᱤᱛ, ᱮᱠᱟᱞ, ᱮᱠᱟᱞ ᱜᱮ, ᱮᱠᱟᱞ ᱜᱮ᱾ ᱨᱚᱢᱮᱥ ᱦᱟᱸᱥᱫᱟ ᱜᱚᱢᱠᱮ ᱦᱚᱸ ᱯᱷᱳᱱ ᱠᱚᱞ ᱛᱮ ᱱᱤᱛᱚᱜ ᱡᱚᱯᱲᱟᱣ ᱟᱠᱟᱱᱟᱭ ᱟᱨ ᱩᱱᱤ ᱴᱷᱮᱱ ᱠᱷᱚᱱ ᱦᱚᱸ ᱱᱚᱣᱟ ᱨᱮᱱᱟᱜ ᱛᱮᱞᱟᱧ ᱤᱫᱤᱭᱟ᱾ ᱡᱟᱦᱟᱸ ᱠᱟᱛᱷᱟ ᱱᱤᱛᱚᱜ ᱡᱚᱭᱨᱟᱢ ᱦᱟᱸᱥᱫᱟ ᱜᱚᱢᱠᱮ ᱞᱟᱹᱭ ᱥᱚᱫᱚᱨ ᱠᱮᱜᱼᱟ, ᱱᱚᱣᱟ ᱠᱩᱠᱞᱤ ᱡᱷᱚᱛᱚ ᱠᱷᱚᱱ ᱯᱩᱭᱞᱩ ᱨᱤᱧ ᱫᱚᱦᱚᱭᱟ᱾ ᱨᱚᱢᱮᱥ ᱦᱟᱸᱥᱫᱟ ᱜᱚᱢᱠᱮ, ᱡᱷᱚᱛᱚ ᱠᱷᱚᱱ ᱯᱩᱭᱞᱩ ᱨᱮ ᱥᱟᱹᱜᱩᱱ ᱫᱟᱨᱟᱢ ᱛᱮᱦᱮᱧᱟᱜ ᱫᱚᱨᱵᱟᱨ ᱨᱮ, ᱟᱨ ᱚᱱᱟ ᱥᱟᱶᱛᱮ ᱤᱧᱟᱹᱜ ᱥᱚᱡᱷᱮ ᱠᱩᱠᱞᱤ ᱱᱚᱣᱟ ᱨᱚᱢᱮᱥ ᱦᱟᱸᱥᱫᱟ ᱜᱚᱢᱠᱮ ᱞᱟᱹᱜᱤᱫ ᱛᱟᱦᱮᱱ ᱠᱟᱱᱟ, ᱪᱮᱫ ᱡᱟᱦᱟᱸ ᱛᱤᱱᱟᱹᱜ ᱵᱷᱳᱨ ᱵᱤᱨᱳᱫᱷᱤ ᱫᱚᱞ ᱵᱤᱯᱚᱠᱥ ᱯᱨᱮᱥᱟᱨ ᱵᱟᱭ ᱮᱢᱟ, ᱩᱱᱟᱹᱜ ᱵᱷᱳᱨ ᱛᱮ ᱪᱮᱫ ᱵᱤᱡᱮᱯᱤ ᱵᱟᱭ ᱠᱟᱹᱢᱤᱭᱟ? ᱱᱤᱛᱚᱜ ᱢᱟ ᱡᱟᱦᱟᱸ ᱞᱮᱠᱟ ᱦᱤᱥᱟᱹᱵ ᱛᱮ ᱠᱚᱝᱜᱨᱮᱥ ᱦᱚᱸ ᱫᱟᱣ ᱮᱢᱟ ᱟᱠᱟᱫᱮᱭᱟ ᱥᱮᱱᱚᱜ ᱞᱟᱹᱜᱤᱫ, ᱢᱮᱱᱠᱷᱟᱱ ᱪᱮᱫ ᱩᱱᱟᱹᱜ ᱯᱨᱮᱥᱟᱨ ᱮᱢ ᱞᱟᱹᱠᱛᱤ ᱠᱟᱱᱟ? ᱤᱱᱟᱹ ᱛᱟᱭᱚᱢ ᱛᱮ ᱡᱮ ᱥᱚᱨᱠᱟᱨ ᱯᱟᱦᱴᱟ ᱥᱮᱱ ᱠᱷᱚᱱ ᱫᱟᱣ ᱧᱟᱢᱚᱜᱼᱟ᱾ ᱪᱮᱫ ᱤᱫᱤ ᱠᱟᱛᱮ? ᱜᱚᱢᱠᱮ, ᱢᱮᱱᱮᱫ ᱟᱹᱧ, ᱡᱩᱫᱤ ᱯᱨᱮᱥᱟᱨ ᱵᱟᱝ ᱦᱩᱭᱩᱜᱼᱟ, ᱢᱤᱫ ᱦᱤᱥᱟᱹᱵ ᱛᱮ ᱢᱤᱫᱴᱟᱝ ᱪᱟᱯ ᱵᱟᱢ ᱮᱢ ᱞᱮᱠᱷᱟᱱ, ᱤᱱᱟᱹᱜ ᱵᱟᱝ ᱵᱮᱱᱟᱣ ᱞᱮᱱᱠᱷᱟᱱ ᱫᱚ ᱪᱮᱫ ᱥᱚᱨᱠᱟᱨ ᱫᱟᱣ ᱵᱟᱭ ᱮᱢᱚᱜᱼᱟ ᱚᱠᱟᱨᱮ ᱥᱮᱱᱚᱜ ᱞᱟᱹᱜᱤᱫ, ᱡᱟᱦᱟᱸᱭ ᱦᱚᱲ ᱠᱚ ᱜᱚᱡ ᱟᱠᱟᱱᱟ ᱩᱱᱠᱩ ᱥᱟᱞᱟᱜ ᱧᱟᱯᱟᱢ, ᱩᱱᱠᱩ ᱨᱤᱱ ᱚᱲᱟᱜ ᱦᱚᱲ ᱥᱟᱞᱟᱜ ᱧᱟᱯᱟᱢ ᱞᱟᱹᱜᱤᱫ? ᱵᱟᱝ, ᱞᱚ ᱮᱱᱰ ᱚᱨᱰᱟᱨ ᱫᱤᱥᱚᱢ ᱨᱮ ᱡᱟᱦᱟᱸ ᱛᱤᱥ ᱜᱮ ᱱᱚᱝᱠᱟ ᱦᱩᱭᱩᱜᱼᱟ, ᱚᱱᱟᱨᱮ ᱱᱮᱛᱟ ᱠᱚᱣᱟᱜ ᱢᱟ ᱛᱟᱠ ᱠᱚ ᱧᱟᱢ ᱠᱟᱜᱼᱟ, ᱟᱠᱚᱣᱟᱜ ᱨᱟᱡᱽᱱᱤᱛᱤ ᱪᱟᱢᱠᱟᱣ ᱞᱟᱜᱟᱫ, ᱚᱸᱰᱮ ᱦᱚᱸ ᱛᱟᱠ ᱠᱚ ᱧᱟᱢ ᱠᱟᱜᱼᱟ᱾ ᱚᱸᱰᱮ ᱯᱤᱲᱤᱛ ᱥᱟᱞᱟᱜ ᱩᱱᱠᱩᱣᱟᱜ ᱤᱭᱟᱹ ᱞᱟᱜᱟᱫ ᱫᱚ, ᱢᱚᱨᱚᱢ ᱞᱟᱜᱟᱣ ᱞᱟᱜᱟᱫ ᱫᱚ ᱵᱟᱠᱚ ᱪᱟᱞᱟᱜ ᱠᱟᱱᱟ, ᱱᱮᱛᱟᱜᱤᱨᱤ ᱪᱟᱢᱠᱟᱣ ᱞᱟᱜᱟᱫ ᱠᱚ ᱪᱟᱞᱟᱜ ᱠᱟᱱᱟ᱾ ᱟᱨ ᱜᱚᱴᱟ ᱫᱤᱥᱚᱢ ᱨᱮᱜᱮ ᱱᱚᱝᱠᱟ ᱧᱮᱞ ᱟᱠᱟᱱᱟ, ᱱᱚᱣᱟ ᱱᱚᱝᱠᱟᱱᱟᱜ ᱡᱟᱦᱟᱸ ᱨᱮᱜᱮ ᱦᱩᱭᱩᱜ, ᱚᱸᱰᱮ ᱠᱚᱝᱜᱨᱮᱥ ᱟᱜ ᱥᱟᱥᱚᱱ ᱦᱩᱭᱩᱜᱼᱟ, ᱴᱤᱮᱢᱥᱤ ᱟᱜ ᱥᱟᱥᱚᱱ ᱦᱩᱭᱩᱜᱼᱟ, ᱡᱷᱟᱲᱠᱷᱚᱸᱰ ᱢᱩᱠᱛᱤ ᱢᱳᱨᱪᱟ ᱟᱜ ᱥᱟᱥᱚᱱ ᱦᱩᱭᱩᱜᱼᱟ᱾ ᱚᱱᱠᱟ ᱜᱮ ᱜᱚᱴᱟ ᱜᱮ ᱦᱩᱭ ᱠᱟᱱᱟ᱾ ᱛᱚ ᱱᱚᱣᱟ ᱱᱟᱣᱟ ᱡᱤᱱᱤᱥ ᱫᱚ ᱵᱟᱝ ᱠᱟᱱᱟ᱾ ᱟᱫᱚ ᱱᱚᱣᱟ ᱞᱟᱜᱟᱫ ᱛᱮᱫᱚ ᱩᱱᱟᱹᱜ ᱦᱚᱭᱛᱳ ᱵᱟ ᱢᱟᱪᱟᱣ ᱨᱮᱱᱟᱜ ᱵᱟᱝ ᱠᱟᱱᱟ᱾ ᱯᱤᱲᱤᱛ ᱯᱚᱨᱤᱵᱟᱨ ᱞᱟᱜᱟᱫ ᱢᱟ ᱮᱥᱟᱭᱴᱤ ᱜᱚᱴᱷᱚᱱ ᱦᱩᱭ ᱮᱱᱟ᱾ ᱟᱨ ᱩᱱᱠᱩᱣᱟᱜ ᱢᱩᱟᱣᱡᱟ ᱦᱚᱸ ᱜᱷᱳᱥᱚᱱᱟ ᱦᱩᱭ ᱠᱟᱱᱟ᱾ ᱟᱨ ᱭᱩᱯᱤ ᱢᱟᱱᱱᱤᱭᱚ ᱢᱩᱠᱷᱭᱚᱢᱚᱱᱛᱨᱤ ᱭᱳᱜᱤ ᱡᱤ ᱱᱚᱣᱟ ᱟᱹᱰᱤ ᱤᱭᱟᱹᱛᱮ ᱧᱮᱞᱮᱜᱼᱟᱭ᱾ ᱟᱨ ᱡᱟᱦᱟᱸ ᱦᱩᱭ ᱟᱠᱟᱱ, ᱱᱚᱣᱟ ᱵᱟᱹᱲᱤᱡ ᱜᱮ ᱦᱩᱭ ᱟᱠᱟᱱ, ᱱᱚᱣᱟ ᱫᱚ ᱯᱞᱟᱱᱴᱮᱰ᱾ ᱦᱚᱞᱟ ᱫᱚ ᱢᱟᱦᱫᱮᱨ ᱦᱤᱞᱳᱜ ᱦᱚᱸᱞᱤᱧ ᱞᱟᱹᱭ ᱞᱮᱫ ᱛᱟᱦᱮᱸᱫ, ᱱᱚᱣᱟ ᱫᱚ ᱟᱹᱰᱤ ᱯᱞᱟᱱᱴᱮᱰ᱾ ᱟᱫᱚ ᱠᱚ ᱠᱟᱹᱢᱤ ᱠᱟᱫᱟ᱾ ᱚᱱᱟ ᱵᱷᱤᱰᱤᱭᱳ ᱨᱮ ᱱᱤᱛᱚᱜ ᱢᱟ ᱧᱮᱞᱚᱜ ᱠᱟᱱᱟ ᱡᱮ ᱪᱮᱫ ᱞᱮᱠᱟ ᱠᱟᱛᱮ ᱚᱱᱟ ᱡᱟᱦᱟᱸ ᱜᱟᱹᱰᱤ ᱛᱮᱠᱚ ᱮᱠᱥᱤᱰᱮᱱᱴ, ᱚᱱᱟ ᱪᱮᱫ ᱞᱮᱠᱟ ᱠᱟᱛᱮ ᱠᱚ ᱫᱟᱞ ᱨᱟᱹᱯᱩᱫ ᱠᱮᱜᱼᱟ᱾ ᱫᱟᱞ ᱨᱟᱹᱯᱩᱫ ᱠᱮᱫ ᱠᱷᱟᱱ ᱥᱴᱤᱭᱟᱨᱤᱝ ᱪᱮᱫ ᱞᱮᱠᱟ ᱠᱟᱛᱮ ᱚᱱᱟ ᱦᱟᱱᱛᱮ ᱱᱟᱛᱮ ᱠᱚ ᱛᱮᱱ ᱮᱱᱟ, ᱟᱨ ᱩᱱᱠᱩ ᱪᱮᱫ ᱞᱮᱠᱟ ᱩᱱᱤ ᱰᱨᱟᱭᱵᱷᱟᱨ ᱟᱨ ᱩᱱᱤ ᱠᱚᱲᱟ ᱜᱤᱫᱽᱨᱟᱹ ᱠᱚ ᱫᱟᱞ ᱜᱚᱡ ᱠᱮᱫ ᱠᱤᱱᱟ ᱞᱤᱧᱪᱤᱝ ᱠᱟᱛᱮ, ᱚᱱᱟ ᱢᱟ ᱫᱩᱱᱤᱭᱟᱹ ᱦᱚᱲ ᱠᱚ ᱧᱮᱞ ᱠᱮᱜᱼᱟ᱾ ᱩᱱᱠᱩ ᱫᱚ ᱠᱤᱥᱟᱱ ᱢᱟ ᱵᱟᱝ ᱠᱟᱱᱟ ᱠᱚ᱾ ᱠᱞᱤᱭᱟᱨ ᱚᱱᱟᱨᱮ ᱧᱟᱢ ᱮᱱᱟ, ᱚᱱᱟ ᱟᱹᱛᱩ ᱨᱮ ᱞᱚᱠᱷᱤᱢᱯᱩᱨ ᱠᱷᱤᱨᱤ ᱨᱤᱱ ᱦᱚᱲ ᱫᱚ ᱵᱟᱝ, ᱩᱱᱠᱩ ᱫᱚ ᱵᱟᱦᱨᱮ ᱠᱷᱚᱱ ᱠᱤᱥᱟᱱ ᱵᱟᱝ ᱠᱟᱱᱟ ᱠᱚ᱾ ᱜᱚᱝᱠᱮ, ᱟᱨ ᱢᱤᱫᱴᱟᱝ ᱠᱟᱛᱷᱟ, ᱜᱚᱝᱠᱮ, ᱟᱨ ᱢᱤᱫᱴᱟᱝ ᱠᱟᱛᱷᱟ, ᱨᱚᱢᱮᱥ ᱦᱟᱸᱥᱫᱟ ᱜᱚᱝᱠᱮ, ᱟᱨ ᱢᱤᱫᱴᱟᱝ ᱠᱩᱠᱞᱤ᱾ ᱮᱰᱤᱡᱤ ᱯᱨᱚᱥᱟᱱᱛ ᱠᱩᱢᱟᱨ ᱞᱟᱹᱭ ᱞᱮᱫ ᱛᱟᱦᱮᱱᱮ ᱫᱚ ᱫᱟᱣ ᱮᱢᱟ ᱟᱠᱚᱣᱟ, ᱦᱤᱡᱩᱜ ᱢᱟᱭ, ᱠᱚᱝᱜᱨᱮᱥ ᱨᱮᱱ ᱟᱹᱜᱩᱣᱟᱹᱱ ᱠᱚ ᱦᱤᱡᱩᱜ ᱠᱟᱱ ᱛᱟᱦᱮᱸᱱ, ᱨᱟᱦᱩᱞ ᱜᱟᱱᱫᱷᱤ ᱦᱤᱡᱩᱜ ᱠᱟᱱ ᱛᱟᱦᱮᱸᱱ, ᱵᱷᱩᱯᱮᱥ ᱵᱟᱜᱷᱮᱞ ᱦᱤᱡᱩᱜ ᱠᱟᱱ ᱛᱟᱦᱮᱸᱱ, ᱪᱚᱨᱚᱱᱡᱤᱛ ᱥᱤᱝ ᱪᱟᱱᱱᱤ ᱛᱟᱦᱮᱸ ᱠᱟᱱ ᱛᱟᱦᱮᱸᱱᱮ᱾ ᱢᱟᱲᱟᱝ ᱫᱚ ᱦᱤᱡᱩᱜ ᱨᱮᱱᱟᱜ ᱫᱟᱣ ᱮᱢ ᱠᱟᱛᱮᱱ ᱮᱭᱟᱨᱯᱳᱨᱴ ᱨᱮ ᱯᱷᱤᱨ ᱟᱴᱚᱠ ᱦᱩᱭᱱᱟ᱾ ᱱᱚᱣᱟ ᱪᱮᱫ ᱞᱮᱠᱟᱱ ᱯᱟᱨᱢᱤᱥᱚᱱ ᱠᱟᱱᱟ ᱢᱮᱱᱛᱮ ᱠᱚᱝᱜᱨᱮᱥ ᱱᱚᱣᱟ ᱨᱮᱱᱟᱜ ᱠᱩᱠᱞᱤ ᱨᱟᱠᱟᱵ ᱟᱠᱟᱫ ᱛᱟᱦᱮᱸᱱᱮ? ᱡᱟᱦᱟᱸ ᱛᱮ ᱟᱞᱚ ᱵᱤᱜᱽᱲᱟᱹᱜ ᱢᱟ, ᱚᱱᱟ ᱞᱟᱜᱟᱫ ᱛᱮ ᱱᱟᱜ ᱠᱟᱫᱟᱢ ᱠᱚ ᱩᱴᱷᱟᱹᱣ ᱟᱠᱟᱫ᱾ ᱟᱨ ᱫᱷᱤᱱᱟᱹᱝ ᱠᱚ ᱦᱤᱡᱩᱜ ᱜᱮᱭᱟ ᱱᱟᱜ, ᱵᱤᱫᱷᱤ ᱵᱮᱵᱚᱥᱛᱷᱟ ᱠᱟᱹᱡ ᱟᱱᱰᱟᱨ ᱠᱚᱱᱴᱨᱳᱞ ᱦᱩᱭ ᱞᱮᱠᱷᱟᱱ ᱦᱤᱡᱩᱜ ᱜᱮᱭᱟ ᱠᱚ᱾ ᱢᱮᱱᱠᱷᱟᱱ ᱵᱤᱫᱷᱤ ᱵᱮᱵᱚᱥᱛᱷᱟ ᱦᱚᱸ ᱠᱟᱹᱡ ᱠᱚᱱᱴᱨᱳᱞ ᱨᱮᱱᱟᱜ ᱡᱚᱨᱩᱨᱤ ᱠᱟᱱᱟ᱾ ᱪᱤᱠᱟᱹᱛᱮ ᱯᱩᱨᱟᱹ ᱫᱤᱥᱚᱢ ᱟᱥ ᱵᱮᱥ ᱪᱟᱵᱟ ᱠᱟᱛᱮ ᱫᱚ ᱚᱠᱚᱭ ᱥᱟᱥᱚᱱ ᱦᱚᱸ ᱵᱟᱭ ᱨᱮᱵᱮᱱᱟ ᱱᱮᱛᱟᱜᱤᱨᱤ ᱪᱟᱢᱯᱟᱣ ᱦᱚᱪᱚ ᱨᱮᱱᱟᱜ ᱫᱚ᱾ ᱚᱱᱟ ᱞᱟᱜᱟᱫ ᱟᱨ ᱥᱟᱥᱚᱱ ᱢᱟᱭ ᱠᱟᱹᱢᱤ ᱠᱟᱱ ᱜᱮ᱾ ᱡᱟᱦᱟᱸ ᱜᱷᱚᱴᱱᱟ ᱦᱩᱭᱱᱟ, ᱚᱱᱟ ᱨᱮᱱᱟᱜ ᱱᱤᱱᱫᱟ ᱦᱚᱸ ᱦᱩᱭᱱᱟ᱾ ᱟᱨ ᱡᱟᱸᱪ ᱦᱚᱸ ᱦᱩᱭᱩᱜ ᱠᱟᱱᱟ, ᱱᱩᱠᱩ ᱥᱟᱹᱨᱤᱜᱮ ᱱᱩᱠᱩ ᱫᱚ ᱟᱱᱫᱳᱞᱚᱱᱠᱟᱨᱤ ᱠᱚ ᱛᱟᱦᱮᱸ ᱠᱟᱱᱟ ᱥᱮ ᱱᱩᱠᱩ ᱫᱚ ᱫᱟᱝᱜᱟᱭ ᱠᱚ ᱛᱟᱦᱮᱸ ᱠᱟᱱᱟ, ᱚᱱᱟ ᱡᱟᱸᱪ ᱦᱚᱸ ᱦᱩᱭᱩᱜᱼᱟ ᱱᱟᱜ, ᱚᱱᱟ ᱠᱤᱪᱷᱩ ᱫᱤᱱ ᱠᱷᱟᱱ ᱜᱮ, ᱵᱟᱨᱥᱤᱧ ᱠᱷᱟᱱ ᱜᱮ ᱟᱹᱵᱤᱱ ᱱᱟᱜ ᱠᱞᱤᱭᱟᱨᱚᱜᱼᱟ᱾ ᱦᱚᱞᱟ ᱜᱮ ᱢᱤᱫᱴᱤᱡ ᱢᱟᱨᱟᱝ ᱱᱤᱭᱩᱡᱽ ᱪᱮᱱᱮᱞ ᱨᱮ ᱩᱱᱤ ᱠᱚᱲᱟ ᱜᱤᱫᱽᱨᱟᱹ ᱦᱚᱸ ᱤᱱᱴᱟᱨᱵᱷᱤᱭᱩ ᱦᱩᱭᱱᱟ᱾ ᱟᱨ ᱪᱮᱫ ᱞᱮᱠᱟ ᱠᱟᱛᱮ ᱩᱱᱠᱩ ᱠᱚ ᱫᱟᱞ ᱠᱮᱫ ᱠᱚᱣᱟ, ᱪᱮᱫ ᱞᱮᱠᱟᱛᱮ ᱱᱚᱣᱟ ᱜᱷᱚᱴᱱᱟ ᱜᱷᱚᱴᱟᱣ ᱮᱱᱟ᱾ ᱟᱨ ᱵᱤᱨᱳᱫᱷ ᱯᱨᱚᱫᱚᱨᱥᱚᱱ ᱫᱚ ᱨᱳᱰ ᱨᱮ ᱮᱠᱫᱚᱢ, ᱚᱸᱰᱮ ᱠᱚ ᱢᱮᱱᱫᱟ ᱨᱚᱱ ᱫᱤᱭᱟ, ᱟᱢ ᱜᱟᱹᱰᱤ ᱚᱱᱠᱟᱛᱮ ᱯᱟᱨᱚᱢᱚᱜ ᱠᱟᱱᱟ ᱟᱨ ᱵᱷᱤᱲᱟᱹᱣ ᱛᱮᱢ ᱛᱤᱸᱜᱩ ᱟᱠᱟᱱᱟ ᱟᱨ ᱚᱸᱰᱮ ᱠᱟᱞᱟ ᱡᱷᱟᱱᱰᱟᱢ ᱩᱫᱩᱜᱮᱜᱼᱟ᱾ ᱱᱚᱣᱟ ᱫᱚ ᱢᱤᱫᱴᱟᱝ ᱠᱟᱛᱷᱟ ᱦᱩᱭᱱᱟ ᱜᱚᱝᱠᱮ, ᱛᱟᱲᱟᱢᱮᱫ ᱛᱟᱦᱮᱱ ᱠᱚ, ᱛᱟᱭᱚᱢ ᱥᱮᱱ ᱠᱷᱚᱱ ᱦᱮᱡ ᱟᱠᱟᱱᱟ, ᱚᱱᱟ ᱫᱚ ᱧᱮᱞᱚᱜ ᱠᱟᱱ ᱛᱟᱦᱮᱱ ᱜᱮ, ᱨᱚᱢᱮᱥ ᱦᱟᱸᱥᱫᱟ ᱜᱚᱝᱠᱮ᱾ ᱟᱨ ᱚᱱᱟ ᱵᱷᱤᱰᱤᱭᱳ ᱨᱮᱱᱟᱜ ᱡᱟᱦᱟᱸ ᱞᱮᱠᱟ ᱮᱰᱤᱡᱤ ᱯᱨᱚᱥᱟᱱᱛ ᱠᱩᱢᱟᱨ ᱦᱚᱸᱭ ᱢᱮᱱ ᱟᱠᱟᱫᱼᱟ, ᱚᱱᱟ ᱵᱟᱵᱚᱫ ᱛᱮ ᱛᱩᱱᱠᱷᱤ ᱮᱠᱟᱞ ᱜᱮ ᱞᱟᱹᱠᱛᱤ ᱠᱟᱱᱟ᱾ ᱢᱮᱱᱠᱷᱟᱱ ᱡᱟᱦᱟᱸ ᱛᱤᱱᱟᱹᱜ ᱧᱮᱞ ᱟᱠᱟᱱᱟ, ᱚᱱᱟ ᱵᱷᱤᱰᱤᱭᱳ ᱪᱮᱛᱟᱱ ᱨᱮ ᱠᱟᱹᱡ ᱱᱚᱡᱚᱨ ᱵᱚᱱ ᱜᱤᱰᱤᱭᱟ᱾ ᱢᱮᱛᱟ ᱠᱚᱣᱟᱧ ᱢᱤᱫ ᱜᱷᱟᱹᱲᱤᱡ ᱛᱟᱭᱚᱢ ᱚᱱᱟ ᱵᱷᱤᱰᱤᱭᱳ ᱨᱮᱱᱟᱜ ᱡᱚᱛᱚ ᱦᱚᱲ ᱵᱚᱱ ᱧᱮᱞᱟ, ᱢᱮᱱᱠᱷᱟᱱ ᱚᱱᱟ ᱢᱟᱲᱟᱝ ᱨᱮ ᱛᱮᱞᱟᱧ ᱤᱫᱤᱭᱟ ᱱᱤᱛᱚᱜ ᱡᱚᱭᱨᱟᱢ ᱦᱟᱸᱥᱫᱟ ᱜᱚᱝᱠᱮ ᱴᱷᱮᱱ ᱠᱷᱚᱱ᱾ ᱡᱚᱭᱨᱟᱢ ᱜᱚᱝᱠᱮ, ᱱᱮᱛᱟᱜᱤᱨᱤ ᱪᱟᱢᱠᱟᱣ ᱜᱮ ᱪᱟᱞᱟᱜ ᱟᱠᱚ ᱵᱤᱨᱳᱫᱷᱤ ᱫᱚᱞ ᱨᱮᱱ ᱡᱟᱦᱟᱸ ᱛᱤᱱᱟᱹᱜ ᱜᱮ ᱱᱮᱛᱟ ᱢᱮᱱᱟᱜ ᱠᱚᱣᱟ᱾ ᱱᱚᱣᱟ ᱵᱷᱤᱰᱤᱭᱳ ᱢᱟᱲᱟᱝ ᱵᱚᱱ ᱧᱮᱞᱟ, ᱱᱚᱣᱟ ᱵᱷᱤᱰᱤᱭᱳ ᱢᱟᱲᱟᱝ ᱵᱚᱱ ᱧᱮᱞᱟ, ᱤᱱᱟᱹ ᱛᱟᱭᱚᱢ ᱛᱮ ᱱᱚᱣᱟ ᱛᱩᱞᱟᱹ ᱡᱚᱠᱷᱟ ᱮᱠᱟᱞ ᱜᱮ ᱞᱟᱹᱠᱛᱤ ᱠᱟᱱᱟ᱾ ᱱᱚᱣᱟ ᱵᱷᱤᱰᱤᱭᱳ ᱧᱮᱞ ᱞᱮᱠᱷᱟᱱ ᱱᱤᱛᱚᱜ ᱠᱞᱤᱭᱟᱨᱚᱜᱼᱟ᱾ ᱡᱟᱦᱟᱸ ᱛᱤᱱᱟᱹᱜ ᱱᱚᱣᱟ ᱵᱷᱤᱰᱤᱭᱳ ᱢᱮᱱᱟᱜᱼᱟ, ᱟᱨ ᱢᱤᱫ ᱫᱷᱟᱣ ᱨᱤᱯᱤᱴ, ᱟᱨ ᱢᱤᱫ ᱫᱷᱟᱣ ᱪᱟᱹᱞᱩ ᱞᱟᱹᱜᱤᱫ ᱤᱧ ᱢᱮᱱᱟ ᱱᱚᱣᱟ ᱵᱷᱤᱰᱤᱭᱳ᱾ ᱤᱱᱟᱹ ᱠᱷᱟᱱ ᱫᱚ ᱵᱟᱲᱟᱭᱚᱜᱼᱟ ᱫᱚ ᱪᱮᱫ ᱞᱮᱠᱟᱨᱮ ᱟᱠᱚ ᱩᱱᱟᱹᱜ ᱥᱩᱨ ᱨᱮᱠᱚ ᱛᱤᱸᱜᱩ ᱞᱮᱱᱟ ᱥᱮ ᱚᱱᱟ ᱫᱷᱟᱨᱮ ᱨᱮᱠᱚ ᱛᱤᱸᱜᱩ ᱞᱮᱱᱟ, ᱚᱱᱟ ᱧᱮᱞ ᱜᱟᱱᱚᱜᱼᱟ᱾ ᱟᱨ ᱡᱩᱫᱤ ᱛᱟᱞᱟᱨᱮ ᱦᱚᱲ ᱠᱚ ᱛᱟᱦᱮᱸ ᱠᱟᱱᱟ, ᱱᱚᱣᱟ ᱫᱚ ᱪᱮᱫ ᱞᱮᱠᱟᱱ ᱜᱟᱹᱰᱤ ᱪᱟᱹᱞᱩ ᱠᱟᱱᱟ, ᱚᱱᱟ ᱪᱮᱛᱟᱱ ᱨᱮᱦᱚᱸ ᱠᱩᱠᱞᱤ ᱨᱟᱠᱟᱵ ᱫᱚᱨᱠᱟᱨ᱾ ᱨᱚᱢᱮᱥ ᱦᱟᱸᱥᱫᱟ ᱜᱚᱢᱠᱮ, ᱢᱤᱫ ᱜᱷᱟᱹᱲᱤᱡ ᱟᱢ ᱴᱷᱮᱱ ᱦᱤᱡᱩᱜᱼᱟ ᱱᱟᱧ, ᱢᱮᱱᱠᱷᱟᱱ ᱱᱤᱛᱚᱜ ᱱᱚᱣᱟ ᱵᱷᱤᱰᱤᱭᱳ ᱟᱨ ᱢᱤᱫ ᱫᱷᱟᱣ ᱵᱚᱱ ᱧᱮᱞᱟ, ᱤᱱᱟᱹ ᱛᱟᱭᱚᱢ ᱛᱮ ᱤᱧᱟᱹᱜ ᱠᱩᱠᱞᱤ ᱡᱟᱦᱟᱸ ᱢᱮᱱᱟᱜᱼᱟ, ᱤᱧ ᱚᱱᱟ ᱠᱩᱠᱞᱤ ᱨᱤᱧ ᱦᱤᱡᱩᱜᱼᱟ ᱱᱟᱦᱟᱜ, ᱟᱨ ᱚᱱᱟ ᱨᱮᱱᱟᱜ ᱛᱮᱞᱟ ᱢᱟᱲᱟᱝ ᱡᱚᱭᱨᱟᱢ ᱦᱟᱸᱥᱫᱟ ᱜᱚᱢᱠᱮ ᱴᱷᱮᱱ ᱠᱷᱚᱱᱤᱧ ᱤᱫᱤᱭᱟᱹᱧ᱾ ᱥᱟᱱᱟᱢ, ᱦᱮᱞᱳ᱾ ᱮᱠᱟᱞ ᱜᱮ ᱜᱚᱢᱠᱮ, ᱮᱠᱟᱞ ᱜᱮ, ᱤᱧ ᱟᱢ ᱴᱷᱮᱱ ᱤᱧ ᱦᱤᱡᱩᱜ ᱠᱟᱱᱟ, ᱢᱮᱱᱠᱷᱟᱱ ᱱᱚᱣᱟ ᱡᱟᱦᱟᱸ ᱵᱷᱤᱡᱩᱣᱟᱞᱥ ᱧᱮᱞᱚᱜ ᱠᱟᱱᱟ, ᱚᱱᱟ ᱨᱚᱢᱮᱥ ᱦᱟᱸᱥᱫᱟ ᱜᱚᱢᱠᱮ ᱦᱚᱸ ᱢᱮᱛᱟᱭ ᱠᱟᱹᱱᱟᱹᱧ ᱵᱮᱥ ᱴᱷᱤᱠ ᱧᱮᱞ ᱦᱟᱛᱟᱲ ᱠᱟᱜ ᱢᱮ, ᱤᱱᱟᱹ ᱛᱟᱭᱚᱢ ᱟᱨ ᱢᱤᱫ ᱫᱷᱟᱣ ᱱᱚᱣᱟ ᱵᱷᱤᱡᱩᱣᱟᱞᱥ ᱧᱮᱞ ᱦᱩᱭᱩᱜᱼᱟ᱾ ᱢᱮᱱᱠᱷᱟᱱ ᱡᱚᱭᱨᱟᱢ ᱦᱟᱸᱥᱫᱟ ᱜᱚᱢᱠᱮ, ᱱᱚᱣᱟ ᱠᱟᱛᱷᱟ ᱫᱚ ᱛᱤᱱᱟᱹᱜ ᱡᱚᱛᱷᱟᱛᱟ? ᱱᱮᱛᱟᱜᱤᱨᱤ ᱪᱚᱢᱠᱟᱣ ᱠᱚ ᱪᱟᱞᱟᱜ ᱠᱟᱱᱟ, ᱡᱟᱦᱟᱸ ᱛᱤᱱᱟᱹᱜ ᱵᱤᱨᱳᱫᱷᱤ ᱫᱚᱞ ᱨᱮᱱ ᱱᱮᱛᱟ ᱜᱮ, ᱩᱱᱠᱩ ᱫᱚ ᱢᱚᱱᱮ ᱨᱮᱫᱚ ᱚᱠᱟ ᱞᱮᱠᱟᱱᱟᱜ ᱦᱚᱸ ᱫᱩᱠ ᱵᱟᱹᱱᱩᱜᱼᱟ, ᱩᱱᱠᱩ ᱦᱚᱲ ᱠᱚ ᱞᱟᱹᱜᱤᱫ ᱛᱮ ᱱᱮᱛᱟᱜᱤᱨᱤ ᱪᱚᱢᱠᱟᱣ ᱠᱚ ᱪᱟᱞᱟᱜ ᱠᱟᱱᱟ ᱢᱮᱱᱛᱮ ᱞᱟᱹᱭᱮᱫᱼᱟᱭ ᱵᱤᱡᱮᱯᱤ, ᱟᱨ ᱵᱟᱝ ᱱᱤᱛᱚᱜ ᱞᱟᱹᱭᱮᱫ ᱛᱟᱦᱮᱱᱟᱭ ᱨᱚᱢᱮᱥ ᱦᱟᱸᱥᱫᱟ ᱜᱚᱢᱠᱮ᱾ ᱱᱚᱣᱟ ᱱᱮᱛᱟᱜᱤᱨᱤ ᱪᱚᱢᱠᱟᱣ ᱨᱮᱱᱟᱜ ᱠᱟᱛᱷᱟ ᱫᱚ ᱵᱟᱝ ᱠᱟᱱᱟ᱾ ᱱᱚᱝᱠᱟᱱ ᱵᱷᱟᱥᱟ ᱥᱚᱵᱫᱚ ᱤᱥᱛᱮᱢᱟᱞ ᱫᱚ ᱟᱹᱞᱤᱧ ᱱᱤᱱᱫᱟᱭᱮᱫᱼᱟ᱾ ᱛᱮᱦᱮᱧ ᱵᱷᱟᱨᱚᱛ ᱫᱤᱥᱚᱢ ᱨᱮ ᱪᱟᱹᱥᱤ ᱠᱚ, ᱠᱤᱥᱟᱱ ᱠᱚ, ᱱᱩᱠᱩ ᱜᱮ ᱫᱤᱥᱚᱢ ᱨᱮᱱ ᱨᱤᱱ ᱠᱟᱱᱟ ᱠᱚ᱾ ᱱᱚᱣᱟ ᱪᱟᱹᱥᱤ ᱪᱟᱥ ᱵᱟᱝᱠᱷᱟᱱ ᱫᱚ ᱫᱤᱥᱚᱢ ᱨᱮᱱᱟᱜ ᱚᱨᱛᱷᱚ ᱵᱮᱵᱚᱥᱛᱷᱟ ᱦᱚᱸ ᱵᱟᱭ ᱛᱤᱸᱜᱩ ᱫᱟᱲᱮᱭᱟᱜᱼᱟ᱾ ᱟᱨ ᱱᱩᱠᱩ ᱦᱚᱲ ᱫᱤᱥᱚᱢ ᱞᱟᱹᱜᱤᱫ ᱵᱚᱦᱩᱛ ᱤᱢᱯᱚᱨᱴᱮᱱᱴ ᱦᱚᱲ ᱠᱟᱱᱟ ᱠᱚ᱾ ᱛᱮᱦᱮᱧ 9 ᱢᱟᱹᱦᱱᱟᱹ ᱦᱩᱭᱩᱜ ᱠᱟᱱᱟ, 9 ᱢᱟᱹᱦᱱᱟᱹ ᱦᱩᱭᱩᱜ ᱠᱟᱱᱟ ᱪᱟᱹᱥᱤ ᱠᱚᱠᱚ ᱟᱱᱫᱳᱞᱚᱱᱮᱫᱼᱟ, ᱞᱮᱠᱤᱱ ᱵᱷᱟᱨᱚᱛ ᱥᱚᱨᱠᱟᱨ ᱩᱱᱠᱩᱣᱟᱜ ᱢᱟᱝ ᱪᱮᱫᱟᱜ ᱵᱟᱭ ᱥᱣᱤᱠᱟᱨᱮᱫᱼᱟ? ᱱᱚᱣᱟ ᱫᱤᱥᱚᱢ ᱨᱮ ᱯᱟᱦᱞᱤ ᱵᱟᱨ ᱦᱩᱭᱩᱜ ᱠᱟᱱᱟ, ᱱᱤᱱᱟᱹᱜ ᱢᱟᱹᱦᱱᱟᱹ ᱟᱱᱫᱳᱞᱚᱱ ᱵᱟᱭ ᱦᱩᱭ ᱟᱠᱟᱱᱟ᱾ ᱟᱨ ᱥᱚᱵᱥᱮ ᱤᱢᱯᱚᱨᱴᱮᱱᱴ ᱦᱚᱲ ᱠᱟᱱᱟ ᱠᱚ ᱪᱟᱹᱥᱤ᱾ ᱟᱨ ᱪᱟᱹᱥᱤ ᱠᱚᱣᱟᱜ ᱢᱟᱢᱞᱟ ᱨᱮ ᱥᱚᱨᱠᱟᱨ ᱡᱩᱫᱤ ᱵᱟᱭ ᱫᱷᱮᱭᱟᱱᱟ, ᱛᱚ ᱥᱚᱨᱠᱟᱨ ᱩᱱᱤ ᱫᱚ ᱡᱚᱱᱛᱟ ᱥᱚᱨᱠᱟᱨ ᱫᱚ ᱵᱟᱝ, ᱵᱚᱞᱠᱤ ᱯᱩᱸᱡᱤᱯᱚᱛᱤ ᱥᱚᱨᱠᱟᱨ ᱠᱟᱱᱟᱭ᱾ ᱟᱨ ᱨᱚᱢᱮᱥ ᱜᱚᱢᱠᱮ ᱛᱟᱹᱠᱤᱱ ᱞᱤᱧ ᱢᱮᱛᱟ ᱠᱚᱣᱟ, ᱵᱷᱤᱰᱤᱭᱳ ᱧᱮᱞ ᱵᱤᱱ ᱵᱮᱥ ᱴᱷᱤᱠ᱾ ᱛᱟᱭᱚᱢ ᱛᱮ ᱢᱟᱨᱟᱝ ᱜᱟᱹᱰᱤ ᱪᱟᱞᱟᱣ ᱟᱠᱟᱱᱟ᱾ ᱟᱨ ᱚᱱᱟ ᱜᱟᱹᱰᱤ ᱨᱮ ᱱᱚᱝᱠᱟ ᱧᱮᱞᱚᱜ ᱠᱟᱱᱟ ᱡᱮ ᱥᱟᱦᱟᱱᱩᱵᱷᱩᱛᱤ ᱛᱮ ᱩᱱᱠᱩ ᱫᱚᱠᱚ, ᱢᱟᱱᱮ, ᱜᱟᱹᱰᱤ ᱛᱮᱠᱚ ᱥᱟᱲᱟᱝ ᱤᱫᱤ ᱟᱠᱟᱫ ᱠᱚᱣᱟ᱾ ᱥᱯᱚᱥᱴ ᱧᱮᱞᱚᱜ ᱠᱟᱱᱟ᱾ ᱢᱟᱱᱮ, ᱮᱠᱥᱤᱰᱮᱱᱴ ᱦᱚᱸ ᱵᱟᱝ ᱠᱟᱱᱟ᱾ ᱟᱨ ᱡᱟᱦᱟᱸ ᱠᱮᱱᱫᱨᱤᱭᱚ ᱨᱟᱡᱽ ᱢᱚᱱᱛᱨᱤ ᱨᱤᱱᱤᱡ ᱵᱮᱴᱟ ᱠᱟᱱᱟᱭ, ᱵᱤᱫᱷᱟᱱᱥᱚᱵᱷᱟ ᱥᱚᱨᱠᱟᱨ ᱥᱟᱞᱟᱜ ᱡᱩᱲᱟᱹᱣ ᱟᱠᱟᱱᱟ ᱱᱚᱣᱟ ᱢᱟᱢᱞᱟ ᱫᱚ᱾ ᱮᱠᱟᱞ ᱜᱮ, ᱜᱚᱢᱠᱮ ᱨᱚᱢᱮᱥ ᱦᱟᱸᱥᱫᱟ ᱜᱚᱢᱠᱮ, ᱠᱟᱹᱡ ᱛᱟᱞᱟᱝ ᱯᱷᱳᱱ ᱠᱚᱞ ᱛᱮ ᱡᱚᱯᱲᱟᱣ ᱟᱠᱟᱱᱟ ᱨᱚᱢᱮᱥ ᱦᱟᱸᱥᱫᱟ ᱜᱚᱢᱠᱮ, ᱚᱱᱟ ᱠᱷᱟᱹᱛᱤᱨ ᱛᱮ ᱱᱚᱣᱟ ᱡᱟᱦᱟᱸ ᱵᱷᱤᱡᱩᱣᱟᱞᱥ ᱛᱟᱦᱮᱸ ᱠᱟᱱᱟ, ᱚᱱᱟ ᱯᱟᱞᱮ ᱨᱚᱢᱮᱥ ᱦᱟᱸᱥᱫᱟ ᱜᱚᱢᱠᱮ ᱵᱟᱭ ᱧᱮᱞ ᱫᱟᱲᱮᱭᱟᱜ ᱛᱟᱦᱮᱸᱫ᱾ ᱛᱚ ᱡᱟᱦᱟᱸ ᱵᱷᱤᱡᱩᱣᱟᱞᱥ ᱠᱟᱱᱟ, ᱵᱷᱤᱭᱩᱣᱟᱨᱥ ᱠᱚ ᱧᱮᱞ ᱫᱟᱲᱮᱭᱟᱜ ᱠᱟᱱᱟ, ᱨᱚᱢᱮᱥ ᱦᱟᱸᱥᱫᱟ ᱜᱚᱢᱠᱮ, ᱵᱷᱤᱡᱩᱣᱟᱞ ᱡᱟᱦᱟᱸ ᱢᱮᱱᱟᱜᱼᱟ, ᱚᱱᱟᱨᱮ ᱠᱞᱤᱭᱟᱨ ᱜᱮ ᱧᱮᱞᱚᱜ ᱠᱟᱱᱟ᱾ ᱱᱚᱣᱟ ᱵᱷᱤᱰᱤᱭᱳ ᱨᱮ ᱠᱞᱤᱭᱟᱨ ᱧᱮᱞᱚᱜ ᱠᱟᱱᱟ, ᱱᱩᱠᱩ ᱛᱟᱲᱟᱢ ᱟᱠᱟᱫ ᱛᱟᱦᱮᱱ ᱠᱚ, ᱛᱟᱭᱚᱢ ᱥᱮᱱ ᱠᱷᱚᱱ ᱦᱮᱡ ᱠᱟᱛᱮᱱ ᱴᱷᱚᱠᱚᱨ ᱟᱠᱟᱫ ᱠᱚᱣᱟᱭ ᱚᱱᱟ ᱜᱟᱹᱰᱤ᱾ ᱟᱨ ᱚᱱᱟ ᱵᱷᱤᱡᱩᱣᱟᱞ ᱫᱚ ᱵᱟᱵᱤᱱ ᱩᱫᱩᱜᱮᱫ ᱫᱚ, ᱡᱟᱦᱟᱸ ᱨᱮ ᱰᱨᱟᱭᱵᱷᱟᱨ ᱠᱚ ᱫᱟᱞ ᱜᱚᱡᱮ ᱠᱟᱱ ᱛᱟᱦᱮᱸᱫ, ᱟᱨ ᱩᱱᱤ ᱵᱟᱪᱟᱣ ᱵᱟᱪᱟᱣ ᱢᱮᱱᱮᱫ ᱛᱟᱦᱮᱸᱫ, ᱚᱱᱟ ᱵᱷᱤᱡᱩᱣᱟᱞ ᱫᱚ ᱵᱟᱵᱤᱱ ᱩᱫᱩᱜᱮᱫ ᱛᱟᱦᱮᱸᱫ? ᱮᱠᱟᱞ ᱜᱮ, ᱚᱱᱟ ᱵᱷᱤᱡᱩᱣᱟᱞ ᱦᱚᱸ ᱩᱫᱩᱜ ᱦᱩᱭᱩᱜᱼᱟ, ᱚᱱᱟ ᱵᱷᱤᱡᱩᱣᱟᱞ ᱦᱚᱸ ᱩᱫᱩᱜ ᱦᱩᱭᱩᱜᱼᱟ, ᱚᱱᱟ ᱵᱷᱤᱡᱩᱣᱟᱞ ᱦᱚᱸ ᱩᱫᱩᱜ ᱦᱩᱭᱩᱜᱼᱟ᱾ ᱚᱱᱟ ᱫᱚᱵᱤᱱ ᱥᱟᱨᱦᱟᱣᱮᱫᱟ ᱥᱮ ᱪᱮᱫ ᱞᱮᱠᱟ? ᱵᱟᱝᱟ, ᱤᱧ ᱥᱟᱨᱦᱟᱣ ᱫᱚ ᱵᱟᱝᱟ, ᱨᱚᱢᱮᱥ ᱦᱟᱸᱥᱫᱟ ᱜᱚᱢᱠᱮ, ᱡᱟᱦᱟᱸ ᱞᱮᱠᱟ ᱟᱢᱮᱢ ᱢᱮᱱ ᱠᱮᱜᱼᱟ, ᱨᱚᱢᱮᱥ ᱦᱟᱸᱥᱫᱟ ᱜᱚᱢᱠᱮ ᱫᱚ ᱵᱟᱝᱟ, ᱩᱱᱠᱩ ᱫᱚ ᱫᱟᱞᱮᱫ ᱛᱟᱦᱮᱱ ᱠᱚ, ᱚᱠᱟ ᱦᱚᱸ ᱵᱟᱝ ᱥᱟᱨᱦᱟᱣ ᱦᱩᱭᱩᱜᱼᱟ᱾ ᱡᱟᱦᱟᱸ ᱞᱮᱠᱟᱱ ᱜᱮ, ᱡᱟᱦᱟᱸᱭ ᱡᱩᱫᱤ ᱚᱸᱰᱮ ᱵᱟᱹᱲᱤᱡ ᱮ ᱠᱟᱹᱢᱤᱭᱟ, ᱚᱠᱚᱭ ᱦᱚᱸ ᱥᱟᱨᱦᱟᱣ ᱵᱟᱝ ᱦᱩᱭᱩᱜᱼᱟ᱾ ᱵᱟᱝ, ᱟᱹᱵᱤᱱᱟᱜ ᱠᱟᱛᱷᱟ ᱞᱮᱠᱟᱛᱮ ᱵᱩᱡᱷᱟᱹᱜ ᱠᱟᱱᱟ, ᱩᱱᱠᱩ ᱫᱚᱵᱤᱱ ᱥᱟᱨᱦᱟᱣ ᱵᱤᱞᱠᱩᱞ ᱵᱟᱝᱟ, ᱥᱟᱨᱦᱟᱣ ᱨᱮᱱᱟᱜ ᱠᱟᱛᱷᱟ ᱵᱟᱝ ᱠᱟᱱᱟ᱾ ᱤᱧ ᱛᱤᱱ ᱡᱚᱠᱷᱚᱱ ᱦᱚᱸ ᱵᱟᱹᱧ ᱢᱮᱱ ᱟᱠᱟᱫᱼᱟ, ᱟᱠᱚ ᱠᱚ ᱫᱟᱞ ᱟᱠᱟᱫᱮᱭᱟ, ᱟᱠᱚ ᱠᱚ ᱜᱚᱡ ᱟᱠᱟᱫᱮᱭᱟ, ᱥᱮ ᱚᱠᱚᱭ ᱠᱚ ᱤᱭᱟᱹ ᱟᱠᱟᱫᱮᱭᱟ, ᱚᱱᱟ ᱨᱮᱱᱟᱜ ᱡᱟᱸᱪ ᱢᱟ ᱦᱩᱭᱩᱜ ᱠᱟᱱ ᱜᱮᱭᱟ᱾ ᱤᱧ ᱛᱤᱱ ᱡᱚᱠᱷᱚᱱ ᱦᱚᱸ ᱵᱟᱹᱧ ᱢᱮᱱ ᱟᱠᱟᱫᱼᱟ᱾ ᱚᱠᱟ ᱚᱠᱛᱚ ᱨᱮᱧ ᱢᱮᱱ ᱠᱮᱜᱼᱟ, ᱨᱚᱢᱮᱥ ᱦᱟᱸᱥᱫᱟ ᱜᱚᱢᱠᱮ? ᱚᱠᱟ ᱚᱠᱛᱚ ᱨᱮᱧ ᱢᱮᱱ ᱠᱮᱜᱼᱟ, ᱨᱚᱢᱮᱥ ᱦᱟᱸᱥᱫᱟ ᱜᱚᱢᱠᱮ? ᱚᱠᱟ ᱡᱚᱠᱷᱚᱱᱤᱧ ᱢᱮᱱ ᱠᱮᱜᱼᱟ, ᱟᱫᱚ ᱵᱟᱝᱟ, ᱚᱱᱟ ᱡᱟᱦᱟᱸ ᱜᱷᱚᱴᱚᱱ, ᱚᱱᱟ ᱡᱟᱦᱟᱸ ᱵᱷᱤᱡᱩᱣᱟᱞ, ᱚᱱᱟ ᱵᱟᱝ ᱫᱮᱠᱷᱟᱣ ᱦᱩᱭᱩᱜᱼᱟ, ᱥᱮ ᱤᱧ ᱟᱠᱚᱣᱟᱜ ᱥᱚᱯᱚᱦᱚᱫ ᱠᱟᱛᱮ ᱤᱧ ᱢᱮᱱ ᱠᱮᱜᱼᱟ, ᱨᱚᱢᱮᱥ ᱦᱟᱸᱥᱫᱟ ᱜᱚᱢᱠᱮ? ᱚᱠᱟ ᱚᱠᱛᱚ ᱨᱮᱧ ᱢᱮᱱ ᱠᱮᱜᱼᱟ? ᱵᱟᱝ, ᱢᱮᱱ ᱫᱚ ᱵᱟᱢ ᱢᱮᱱ ᱠᱟᱫᱟ, ᱢᱮᱱᱠᱷᱟᱱ ᱚᱱᱟ ᱦᱚᱸ ᱢᱮᱱ ᱛᱚᱨᱟᱭ ᱢᱮ ᱡᱮ ᱱᱚᱝᱠᱟ ᱠᱚ ᱩᱱᱠᱩ ᱠᱚ ᱫᱟᱞ ᱠᱮᱫᱮᱭᱟ᱾ ᱱᱚᱰᱮ ᱚᱱᱟ ᱢᱟ ᱵᱟᱝ ᱢᱤᱫ ᱛᱚᱨᱯᱷᱟ ᱩᱫᱩᱜᱚᱜ ᱠᱟᱱ᱾ ᱤᱧᱟᱹᱜ ᱢᱤᱫ ᱯᱟᱥᱴᱟ ᱨᱮ ᱡᱟᱦᱟᱸ ᱠᱩᱠᱞᱤ ᱢᱮᱱᱟᱜᱼᱟ, ᱚᱱᱟ ᱠᱚ ᱠᱩᱠᱞᱤ ᱛᱟᱭᱚᱢ ᱠᱩᱠᱞᱤ ᱛᱮ ᱪᱟᱞᱟᱜ ᱠᱟᱱ ᱜᱤᱭᱟᱹᱧ, ᱮᱠᱟᱞ ᱜᱮ ᱠᱩᱠᱞᱤᱧ ᱫᱚᱦᱚᱭᱟ, ᱢᱮᱱᱠᱷᱟᱱ ᱢᱤᱫ ᱫᱷᱟᱣ ᱛᱮᱢᱟ 10 ᱜᱚᱴᱟᱝ ᱠᱩᱠᱞᱤ ᱢᱟ ᱵᱟᱹᱧ ᱫᱚᱦᱚᱭᱟ᱾ ᱱᱚᱣᱟ ᱠᱚ ᱟᱸᱡᱚᱢ ᱵᱤᱱ, ᱥᱚᱨᱠᱟᱨ ᱵᱷᱟᱨᱚᱛᱤᱭᱚ ᱡᱚᱱᱚᱛᱟ ᱯᱟᱨᱴᱤᱭᱟᱜ ᱠᱟᱱᱟ, ᱩᱱᱤ ᱠᱷᱮᱫ ᱮ ᱯᱨᱚᱠᱚᱴ ᱠᱮᱫᱟ, SIT ᱜᱚᱴᱷᱚᱱ ᱦᱩᱭᱱᱟ, ᱢᱩᱟᱣᱡᱟ ᱰᱤᱠᱞᱮᱭᱟᱨ ᱠᱮᱫᱟ, ᱡᱟᱸᱪ ᱦᱩᱭᱩᱜ ᱠᱟᱱᱟ᱾ ᱟᱨ ᱛᱤᱱᱟᱹᱜ, ᱟᱨ ᱡᱮᱛᱮ ᱠᱷᱚᱱ ᱢᱟᱲᱟᱝ ᱢᱟ ᱱᱚᱣᱟ ᱠᱟᱱᱟ ᱡᱮ ᱠᱤᱥᱟᱱ ᱠᱚ ᱞᱟᱹᱭᱩᱜ ᱠᱟᱱᱟ, ᱥᱩᱯᱨᱤᱢ ᱠᱳᱨᱴ ᱨᱮ ᱟᱫᱮᱥ ᱠᱟᱛᱮ ᱡᱟᱦᱟᱸ ᱢᱟᱢᱞᱟ ᱨᱮ ᱯᱮᱱᱰᱤᱝ ᱢᱮᱱᱟᱜᱼᱟ, ᱚᱱᱟ ᱨᱮ ᱯᱨᱚᱫᱚᱨᱥᱚᱱ ᱟᱨ ᱤᱭᱟᱹ ᱨᱮᱱᱟᱜ ᱠᱳᱱᱳ ᱢᱚᱛᱞᱚᱵ ᱵᱟᱹᱱᱩᱜᱼᱟ᱾ ᱟᱹᱛᱷᱟᱹᱣᱲᱤ ᱤᱱᱯᱷᱚᱨᱢᱮᱥᱚᱱ ᱛᱮ ᱟᱢ ᱡᱟᱦᱟᱸᱭᱟᱜ ᱵᱤᱨᱳᱫᱷ ᱨᱮ ᱡᱟᱦᱟᱸᱭᱟᱜ ᱠᱟᱞᱟ ᱡᱷᱟᱱᱰᱟ ᱜᱮᱢ ᱟᱬᱜᱚᱱᱟ, ᱮᱱᱠᱷᱟᱱ ᱫᱚ ᱚᱠᱚᱭ ᱴᱟᱴᱠᱟ ᱫᱚ ᱪᱮᱫ ᱪᱤᱠᱟᱹᱭᱟᱭ? ᱮᱠᱟᱞ ᱜᱮ᱾ ᱴᱷᱤᱠ, ᱴᱷᱤᱠ, ᱴᱷᱤᱠ ᱠᱟᱛᱷᱟ ᱜᱚᱢᱠᱮ᱾ ᱢᱤᱫᱴᱤᱡ ᱯᱨᱚᱥᱮᱥ ᱢᱮᱱᱟᱜᱼᱟ, ᱡᱟᱦᱟᱸ ᱨᱮᱜᱮᱢ ᱯᱨᱚᱫᱚᱨᱥᱚᱱᱟ, ᱚᱱᱟ ᱞᱟᱦᱟᱛᱮ ᱮᱰᱢᱤᱱᱤᱥᱴᱨᱮᱥᱚᱱ ᱡᱟᱱᱟᱣ ᱦᱩᱭᱩᱜᱼᱟ᱾ ᱤᱧ ᱱᱚᱣᱟ ᱠᱷᱟᱹᱛᱤᱨ ᱤᱧ ᱵᱤᱨᱳᱫᱷ ᱮᱫᱟ, ᱱᱚᱣᱟ ᱠᱷᱟᱹᱛᱤᱨ ᱤᱧ ᱤᱭᱟᱹᱭᱮᱫᱟ, ᱚᱱᱟ ᱦᱤᱥᱟᱹᱵ ᱛᱮ ᱞᱚ ᱮᱱᱰ ᱚᱨᱰᱟᱨ ᱮᱰᱢᱤᱱᱤᱥᱴᱨᱮᱥᱚᱱ ᱠᱚ ᱥᱮᱴᱟᱯ ᱠᱚ ᱵᱟᱹᱭᱥᱟᱹᱣᱟ᱾ ᱚᱸᱰᱮ ᱢᱟ ᱟᱹᱛᱤᱞᱵᱟᱫᱤ ᱠᱚ ᱞᱮᱠᱟᱢ ᱡᱟᱦᱟᱸ ᱨᱮᱜᱮ ᱦᱟᱣ ᱦᱟᱣ ᱟᱢ ᱥᱮᱫ ᱠᱤᱪᱷᱩ ᱦᱚᱲ ᱢᱮᱱᱟᱜ ᱠᱚᱣᱟ, ᱟᱨᱮᱢ ᱪᱟᱞᱟᱜ ᱠᱟᱱᱟ᱾ ᱞᱚᱠᱷᱤᱢᱯᱩᱨ ᱠᱷᱤᱨᱤ ᱨᱮ ᱯᱟᱧᱡᱟᱵᱤ ᱠᱚᱫᱚ ᱵᱟᱠᱚ ᱧᱮᱞ ᱟᱠᱟᱱᱟ ᱚᱠᱟ ᱨᱮᱦᱚᱸ, ᱵᱟᱹᱱᱩᱜ ᱠᱚᱣᱟ ᱚᱱᱟ ᱪᱷᱮᱛᱨᱚ ᱫᱚ᱾ ᱢᱮᱱᱠᱷᱟᱱ ᱚᱠᱟ ᱠᱷᱚᱱ ᱵᱟᱦᱨᱮ ᱠᱷᱚᱱ ᱦᱮᱡ ᱠᱟᱛᱮ ᱚᱸᱰᱮ ᱠᱚ ᱵᱤᱨᱳᱫᱷ ᱠᱮᱫᱟ, ᱞᱚᱠᱷᱤᱢᱯᱩᱨ ᱠᱷᱤᱨᱤ ᱚᱸᱰᱮ ᱠᱚ ᱫᱟᱞᱮᱫ ᱠᱚᱣᱟ᱾ ᱡᱟᱦᱟᱸᱭ ᱠᱤᱱ ᱜᱚᱡ ᱟᱠᱟᱱᱟ, ᱞᱚᱠᱷᱤᱢᱯᱩᱨ ᱠᱷᱤᱨᱤ ᱨᱮᱱ ᱠᱟᱱᱟ ᱠᱤᱱ, ᱟᱨ ᱜᱚᱜᱚᱡ ᱠᱚᱫᱚ ᱵᱟᱦᱨᱮ ᱨᱮᱱ ᱠᱟᱱᱟ ᱠᱚ᱾ ᱟᱪᱪᱷᱟ, ᱱᱚᱣᱟ ᱵᱟᱵᱚᱫ ᱛᱮ ᱛᱚ, ᱟᱹᱛᱩ ᱫᱤᱥᱚᱢ ᱨᱮ ᱮᱴᱟᱜ ᱡᱟᱭᱜᱟ ᱠᱷᱚᱱ ᱦᱮᱡ ᱠᱟᱛᱮ ᱱᱚᱰᱮ ᱟᱢ ᱤᱭᱟᱹᱢᱟ, ᱪᱮᱫ ᱞᱮᱠᱟ ᱚᱱᱟ ᱫᱚ ᱱᱟᱯᱟᱭᱚᱜᱼᱟ? ᱛᱤᱥ ᱨᱮᱦᱚᱸ ᱵᱟᱭ ᱱᱟᱯᱟᱭᱚᱜᱼᱟ᱾ ᱱᱚᱣᱟ ᱨᱮᱱᱟᱜ ᱛᱮᱞᱟᱧ ᱤᱫᱤᱭᱟ ᱡᱚᱭᱨᱟᱢ ᱦᱟᱸᱥᱫᱟ ᱜᱚᱢᱠᱮ ᱴᱷᱮᱱ ᱠᱷᱚᱱ᱾ ᱮᱱᱠᱷᱟᱱ ᱪᱮᱫᱟᱜ ᱱᱚᱣᱟ ᱵᱷᱟᱨᱚᱛ ᱫᱤᱥᱚᱢ ᱨᱮ ᱱᱚᱣᱟ ᱨᱮᱱᱟᱜ ᱤᱭᱟᱹ ᱞᱟᱹᱲᱦᱟᱹᱭ ᱵᱟᱝ ᱦᱩᱭᱩᱜᱼᱟ? ᱪᱮᱫᱟᱜ ᱠᱷᱟᱹᱞᱤ ᱯᱟᱧᱡᱟᱵᱽ ᱟᱨ ᱟᱜᱟᱞ ᱵᱟᱜᱟᱞ ᱢᱟᱢᱞᱟ ᱨᱮᱜᱮ ᱢᱮᱱᱟᱜᱼᱟ? ᱟᱨ ᱱᱚᱣᱟ ᱠᱟᱹᱱᱩᱱ ᱨᱮᱦᱚᱸ ᱥᱯᱚᱥᱴᱚ ᱢᱮᱱᱟᱜᱼᱟ, ᱠᱟᱹᱱᱩᱱ ᱞᱟᱹᱜᱩ ᱨᱮᱱᱟᱜ, ᱱᱚᱣᱟ ᱠᱟᱹᱱᱩᱱ ᱞᱟᱹᱜᱩ ᱨᱮᱱᱟᱜ ᱫᱟᱹᱭᱠᱟᱹ ᱫᱚ, ᱠᱟᱹᱱᱩᱱ ᱢᱟ ᱵᱷᱟᱨᱚᱛ ᱥᱚᱨᱠᱟᱨᱮ ᱵᱮᱱᱟᱣ ᱟᱠᱟᱫᱟ, ᱢᱮᱱᱠᱷᱟᱱ ᱠᱟᱹᱱᱩᱱ ᱞᱟᱹᱜᱩ ᱨᱮᱱᱟᱜ ᱫᱟᱹᱭᱠᱟᱹ ᱫᱚ ᱥᱴᱮᱴ ᱥᱚᱨᱠᱟᱨᱟᱜ ᱠᱟᱱᱟ᱾ ᱪᱮᱫᱟᱜ ᱯᱟᱧᱡᱟᱵᱽ ᱥᱚᱨᱠᱟᱨ ᱚᱸᱰᱮ ᱟᱡ ᱵᱟᱭ ᱨᱚᱠᱚᱲ ᱞᱮᱫᱟ? ᱯᱟᱧᱡᱟᱵᱽ ᱨᱮᱢᱟ ᱠᱚᱝᱜᱨᱮᱥ ᱟᱜ ᱥᱚᱨᱠᱟᱨ ᱢᱮᱱᱟᱜᱼᱟ᱾ ᱩᱱᱤ ᱢᱮᱱ ᱠᱮᱜᱼᱟ, "मैं इस कानून को नहीं मानता हूँ", ᱚᱸᱰᱮ ᱜᱮ ᱪᱟᱵᱟ ᱠᱚᱜᱼᱟ ᱚᱱᱟ᱾ ᱫᱤᱞᱞᱤ ᱢᱮᱱ ᱠᱮᱜᱼᱟ, "मैं नहीं मानता हूँ", ᱚᱸᱰᱮ ᱜᱮ ᱪᱟᱵᱟ ᱠᱚᱜᱼᱟ ᱚᱱᱟ᱾ ᱮᱠᱟᱞ, ᱮᱠᱟᱞ ᱜᱮ᱾ ᱱᱚᱣᱟ ᱨᱮᱱᱟᱜ ᱛᱮᱞᱟ ᱡᱚᱭᱨᱟᱢ ᱦᱟᱸᱥᱫᱟ ᱜᱚᱢᱠᱮ ᱴᱷᱮᱱ ᱠᱷᱚᱱᱤᱧ ᱠᱷᱚᱡᱚᱜ ᱟᱹᱧ᱾ ᱡᱟᱦᱟᱸ ᱯᱚᱱᱚᱛ ᱨᱮ ᱵᱟᱠᱚ ᱞᱟᱹᱜᱩ ᱠᱮᱭᱟ, ᱵᱟᱠᱚ ᱞᱟᱹᱜᱩ ᱠᱮᱭᱟ, ᱡᱚᱭᱨᱟᱢ ᱦᱟᱸᱥᱫᱟ ᱜᱚᱢᱠᱮ, ᱨᱚᱢᱮᱥ ᱦᱟᱸᱥᱫᱟ ᱜᱚᱢᱠᱮ ᱢᱮᱱᱮᱜᱼᱟ᱾ ᱟᱨ ᱫᱚᱥᱟᱨ ᱠᱟᱛᱷᱟ ᱢᱮᱱᱟᱜᱼᱟ, ᱡᱟᱦᱟᱸᱭ ᱠᱚ ᱚᱸᱰᱮ ᱦᱩᱞᱥᱟᱹᱭᱮᱜᱼᱟ ᱠᱚ ᱟᱨ ᱵᱟᱝ ᱚᱸᱰᱮ ᱠᱚ ᱥᱮᱴᱮᱨ ᱞᱮᱱ ᱛᱟᱦᱮᱸᱱ, ᱡᱟᱦᱟᱸᱭ ᱠᱚ ᱱᱚᱝᱠᱟᱱ ᱜᱷᱚᱴᱚᱱ ᱠᱚ ᱠᱚᱨᱟᱣ ᱠᱟᱜᱼᱟ, ᱩᱱᱠᱩ ᱫᱚ ᱪᱟᱹᱥᱤ ᱦᱚᱸ ᱵᱟᱝ ᱠᱟᱱᱟ ᱠᱚ᱾ ᱡᱚᱭᱨᱟᱢ ᱦᱟᱸᱥᱫᱟ ᱜᱚᱢᱠᱮ᱾ ᱟᱹᱞᱤᱧ ᱞᱤᱧ ᱢᱮᱱᱮᱜᱼᱟ, ᱤᱭᱩᱯᱤ ᱨᱮ ᱪᱮᱫ ᱪᱟᱹᱥᱤ ᱠᱚ ᱵᱟᱹᱱᱩᱜ ᱠᱚᱣᱟ? ᱥᱚᱵᱥᱮ ᱡᱟᱫᱟ ᱫᱤᱥᱚᱢ ᱨᱮ ᱤᱭᱩᱯᱤ ᱨᱮ ᱪᱟᱥ ᱦᱩᱭᱩᱜᱼᱟ᱾ ᱟᱨ ᱚᱸᱰᱮ ᱨᱮᱱ ᱪᱟᱹᱥᱤ ᱠᱚ ᱚᱰᱚᱠ ᱠᱟᱛᱮ ᱩᱱᱠᱩ ᱟᱱᱫᱳᱞᱚᱱ ᱨᱮᱠᱚ ᱛᱟᱦᱮᱸ ᱠᱟᱱᱟ᱾ ᱥᱚᱵᱥᱮ ᱯᱨᱚᱵᱷᱟᱵᱤᱛ ᱛᱟᱦᱮᱱᱟ ᱠᱚ ᱤᱭᱩᱯᱤ, ᱦᱚᱨᱤᱭᱟᱱᱟ, ᱯᱟᱧᱡᱟᱵᱽ᱾ ᱪᱟᱹᱥᱤ ᱢᱩᱫᱽᱫᱮ ᱨᱮ ᱱᱩᱠᱩ ᱠᱚ ᱮᱯᱷᱮᱠᱴᱮᱰ ᱦᱮᱱᱟᱜ ᱠᱚᱣᱟ᱾ ᱵᱟᱥᱛᱚᱵᱤᱠ ᱨᱩᱯ ᱛᱮ ᱩᱱᱠᱩ ᱟᱱᱫᱳᱞᱚᱱ ᱨᱮᱠᱚ ᱵᱚᱞᱚ ᱟᱠᱟᱱᱟ᱾ ᱟᱵᱤᱱ ᱡᱩᱫᱤ ᱵᱟᱦᱨᱮ ᱨᱮᱱ ᱵᱤᱱ ᱦᱚᱲ ᱵᱤᱱ ᱠᱟᱛᱷᱟ ᱠᱟᱱᱟ, ᱟᱹᱵᱤᱱ ᱠᱮᱱᱫᱨᱤᱭᱚ ᱢᱚᱱᱛᱨᱤ ᱵᱟᱪᱟᱣ ᱞᱟᱹᱜᱤᱫ ᱛᱮ ᱚᱱᱠᱟᱱ ᱠᱟᱛᱷᱟ ᱫᱚ ᱟᱞᱚᱵᱤᱱ ᱢᱮᱱᱟ᱾ ᱥᱚᱵᱥᱮ ᱡᱟᱫᱟ ᱪᱟᱹᱥᱤ ᱦᱩᱭᱩᱜᱼᱟ ᱤᱭᱩᱯᱤ, ᱯᱟᱧᱡᱟᱵᱽ, ᱵᱤᱦᱟᱨ, ᱦᱚᱨᱤᱭᱟᱱᱟ᱾ ᱟᱨ ᱚᱱᱟ ᱨᱮᱱ ᱪᱟᱹᱥᱤ ᱚᱸᱰᱮ ᱯᱩᱨᱟᱹ ᱩᱱᱠᱩ ᱜᱮ ᱦᱮᱱᱟᱜ ᱠᱚᱣᱟ᱾ ᱵᱟᱦᱨᱮ ᱨᱮᱱ ᱫᱚ ᱪᱮᱫ ᱠᱚ ᱪᱤᱠᱟᱹᱭᱟ ᱚᱸᱰᱮ ᱫᱚ? ᱵᱟᱦᱨᱮ ᱨᱮᱱ ᱦᱚᱲ ᱠᱟᱱᱟ ᱠᱚ, ᱱᱚᱣᱟ ᱠᱟᱛᱷᱟ ᱨᱚᱢᱮᱥ ᱦᱟᱸᱥᱫᱟ ᱜᱚᱢᱠᱮ ᱢᱮᱱᱟ, ᱚᱸᱰᱮ ᱨᱮᱱ ᱵᱟᱝ ᱠᱟᱱᱟ ᱠᱚ᱾ ᱵᱟᱦᱨᱮ ᱨᱮᱱ ᱦᱚᱲ ᱠᱟᱱᱟ ᱠᱚ, ᱚᱱᱟ ᱠᱷᱟᱹᱛᱤᱨ᱾ ᱫᱤᱥᱚᱢ ᱨᱮ ᱥᱚᱵᱥᱮ ᱡᱟᱫᱟ ᱪᱟᱥ ᱤᱭᱩᱯᱤ, ᱵᱤᱦᱟᱨ, ᱯᱟᱧᱡᱟᱵᱽ, ᱦᱚᱨᱤᱭᱟᱱᱟ, ᱱᱩᱠᱩ ᱜᱮ ᱤᱯᱷᱮᱠᱴᱮᱰ ᱦᱮᱱᱟᱜ ᱠᱚᱣᱟ, ᱱᱚᱰᱮ ᱨᱮᱱ ᱢᱩᱞ ᱪᱟᱥ ᱠᱟᱱᱟ ᱠᱚ᱾ ᱟᱨ ᱴᱷᱤᱠ ᱜᱮᱭᱟ, ᱟᱠᱚ ᱢᱚᱱᱛᱨᱤ ᱵᱟᱧᱪᱟᱣ ᱞᱟᱹᱜᱤᱫ ᱛᱮ ᱠᱚ ᱨᱚᱲ ᱫᱟᱲᱮᱭᱟᱜᱼᱟ, ᱞᱮᱠᱤᱱ ᱠᱤᱪᱷᱩ ᱧᱮᱞ ᱠᱮᱜᱼᱟ, ᱚᱸᱰᱮ ᱵᱟᱦᱨᱮ ᱦᱚᱲ ᱫᱚ ᱵᱟᱠᱚ ᱟᱱᱫᱳᱞᱚᱱᱟ᱾ ᱦᱟᱢᱮᱥᱟ ᱜᱮ ᱵᱤᱡᱮᱯᱤ ᱫᱚ ᱵᱟᱪᱟᱣ ᱠᱷᱟᱹᱛᱤᱨ ᱦᱮᱱᱟᱭᱟ, ᱞᱮᱠᱤᱱ ᱫᱤᱥᱚᱢ ᱦᱚᱲ ᱠᱚ ᱧᱮᱞ ᱠᱮᱜᱼᱟ᱾ ᱟᱨ ᱯᱩᱨᱤ ᱛᱟᱨᱟᱦ ᱤᱭᱩᱯᱤ ᱥᱚᱨᱠᱟᱨ ᱱᱚᱣᱟ ᱨᱮ ᱤᱱᱵᱷᱚᱞᱵᱷ ᱢᱮᱱᱟᱭᱟ ᱟᱨ ᱠᱮᱱᱫᱨᱤᱭᱚ ᱨᱟᱡᱽ ᱢᱚᱱᱛᱨᱤ ᱱᱚᱣᱟ ᱞᱟᱹᱜᱤᱫ ᱛᱮ ᱤᱥᱛᱤᱯᱷᱟ ᱮᱢ ᱫᱚᱨᱠᱟᱨ ᱠᱟᱱᱟ᱾ ᱫᱤᱥᱚᱢ ᱨᱮ ᱦᱚᱲ ᱠᱚ ᱥᱟᱞᱟᱜ ᱚᱱᱱᱭᱟᱭ ᱦᱩᱭᱩᱜ ᱠᱟᱱᱟ᱾ ᱟᱨ ᱚᱸᱰᱮ ᱚᱱᱟ ᱠᱷᱟᱹᱛᱤᱨ ᱛᱮ ᱡᱩᱫᱤ ᱱᱩᱠᱩᱣᱟᱜ ᱡᱩᱫᱤ ᱢᱟᱹᱱᱢᱤ ᱩᱯᱚᱨ ᱤᱱᱟᱹᱜ ᱜᱮ ᱱᱮᱛᱤᱠ ᱛᱟᱦᱮᱱᱟ, ᱮᱱᱠᱷᱟᱱ ᱤᱥᱛᱤᱯᱷᱟ ᱮᱢ ᱫᱚᱨᱠᱟᱨ ᱠᱟᱱᱟ᱾ ᱞᱮᱠᱤᱱ ᱤᱱᱟᱹ ᱦᱚᱸᱞᱤᱧ ᱢᱮᱱ ᱵᱟᱲᱟ ᱠᱟᱫᱟ, ᱯᱨᱟᱭᱤᱢ ᱢᱤᱱᱤᱥᱴᱟᱨ ᱡᱚ ᱦᱮᱱᱟᱭᱟ᱾ ᱮᱠᱟᱞᱮ ᱜᱚᱝᱠᱮ᱾ ᱡᱚᱭᱨᱟᱢ ᱜᱚᱝᱠᱮ᱾ ᱦᱮᱸ, ᱯᱤᱮᱢ ᱡᱩᱫᱤ ᱪᱟᱹᱥᱤ ᱞᱟᱹᱜᱤᱫ ᱫᱚ ᱥᱚᱝᱵᱤᱫᱷᱟᱱ ᱡᱩᱫᱤ ᱦᱮᱱᱟᱭᱟ, ᱮᱱᱠᱷᱟᱱ ᱱᱩᱭ ᱨᱟᱡᱽ ᱢᱚᱱᱛᱨᱤ ᱤᱥᱛᱤᱯᱷᱟ ᱦᱟᱛᱟᱣ ᱫᱚᱨᱠᱟᱨ ᱠᱟᱱᱟ᱾ ᱟᱨ ᱡᱟᱦᱟᱸᱭ ᱱᱤᱛᱚᱜ ᱡᱟᱦᱟᱸ ᱟᱨᱳᱯᱤ ᱦᱮᱱᱟᱭᱟ, ᱟᱨᱳᱯᱤ ᱡᱟᱦᱟᱸᱭ ᱦᱮᱱᱟᱭᱟ, 302 ᱨᱮᱭᱟᱜ ᱠᱮᱥ ᱦᱩᱭ ᱠᱟᱱᱟ, ᱛᱚᱛᱠᱟᱞ ᱱᱩᱭ ᱯᱩᱞᱤᱥ ᱮᱨᱮᱥᱴ ᱫᱚᱨᱠᱟᱨ ᱠᱟᱱᱟ᱾ ᱱᱤᱛ ᱫᱷᱟᱹᱵᱤᱡ ᱟᱹᱣᱨᱤ ᱠᱚ ᱮᱨᱮᱥᱴ ᱮᱭᱟ᱾ ᱨᱚᱢᱮᱥ ᱦᱟᱸᱥᱫᱟ ᱜᱚᱝᱠᱮ, ᱮᱨᱮᱥᱴ ᱦᱩᱭᱩᱜ ᱠᱟᱛᱷᱟ, ᱱᱤᱛᱚᱜ ᱫᱷᱟᱹᱵᱤᱡ ᱵᱟᱝ ᱠᱚ ᱮᱨᱮᱥᱴ ᱟᱠᱟᱫ ᱠᱚᱣᱟ, ᱱᱚᱣᱟ ᱠᱟᱛᱷᱟ, ᱱᱚᱣᱟ ᱠᱩᱠᱞᱤ ᱱᱤᱛᱚᱜ ᱡᱚᱭᱨᱟᱢ ᱦᱟᱸᱥᱫᱟ ᱜᱚᱝᱠᱮ ᱯᱟᱦᱴᱟ ᱥᱮᱱ ᱠᱷᱚᱱ᱾ ᱰᱨᱟᱭᱵᱷᱟᱨ ᱡᱟᱦᱟᱸᱭ ᱜᱟᱹᱰᱤ ᱛᱮᱠᱚ ᱮᱠᱥᱤᱰᱮᱱᱴ ᱮᱱᱟ, ᱩᱱᱤ ᱰᱨᱟᱭᱵᱷᱟᱨ ᱢᱟᱠᱚ ᱫᱟᱞ ᱜᱚᱡ ᱠᱮᱫᱮᱭᱟ᱾ ᱩᱱᱤ ᱰᱨᱟᱭᱵᱷᱟᱨ ᱢᱟᱠᱚ ᱫᱟᱞ ᱜᱚᱡ ᱠᱮᱫᱮᱭᱟ᱾ ᱟᱨ ᱚᱠᱚᱭ ᱠᱚ ᱮᱨᱮᱥᱴ ᱨᱮᱱᱟᱜ ᱠᱟᱛᱷᱟ ᱠᱚ ᱞᱟᱹᱭᱫᱟ? ᱡᱟᱦᱟᱸᱭ ᱧᱩᱛᱩᱢ ᱛᱮ ᱮᱯᱷᱟᱭᱟᱨ ᱦᱩᱭ ᱠᱟᱱᱟ, ᱚᱱᱟ ᱠᱟᱛᱷᱟ ᱱᱤᱛᱚᱜ ᱡᱚᱭᱨᱟᱢ ᱦᱟᱸᱥᱫᱟ ᱜᱚᱝᱠᱮ ᱞᱟᱹᱭᱮᱜᱼᱟᱭ᱾ ᱵᱷᱤᱰᱤᱭᱳ ᱨᱮ ᱧᱮᱞ ᱵᱤᱱ, ᱩᱱᱤᱭᱟᱜ ᱞᱟᱹᱭ ᱛᱮᱫᱚ ᱵᱟᱝ ᱦᱩᱭᱩᱜᱼᱟ᱾ ᱵᱷᱤᱰᱤᱭᱳ ᱨᱮ ᱧᱮᱞ ᱵᱤᱱ, ᱡᱟᱦᱟᱸᱭ ᱜᱟᱹᱰᱤ ᱪᱟᱹᱞᱩᱭᱮᱫ ᱛᱟᱦᱮᱱ, ᱩᱱᱤ ᱢᱟᱠᱚ ᱫᱟᱞ ᱜᱚᱡ ᱠᱮᱫᱮᱭᱟ᱾ ᱱᱤᱛᱚᱜ ᱢᱟ ᱩᱱᱠᱩ ᱡᱟᱦᱟᱸᱭ ᱠᱚᱠᱚ ᱫᱟᱞ ᱜᱚᱡ, ᱩᱱᱠᱩ ᱪᱮᱛᱟᱱ ᱨᱮ ᱢᱟᱨᱰᱟᱨ ᱨᱮᱱᱟᱜ ᱮᱞᱤᱜᱮᱥᱚᱱ ᱢᱮᱱᱟᱜᱼᱟ᱾ ᱛᱚ ᱩᱱᱠᱩ ᱪᱮᱛᱟᱱ ᱢᱟᱨᱰᱟᱨ ᱟᱨᱳᱯ ᱞᱟᱜᱟᱣ ᱟᱠᱟᱱᱟ, ᱡᱟᱦᱟᱸᱭ ᱠᱚᱠᱚ ᱫᱟᱞ, ᱡᱟᱦᱟᱸ ᱛᱤᱱᱟᱹᱜ ᱠᱤᱥᱟᱱ ᱟᱛᱚᱝᱠᱚᱵᱟᱫᱤ ᱠᱚᱠᱚ ᱪᱟᱞᱟᱣ ᱟᱠᱟᱱᱟ ᱠᱚ᱾ ᱢᱮᱱᱟᱭᱟ, ᱪᱮᱫ? ᱢᱚᱱᱛᱨᱤ ᱦᱚᱯᱚᱱ ᱦᱚᱯᱚᱱ ᱠᱚ ᱮᱨᱮᱥᱴ ᱟᱠᱟᱫᱮᱭᱟ᱾ ᱫᱟᱞ ᱜᱚᱡ ᱠᱮᱫᱟ ᱠᱚ, ᱩᱱᱤ ᱫᱚᱠᱚ ᱟᱲᱟᱜ ᱜᱤᱰᱤ ᱠᱟᱭᱟ᱾ ᱩᱱᱠᱩ ᱪᱮᱛᱟᱱ ᱨᱮ 300 ᱫᱚ ᱵᱟᱝ ᱵᱟᱝᱟ, ᱠᱟᱨᱣᱟᱭ ᱮᱠᱟᱞ ᱜᱮ ᱦᱩᱭᱩᱜ ᱞᱟᱹᱠᱛᱤ᱾ ᱡᱟᱦᱟᱸᱭ ᱠᱚ ᱚᱸᱰᱮ ᱡᱟᱦᱟᱸᱭ ᱫᱟᱞ ᱜᱚᱡ, ᱡᱟᱦᱟᱸ ᱜᱷᱚᱴᱚᱱ ᱦᱩᱭ ᱠᱟᱱᱟ, ᱚᱱᱟ ᱠᱚᱨᱮ ᱢᱟ ᱮᱠᱟᱞ ᱜᱮ ᱠᱟᱨᱣᱟᱭ ᱞᱟᱹᱠᱛᱤ᱾ ᱟᱨ ᱩᱱᱠᱩ ᱠᱚᱦᱚᱸ, ᱟᱨ ᱩᱱᱠᱩᱣᱟᱜ ᱯᱮᱦᱪᱟᱱ ᱡᱟᱦᱟᱸ ᱞᱮᱠᱟ ᱦᱩᱭᱩᱜᱼᱟ, ᱠᱤᱪᱷᱤ ᱜᱷᱟᱹᱲᱤᱡ ᱞᱟᱦᱟ ᱨᱮᱜᱮ ᱢᱮᱱ ᱞᱮᱫᱟ, ᱱᱚᱣᱟ ᱨᱮᱱᱟᱜ ᱡᱟᱦᱟᱸ ᱞᱮᱠᱟ ᱮᱛᱚᱦᱚᱵ ᱟᱠᱟᱱᱟ ᱛᱩᱱᱠᱷᱤ, ᱟᱨ ᱡᱟᱦᱟᱸᱭ ᱠᱚ ᱱᱚᱣᱟ ᱨᱮ ᱥᱮᱞᱮᱫ ᱢᱮᱱᱟᱜ ᱠᱚᱣᱟ, ᱩᱱᱠᱩ ᱪᱮᱛᱟᱱ ᱨᱮ ᱠᱟᱨᱣᱟᱭ ᱮᱠᱟᱞ ᱜᱮ ᱦᱩᱭᱩᱜᱼᱟ, ᱩᱱᱠᱩ ᱦᱚᱸ ᱟᱨᱮᱥᱴ ᱠᱚᱣᱟ ᱠᱚ᱾ ᱢᱮᱱᱠᱷᱟᱱ ᱡᱟᱦᱟᱸ ᱞᱮᱠᱟ ᱦᱤᱥᱟᱹᱵ ᱛᱮ ᱥᱟᱢᱟᱝ ᱨᱮ FIR ᱦᱩᱭ ᱴᱷᱤᱠ ᱟᱠᱟᱱᱟ, ᱩᱱᱠᱩ ᱦᱚᱸ ᱛᱚ ᱟᱨᱮᱥᱴ ᱞᱟᱹᱠᱛᱤ ᱠᱟᱱᱟ ᱜᱚᱝᱠᱮ᱾ ᱚᱱᱟ ᱠᱟᱛᱷᱟ ᱜᱮ ᱡᱚᱭᱨᱟᱢ ᱦᱟᱸᱥᱫᱟ ᱜᱚᱝᱠᱮ ᱢᱮᱱᱮᱫᱼᱟ᱾ ᱤᱱᱠᱩᱣᱟᱭᱨᱤ ᱪᱟᱞᱟᱜ ᱠᱟᱱᱟ, ᱤᱱᱠᱩᱣᱟᱭᱨᱤ ᱨᱮ FIR ᱥᱩᱢᱩᱝ ᱛᱮᱜᱮ ᱟᱨᱮᱥᱴ ᱚᱱᱠᱟ ᱠᱟᱛᱷᱟ ᱢᱟ ᱵᱟᱝ ᱠᱟᱱᱟ᱾ FIR ᱨᱮ ᱤᱱᱠᱩᱣᱟᱭᱨᱤ ᱪᱟᱞᱟᱜ, ᱩᱱᱤ ᱛᱟᱦᱮᱸ ᱠᱟᱱᱟᱭ ᱥᱮ ᱵᱟᱭ ᱛᱟᱦᱮᱸ ᱠᱟᱱᱟ, ᱱᱚᱣᱟ ᱦᱚᱸᱛᱚ ᱢᱮᱱᱟᱜ, ᱧᱮᱞ ᱨᱮᱱᱟᱜ ᱠᱟᱱᱟ ᱥᱮ᱾ ᱱᱤᱛᱚᱝ ᱵᱟᱲᱟᱭᱚᱜ ᱠᱟᱱᱟ ᱡᱮ ᱵᱟᱝ, ᱩᱱᱤ ᱡᱟᱦᱟᱸᱭ ᱪᱮᱛᱟᱱ ᱨᱮ, ᱩᱱᱤ ᱢᱚᱱᱛᱨᱤ ᱵᱮᱴᱟ, ᱩᱱᱤ ᱢᱟ ᱠᱩᱥᱛᱤ ᱤᱭᱟᱹ ᱨᱮ ᱚᱸᱰᱮ ᱢᱮᱱᱟᱭᱟ, ᱚᱸᱰᱮᱱᱟᱜ ᱵᱷᱤᱰᱤᱭᱳ ᱯᱷᱩᱴᱮᱡᱽ ᱧᱮᱞ ᱧᱟᱢᱚᱜ ᱠᱟᱱᱟ᱾ ᱛᱚ ᱚᱱᱟ ᱠᱚ ᱤᱭᱟᱹ ᱦᱩᱭᱩᱜᱼᱟ, ᱧᱮᱞ ᱦᱩᱭᱩᱜᱼᱟ ᱪᱮᱫ ᱠᱟᱱᱟ ᱪᱮᱫ ᱵᱟᱝ, ᱟᱨ ᱫᱩᱫᱷ ᱠᱟ ᱫᱩᱫᱷ, ᱯᱟᱱᱤ ᱠᱟ ᱯᱟᱱᱤ ᱦᱩᱭᱩᱜᱼᱟ᱾ ᱢᱮᱱᱠᱷᱟᱱ ᱱᱤᱛᱚᱜ ᱨᱟᱡᱽᱱᱤᱛᱤ ᱪᱟᱢᱠᱟᱣ ᱨᱮᱱᱟᱜ ᱠᱟᱛᱷᱟ ᱨᱚᱢᱮᱥ ᱦᱟᱸᱥᱫᱟ ᱜᱚᱢᱠᱮ, ᱢᱮᱱᱠᱷᱟᱱ ᱫᱟᱣ ᱢᱤᱫ ᱞᱮᱠᱟᱛᱮ ᱚᱸᱰᱮ ᱨᱤᱱᱤᱡ ᱯᱚᱱᱚᱛ ᱥᱚᱨᱠᱟᱨ ᱜᱮ ᱮᱢᱟᱫᱮᱭᱟ ᱨᱟᱡᱽᱱᱤᱛᱤ ᱡᱩᱫᱤ ᱪᱟᱢᱠᱟᱣ ᱨᱮᱱᱟᱜ ᱠᱟᱛᱷᱟ, ᱮᱱᱠᱷᱟᱱ ᱡᱟᱦᱟᱸ ᱞᱮᱠᱟ ᱦᱤᱥᱟᱹᱵ ᱛᱮ ᱛᱮᱦᱮᱧᱟᱜ ᱜᱷᱚᱴᱚᱱᱟ ᱦᱩᱭᱱᱟ, ᱚᱱᱟ ᱠᱷᱟᱱ ᱢᱟ᱾ ᱜᱷᱚᱴᱚᱱᱟ ᱢᱤᱫᱴᱮᱡ ᱦᱩᱭ ᱟᱠᱟᱱᱟ, ᱱᱚᱣᱟ ᱪᱮᱛᱟᱱ ᱨᱮ ᱢᱚᱠᱟᱭ ᱧᱟᱢ ᱟᱠᱟᱫ ᱠᱚᱝᱜᱨᱮᱥ, ᱵᱤᱵᱷᱤᱱ ᱯᱟᱨᱴᱤ ᱢᱚᱠᱟ ᱠᱚ ᱛᱚᱞᱟᱥ ᱮᱫᱟ᱾ ᱟᱨ ᱱᱚᱣᱟ ᱡᱤᱱᱤᱥ ᱱᱚᱝᱠᱟ, ᱵᱷᱟᱨᱚᱛᱤᱭᱚ ᱡᱚᱱᱚᱛᱟ ᱯᱟᱨᱴᱤ ᱥᱮᱱ ᱠᱷᱚᱱ ᱡᱟᱦᱟᱸ ᱠᱟᱹᱱᱩᱱᱤ ᱨᱩᱯ ᱛᱮ ᱡᱟᱦᱟᱸ ᱥᱚᱨᱠᱟᱨ ᱦᱤᱥᱟᱹᱵ ᱛᱮ ᱡᱟᱦᱟᱸ ᱠᱟᱹᱢᱤ ᱨᱮᱱᱟᱜ ᱢᱮᱱᱟᱜᱼᱟ, ᱚᱱᱟ ᱠᱟᱹᱢᱤ ᱠᱟᱱᱟᱭ᱾ ᱵᱷᱟᱨᱚᱛᱤᱭᱚ ᱡᱚᱱᱚᱛᱟ ᱯᱟᱨᱴᱤ ᱡᱚᱱᱛᱟ ᱦᱤᱛ ᱨᱮ ᱠᱟᱹᱢᱤ ᱠᱟᱫᱟᱭ, ᱠᱟᱹᱢᱤᱭᱟᱭ᱾ ᱵᱷᱟᱨᱚᱛᱤᱭᱚ ᱡᱚᱱᱚᱛᱟ ᱯᱟᱨᱴᱤ ᱦᱤᱛ ᱨᱮ ᱠᱟᱹᱢᱤ ᱠᱟᱜ ᱦᱚᱲᱟᱜ ᱟᱨ ᱠᱟᱹᱢᱤᱭᱟᱭ᱾ ᱢᱮᱱᱠᱷᱟᱱ ᱱᱚᱰᱮ ᱦᱚᱸ ᱢᱤᱫᱴᱟᱝ ᱠᱟᱛᱷᱟ ᱡᱚᱭᱨᱟᱢ ᱦᱟᱸᱥᱫᱟ ᱜᱚᱢᱠᱮ ᱴᱷᱮᱱ ᱠᱩᱠᱞᱤᱧ ᱫᱚᱦᱚᱭᱟ᱾ ᱡᱷᱚᱛᱚ ᱞᱮᱠᱟᱱᱟᱜ ᱱᱟᱯᱟᱭ ᱜᱮ ᱵᱷᱟᱨᱚᱛᱤᱭᱚ ᱡᱚᱱᱚᱛᱟ ᱯᱟᱨᱴᱤ ᱠᱚᱨᱟᱣᱮᱫᱼᱟ, ᱵᱤᱨᱳᱫᱷᱤ ᱫᱚ ᱠᱷᱟᱹᱞᱤ ᱱᱟᱜ ᱛᱮ ᱛᱟᱦᱚᱞᱮ ᱪᱮᱫᱟᱜ ᱟᱡ ᱰᱟᱦᱟᱨ ᱨᱮ ᱟᱬᱜᱚᱱ ᱠᱟᱱᱟᱭ, ᱦᱩᱞᱥᱟᱹᱭ ᱞᱟᱹᱜᱤᱫ ᱮ ᱥᱮᱱᱚᱜ ᱠᱟᱱᱟ ᱟᱨ ᱵᱟᱝ ᱩᱱᱠᱩ ᱦᱚᱲ ᱥᱟᱞᱟᱜ ᱥᱚᱯᱚᱦᱚᱫ ᱞᱟᱹᱜᱤᱫ ᱮ ᱥᱮᱱᱚᱜ ᱠᱟᱱᱟ? ᱡᱷᱚᱛᱚ ᱢᱟ ᱵᱤᱡᱮᱯᱤ ᱯᱟᱨᱴᱤ ᱠᱟᱹᱢᱤᱭᱮᱫᱼᱟᱭ᱾ ᱪᱮᱫ ᱞᱟᱹᱠᱛᱤ ᱯᱟᱲᱟᱣ ᱟᱠᱟᱱᱟ ᱤᱱᱟᱹᱠᱷᱟᱱ ᱫᱚ ᱠᱚᱝᱜᱨᱮᱥ ᱯᱟᱨᱴᱤᱭᱟᱜ ᱚᱸᱰᱮ ᱥᱮᱱᱚᱜ ᱨᱮᱱᱟᱜ? ᱧᱮᱞ ᱵᱮᱱ, ᱟᱹᱞᱤᱧ ᱱᱤᱭᱟᱹ ᱜᱮᱞᱤᱧ ᱢᱮᱱᱟ, ᱠᱚᱝᱜᱨᱮᱥ ᱯᱟᱨᱴᱤ ᱱᱮᱛᱟ ᱠᱚ ᱚᱠᱟ ᱵᱚᱫᱚᱞ ᱛᱮ ᱥᱟᱨᱟ ᱯᱩᱞᱤᱥ ᱯᱨᱚᱥᱟᱥᱚᱱ ᱵᱤᱫᱷᱤ ᱵᱮᱵᱚᱥᱛᱷᱟ ᱴᱟᱭᱤᱴ ᱞᱟᱹᱜᱤᱫ ᱡᱩᱫᱤ ᱠᱚ ᱠᱟᱹᱢᱤᱭᱟ, ᱮᱱᱠᱷᱟᱱ ᱫᱤᱥᱚᱢ ᱨᱮ ᱥᱟᱱᱛᱤ ᱛᱟᱦᱮᱱᱟ᱾ ᱞᱮᱠᱤᱱ ᱟᱹᱵᱤᱱ ᱫᱤᱥᱚᱢ ᱨᱮ ᱵᱤᱫᱷᱤ ᱵᱮᱵᱚᱥᱛᱷᱟ ᱰᱷᱤᱞᱟᱹ ᱠᱟᱛᱮ ᱟᱹᱵᱤᱱ ᱱᱮᱛᱟ ᱠᱚᱵᱤᱱ ᱮᱨᱮᱥᱴ ᱠᱚ ᱠᱷᱟᱱ ᱫᱚ ᱫᱤᱥᱚᱢ ᱫᱚ ᱵᱟᱭ ᱥᱟᱱᱛᱤᱜᱼᱟ᱾ ᱨᱚᱢᱮᱥ ᱜᱚᱢᱠᱮ ᱛᱟᱹᱠᱤᱱ ᱦᱚᱸ ᱤᱱᱟᱹ ᱞᱟᱹᱜᱤᱫ ᱢᱮᱛᱟ ᱵᱮᱱᱟ, ᱥᱟᱨᱟ ᱵᱮᱵᱚᱥᱛᱷᱟ, ᱯᱩᱞᱤᱥ ᱯᱨᱚᱥᱟᱥᱚᱱ, ᱡᱩᱫᱤ ᱠᱚᱝᱜᱨᱮᱥ ᱱᱮᱛᱟ ᱠᱚ ᱟᱴᱠᱟᱣ ᱞᱟᱹᱜᱤᱫ ᱵᱤᱱ ᱞᱟᱜᱟᱣ ᱠᱚᱣᱟ, ᱮᱱᱠᱷᱟᱱ ᱵᱤᱫᱷᱤ ᱵᱮᱵᱚᱥᱛᱷᱟ ᱫᱚ ᱵᱟᱭ ᱥᱩᱫᱷᱨᱟᱹᱜᱼᱟ᱾ ᱟᱵᱤᱱ ᱵᱤᱫᱷᱤ ᱵᱮᱵᱚᱥᱛᱷᱟ ᱥᱩᱫᱷᱨᱟᱹᱣ ᱞᱟᱹᱜᱤᱫ ᱛᱮ ᱯᱩᱞᱤᱥ ᱯᱨᱚᱥᱟᱥᱚᱱ ᱠᱚ ᱞᱟᱜᱟᱣ ᱦᱩᱭᱩᱜᱼᱟ᱾ ᱠᱚᱝᱜᱨᱮᱥ ᱱᱮᱛᱟ ᱟᱴᱠᱟᱣ ᱠᱟᱛᱮ ᱟᱹᱵᱤᱱ ᱱᱤᱛᱚᱜ ᱟᱞᱮ ᱢᱟᱱᱮ ᱵᱷᱳᱴ ᱨᱮᱫᱚ ᱵᱟᱵᱤᱱ ᱦᱟᱨᱟᱣ ᱫᱟᱲᱮᱭᱟᱞᱮᱭᱟ᱾ ᱱᱤᱛᱚᱜ ᱠᱚᱝᱜᱨᱮᱥᱟᱜ ᱫᱤᱱ ᱥᱮᱴᱮᱨᱚᱜ ᱠᱟᱱᱟ, ᱫᱤᱥᱚᱢ ᱨᱮ ᱚᱱᱱᱟᱭᱯᱩᱨᱱᱚ ᱥᱚᱵ ᱥᱚᱢᱚᱭ ᱟᱞᱮ ᱞᱮ ᱵᱤᱨᱳᱫᱷᱮᱜᱼᱟ ᱟᱨ ᱟᱞᱮ ᱯᱟᱵᱽᱞᱤᱠ ᱥᱟᱞᱟᱜ ᱦᱮᱱᱟᱜ ᱞᱮᱭᱟ᱾ ᱡᱟᱦᱟᱸ ᱨᱮᱜᱮ ᱫᱤᱥᱚᱢ ᱦᱚᱲ ᱥᱟᱞᱟᱜ ᱟᱞᱮ ᱞᱮ ᱥᱚᱨᱠᱟᱨᱟᱜ ᱠᱷᱤᱞᱟᱯ ᱨᱮᱞᱮ ᱨᱚᱲᱟ ᱟᱨ ᱞᱮ ᱞᱟᱹᱲᱦᱟᱹᱭᱟ᱾ ᱥᱚᱨᱠᱟᱨ ᱵᱤᱨᱩᱫᱷ᱾ ᱦᱚᱸ ᱜᱚᱢᱠᱮ᱾ ᱦᱚᱸ, ᱨᱚᱢᱮᱥ ᱦᱟᱸᱥᱫᱟ ᱜᱚᱢᱠᱮ᱾ ᱟᱹᱰᱤ ᱟᱹᱰᱤ ᱵᱟᱫᱷᱟᱭ ᱤᱧ ᱮᱢᱟᱭᱟ᱾ ᱟᱯᱮ ᱱᱚᱝᱠᱟ ᱜᱮ ᱞᱟᱦᱟ ᱪᱟᱞᱟᱜ ᱯᱮ ᱟᱨ ᱯᱟᱧᱡᱟᱵᱽ ᱨᱮ ᱡᱟᱦᱟᱸ ᱞᱮᱠᱟ ᱦᱩᱭᱩᱜ ᱠᱟᱱ ᱚᱱᱠᱟ ᱜᱮ ᱡᱚᱛᱚ ᱡᱟᱭᱜᱟ ᱨᱮᱦᱚᱸ ᱦᱩᱭᱩᱜ ᱠᱟᱱ ᱛᱟᱯᱮᱭᱟ᱾ ᱠᱟᱹᱡ ᱚᱱᱟ ᱚᱲᱟᱜ ᱫᱩᱣᱟᱹᱨ ᱠᱚᱦᱚᱸ ᱴᱷᱤᱠ ᱞᱮᱠᱟ ᱥᱟᱢᱵᱲᱟᱣ ᱯᱮ ᱛᱟᱵᱚᱱ, ᱦᱮᱸ ᱥᱮ? ᱟᱨ ᱨᱟᱡᱚᱥᱛᱷᱟᱱ ᱨᱮ ᱪᱮᱫ ᱞᱮᱠᱟ ᱥᱛᱷᱤᱛᱤ ᱢᱮᱱᱟᱜᱼᱟ ᱠᱤᱥᱟᱱ ᱠᱚᱣᱟᱜ, ᱚᱱᱟ ᱦᱚᱸᱞᱮ ᱧᱮᱞ ᱮᱫᱟ᱾ ᱢᱟ ᱟᱹᱞᱤᱧ ᱟᱞᱮ ᱯᱟᱦᱴᱟ ᱥᱮᱱ ᱠᱷᱚᱱ ᱥᱩᱵᱷᱠᱟᱢᱱᱟ ᱛᱟᱦᱮᱱᱟ᱾ ᱱᱚᱣᱟ ᱫᱤᱥᱚᱢ ᱨᱮ ᱡᱟᱦᱟᱸ ᱨᱮᱜᱮ ᱰᱮᱢᱳᱠᱨᱮᱥᱤ ᱵᱮᱵᱚᱥᱛᱷᱟ ᱠᱟᱱᱟ, ᱡᱟᱦᱟᱸᱭ ᱡᱚᱱᱛᱟ ᱥᱟᱞᱟᱜ ᱮ ᱛᱟᱦᱮᱱᱟ ᱩᱱᱤ ᱥᱚᱛᱛᱟ ᱨᱮ ᱛᱟᱦᱮᱱᱟ᱾ ᱚᱱᱟ ᱫᱚ ᱫᱩ ᱢᱚᱛ ᱫᱚ ᱵᱟᱝ ᱠᱟᱱᱟ᱾ ᱛᱮᱦᱮᱧ ᱟᱞᱮ ᱡᱚᱱᱛᱟ ᱥᱟᱞᱟᱜ ᱢᱮᱱᱟᱜ ᱞᱮᱭᱟ, ᱛᱮᱦᱮᱧ ᱥᱚᱛᱛᱟ ᱨᱮ ᱢᱮᱱᱟᱜ ᱞᱮᱭᱟ, ᱟᱞᱮ ᱦᱚᱸ ᱡᱟ ᱫᱚ ᱵᱤᱯᱚᱠᱥ ᱨᱮ ᱛᱟᱦᱮᱸ ᱠᱟᱱᱟ᱾ ᱚᱱᱟ ᱠᱷᱟᱹᱛᱤᱨ ᱢᱟ ᱥᱟᱹᱜᱩᱱ ᱵᱮᱣᱨᱟ ᱮᱢᱟᱫ ᱢᱮᱭᱟ, ᱢᱮᱱᱠᱷᱟᱱ ᱱᱤᱛᱚᱜ ᱢᱤᱫᱴᱟᱝ ᱦᱩᱰᱤᱧ ᱢᱟᱪᱷᱟ ᱡᱤᱨᱟᱹᱣ ᱦᱟᱛᱟᱣ ᱦᱩᱭᱩᱜᱼᱟ᱾ ᱱᱚᱣᱟ ᱡᱟᱦᱟᱸ ᱞᱮᱠᱟ ᱦᱤᱥᱟᱹᱵ ᱛᱮ ᱱᱤᱛᱚᱜ ᱱᱚᱣᱟ ᱜᱟᱞᱚᱪ ᱟᱠᱷᱲᱟ ᱦᱩᱭᱩᱜ ᱠᱟᱱᱟ, ᱱᱚᱰᱮ ᱜᱟᱞᱢᱟᱨᱟᱣ ᱦᱩᱭᱩᱜ ᱠᱟᱱᱟ, ᱪᱮᱫ ᱨᱟᱡᱽᱱᱤᱛᱤ ᱪᱚᱢᱠᱟᱣ ᱦᱩᱭᱩᱜ ᱠᱟᱱᱟ ᱥᱮ ᱱᱚᱣᱟ ᱠᱚ ᱡᱟᱦᱟᱸ ᱜᱷᱚᱴᱚᱱ ᱠᱚ ᱦᱩᱭ ᱠᱟᱱᱟ ᱚᱱᱟ ᱨᱮᱱᱟᱜ ᱱᱟᱯᱟᱭ ᱯᱟᱹᱣᱲᱤ ᱜᱮ ᱞᱟᱦᱟ ᱟᱠᱟᱱᱟ, ᱚᱱᱟ ᱤᱫᱤ ᱠᱟᱛᱮ ᱛᱩᱱᱠᱷᱤ ᱠᱚᱦᱚᱸ ᱛᱚᱸᱜᱮ ᱢᱮᱱᱟᱜ ᱟᱠᱟᱫ ᱜᱮᱭᱟ᱾ ᱟᱨ ᱞᱟᱦᱟ ᱥᱮᱱ ᱛᱤᱧ ᱡᱚᱠᱷᱚᱱ ᱡᱤᱨᱟᱹᱣ ᱠᱷᱚᱱ ᱛᱟᱭᱚᱢ ᱤᱧ ᱨᱩᱣᱟᱹᱲᱟ, ᱩᱱ ᱡᱚᱠᱷᱚᱱ ᱛᱮ ᱤᱧᱟᱹᱜ ᱠᱩᱠᱞᱤ ᱛᱟᱦᱮᱱᱟ ᱵᱟᱱᱟᱨ ᱟᱹᱜᱩᱣᱟᱹᱱ ᱴᱷᱮᱱ ᱠᱷᱚᱱ ᱜᱮ᱾ ᱢᱮᱱᱠᱷᱟᱱ ᱱᱤᱛᱚᱜ ᱫᱚ ᱵᱟᱰᱟᱭ ᱛᱩᱞᱩᱡ ᱜᱮ ᱱᱚᱣᱟ ᱯᱟᱞᱮᱱ ᱢᱤᱫᱴᱟᱝ ᱠᱚᱝᱜᱨᱮᱥ ᱞᱟᱹᱜᱤᱫ ᱛᱮ ᱫᱟᱣ ᱦᱩᱭ ᱫᱟᱲᱮᱭᱟᱜᱼᱟ ᱢᱮᱱᱛᱮ ᱧᱮᱞ ᱟᱠᱟᱫ ᱛᱟᱦᱮᱱ ᱯᱮ ᱫᱚᱨᱵᱟᱨ᱾ ᱡᱟᱦᱟᱸ ᱜᱟᱯᱟᱞᱢᱟᱨᱟᱣ ᱟᱠᱷᱲᱟ ᱢᱮᱱᱟᱜᱼᱟ, ᱱᱚᱣᱟ ᱞᱟᱦᱟ ᱥᱮᱱ ᱤᱫᱤ ᱦᱩᱭᱩᱜᱼᱟ᱾ ᱨᱚᱢᱮᱥ ᱦᱟᱸᱥᱫᱟ ᱜᱚᱢᱠᱮ, ᱠᱩᱠᱞᱤ ᱱᱚᱣᱟ ᱤᱧ ᱯᱟᱥᱴᱟ ᱥᱮᱱ ᱠᱷᱚᱱ ᱦᱚᱸ, ᱟᱨ ᱢᱤᱫ ᱞᱮᱠᱟᱛᱮ ᱡᱟᱦᱟᱸ ᱞᱮᱠᱟ ᱠᱚᱝᱜᱨᱮᱥ ᱦᱚᱸᱭ ᱢᱮᱱᱮᱜᱼᱟ, ᱱᱤᱛᱚᱜ ᱟᱹᱰᱤᱜᱟᱱ ᱠᱤᱪᱷᱩ ᱠᱟᱛᱷᱟ ᱩᱠᱩ ᱥᱟᱱᱟᱭᱮ ᱠᱟᱱᱟ ᱚᱸᱰᱮ, ᱚᱱᱟ ᱠᱷᱟᱹᱛᱤᱨ ᱛᱮ ᱫᱟᱣ ᱵᱟᱠᱚ ᱮᱢᱟ ᱠᱚ ᱠᱟᱱ ᱛᱟᱦᱮᱸᱫ᱾ ᱛᱤᱱ ᱡᱚᱠᱷᱚᱱ ᱢᱩᱪᱟᱹᱫ ᱠᱟᱹᱢᱤ ᱦᱚᱨᱟ ᱪᱟᱵᱟᱭᱮᱱᱟ, ᱡᱟᱦᱟᱸ ᱛᱤᱱᱟᱹᱜ ᱪᱟᱹᱥᱤ ᱠᱚ ᱛᱟᱦᱮᱸ ᱠᱟᱱᱟ, ᱩᱱ ᱡᱚᱠᱷᱚᱱ ᱛᱮ ᱩᱱᱠᱩ ᱥᱮᱱᱚᱜ ᱞᱟᱹᱜᱤᱫ ᱫᱟᱣ ᱮ ᱮᱢ ᱟᱠᱟᱫ ᱠᱚᱣᱟ᱾ ᱚᱱᱟ ᱫᱚ ᱠᱚᱝᱜᱨᱮᱥ ᱠᱚᱠᱚ ᱞᱟᱹᱭᱫᱟ᱾ ᱮᱠᱟᱞ ᱜᱮ ᱱᱚᱝᱠᱟᱱᱟᱜ ᱠᱟᱛᱷᱟ ᱠᱟᱱᱟ ᱱᱚᱣᱟ ᱫᱚ᱾ ᱠᱟᱹᱢᱤ ᱪᱮᱫ ᱯᱮᱨᱮᱡ ᱟᱠᱟᱱᱟ, ᱠᱷᱟᱹᱞᱤ ᱦᱟᱹᱱᱤ ᱱᱩᱭᱟᱜ ᱟᱨᱳᱯ, ᱟᱠᱚᱣᱟᱜ ᱡᱟᱦᱟᱸ ᱵᱟᱹᱱᱩᱜᱼᱟ, ᱪᱟᱵᱟ ᱟᱠᱟᱱᱟ ᱟᱠᱚᱣᱟᱜ ᱯᱟᱧᱡᱟᱵᱽ ᱥᱴᱮᱴ ᱛᱮᱦᱮᱧ ᱛᱟᱠᱚ ᱪᱟᱵᱟᱜ ᱠᱟᱱᱟ, ᱱᱮᱭᱟᱣ ᱛᱮᱠᱚ ᱵᱟᱨᱚ ᱠᱚ ᱵᱟᱡᱟᱣ ᱪᱟᱵᱟ ᱟᱠᱟᱱᱟ᱾ ᱩᱱᱠᱩᱣᱟᱜ ᱡᱟᱦᱟᱸ ᱤᱭᱟᱹᱨᱮ ᱤᱭᱟᱹ ᱢᱮᱱᱟᱜᱼᱟ, ᱟᱨ ᱠᱷᱟᱹᱞᱤ ᱧᱮᱞ ᱧᱟᱢ ᱟᱠᱚ ᱵᱤᱡᱮᱯᱤ ᱥᱟᱥᱚᱱ ᱨᱮ ᱡᱟᱦᱟᱸ ᱨᱮ ᱪᱮᱫ ᱦᱩᱭᱩᱜᱼᱟ ᱚᱸᱰᱮ ᱜᱮ᱾ ᱢᱟᱱᱮ ᱨᱟᱡᱚᱥᱛᱷᱟᱱ ᱨᱮ ᱠᱤᱥᱟᱱ ᱠᱚᱠᱚ ᱫᱟᱞᱮᱫ ᱠᱚᱣᱟ, ᱠᱤᱥᱟᱱ ᱠᱚᱣᱟᱜ ᱡᱟᱦᱟᱸ ᱞᱳᱱ ᱢᱟᱯᱷᱤ ᱠᱚ ᱛᱟᱦᱮᱸ ᱠᱟᱱᱟ, ᱚᱱᱟ ᱠᱚ ᱵᱟᱝ ᱢᱟᱯ ᱦᱩᱭᱱᱟ᱾ ᱚᱸᱰᱮ ᱪᱮᱫᱟᱜ ᱵᱟᱭ ᱨᱚᱲ? ᱡᱮ ᱯᱨᱤᱭᱟᱝᱠᱟ ᱜᱟᱱᱫᱷᱤ ᱢᱩᱢᱵᱟᱭ ᱨᱮ ᱩᱱᱟᱹᱜ ᱢᱟᱨᱟᱝ ᱵᱚᱞᱟᱛᱠᱟᱨ ᱠᱟᱱᱰ ᱦᱩᱭᱱᱟ, ᱚᱸᱰᱮ ᱵᱟᱭ ᱪᱟᱞᱟᱣ ᱞᱮᱱᱟ ᱪᱮᱫᱟᱜ? ᱚᱸᱰᱮ ᱪᱮᱫᱟᱜ ᱵᱟᱭ ᱪᱟᱞᱟᱣ ᱞᱮᱱᱟ? ᱚᱸᱰᱮ ᱪᱤᱠᱟᱹᱛᱮ ᱢᱤᱫᱴᱤᱡ ᱡᱟᱹᱛᱤ ᱵᱤᱥᱮᱥ ᱨᱤᱱᱤᱡ ᱚᱸᱰᱮ ᱛᱟᱦᱮᱸ ᱠᱟᱱᱟ ᱟᱨᱳᱯᱤ, ᱚᱸᱰᱮ ᱫᱚ ᱵᱟᱭ ᱨᱚᱲ ᱫᱟᱲᱮᱭᱟᱫᱟ᱾ ᱦᱟᱛᱨᱟᱥ ᱨᱮ ᱦᱩᱭᱮᱱ ᱠᱷᱟᱱ ᱫᱚ ᱜᱚᱴᱟ ᱮᱠᱫᱚᱢ ᱮᱱᱮᱡ ᱟᱹᱪᱩᱨ ᱠᱚ ᱪᱟᱞᱟᱣ ᱫᱟᱲᱮᱭᱟᱜᱼᱟ᱾ ᱟᱨ ᱯᱚᱥᱪᱤᱢᱵᱟᱝᱞᱟ ᱨᱮ ᱩᱱᱟᱹᱜ ᱢᱟᱨᱟᱝ ᱢᱟᱨᱟᱝ ᱜᱷᱚᱴᱱᱟ ᱜᱷᱚᱴᱚᱱ ᱮᱱᱟ, ᱠᱚᱝᱜᱨᱮᱥ ᱚᱸᱰᱮ ᱵᱟᱭ ᱨᱚᱲ, ᱩᱱ ᱡᱚᱦᱚᱜ ᱫᱚ ᱮᱠᱫᱚᱢ ᱠᱚᱸᱫᱟ ᱠᱚᱸᱫᱤ ᱞᱮᱠᱟᱢ ᱛᱷᱤᱨ ᱟᱠᱟᱱᱟ᱾ ᱴᱷᱤᱠ ᱜᱮ, ᱵᱷᱟᱨᱚᱛ ᱫᱤᱥᱚᱢ ᱨᱮ ᱯᱨᱚᱛᱤ ᱫᱚᱨᱚᱫ ᱢᱮᱱᱟᱜ ᱠᱷᱟᱱ, ᱵᱷᱟᱨᱚᱛ ᱫᱤᱥᱚᱢ ᱨᱮ ᱡᱟᱦᱟᱸ ᱛᱤᱱᱟᱹᱜ ᱜᱷᱚᱴᱱᱟ ᱜᱷᱚᱴᱟᱜ ᱠᱟᱱ, ᱡᱮᱛᱮᱭᱟᱜ ᱨᱮ ᱢᱮᱱ ᱢᱮ, ᱵᱤᱡᱮᱯᱤᱭᱟᱜ ᱥᱚᱨᱠᱟᱨ ᱛᱟᱦᱮᱸ ᱠᱟᱱᱟ, ᱚᱸᱰᱮ ᱜᱮ ᱟᱢ ᱠᱷᱟᱹᱞᱤ ᱡᱚᱵᱚᱨᱫᱚᱥᱛᱤ ᱡᱟᱦᱟᱸ ᱵᱟᱹᱱᱩᱜ ᱨᱮᱦᱚᱸ, ᱚᱱᱟ ᱦᱚᱸᱢ ᱡᱮᱛᱮᱢ ᱤᱭᱟᱹᱭᱮᱫ ᱠᱚᱣᱟ᱾ ᱥᱟᱹᱨᱤ ᱛᱮᱜᱮ ᱟᱢ ᱵᱷᱟᱨᱚᱛ ᱫᱤᱥᱚᱢ ᱨᱤᱱ ᱱᱮᱛᱟ ᱵᱮᱱᱟᱜ ᱥᱟᱱᱟᱭᱮᱫ ᱢᱮᱭᱟ, ᱛᱚ ᱱᱤᱥᱯᱚᱠᱥ ᱦᱩᱭ ᱠᱟᱛᱮ ᱵᱷᱟᱨᱚᱛ ᱫᱤᱥᱚᱢ ᱨᱮᱱᱟᱜ ᱨᱚᱲ ᱢᱮ᱾ ᱱᱚᱰᱮ ᱫᱚ ᱢᱚᱢᱚᱛᱟ ᱵᱟᱧᱪᱟᱣ ᱠᱟᱱᱟ, ᱦᱟᱸᱰᱮ ᱫᱚ ᱢᱤᱫᱴᱤᱡ ᱡᱟᱹᱛᱤ ᱵᱤᱥᱮᱥ ᱨᱮᱱ ᱢᱤᱫᱴᱤᱡ ᱤᱭᱟᱹ ᱛᱟᱦᱮᱸ ᱠᱟᱱᱛᱮ, ᱨᱮᱯᱤᱥᱴ ᱛᱟᱦᱮᱸ ᱠᱟᱱ ᱠᱷᱟᱱ ᱩᱱᱤᱭᱟᱜ ᱤᱭᱟᱹ ᱫᱚ ᱠᱷᱤᱞᱟᱯ ᱫᱚ ᱵᱟᱢ ᱢᱮᱱᱟ᱾ ᱚᱱᱟ ᱠᱷᱟᱹᱛᱤᱨ ᱛᱮᱜᱮ ᱛᱚ ᱨᱟᱦᱩᱞ ᱜᱟᱱᱫᱷᱤ ᱡᱚᱭᱨᱟᱢ ᱦᱟᱸᱥᱫᱟ ᱜᱚᱢᱠᱮ, ᱡᱟᱦᱟᱸ ᱞᱮᱠᱟ ᱨᱚᱢᱮᱥ ᱦᱟᱸᱥᱫᱟ ᱜᱚᱢᱠᱮ ᱢᱮᱱᱮᱫᱼᱟᱭ, ᱱᱤᱡᱚᱨ ᱵᱷᱤᱛᱤᱨ ᱨᱮᱜᱮ ᱪᱮᱫ ᱴᱷᱤᱠᱟᱹᱱᱟ ᱵᱟᱹᱱᱩᱜᱼᱟ ᱠᱚᱝᱜᱨᱮᱥᱟᱜ, ᱚᱱᱟ ᱠᱷᱟᱹᱛᱤᱨ ᱛᱮ ᱮᱴᱟᱜ ᱡᱟᱦᱟᱸ ᱜᱷᱚᱴᱚᱱ ᱠᱚ ᱢᱮᱱᱟᱜᱼᱟ, ᱱᱚᱣᱟ ᱫᱚ ᱧᱮᱞ ᱦᱚᱪᱚᱜ ᱞᱟᱹᱜᱤᱫ ᱥᱟᱢᱟᱝ ᱨᱮ ᱠᱚᱝᱜᱨᱮᱥ ᱮ ᱦᱤᱡᱩᱜ ᱠᱟᱱᱟ᱾ ᱦᱮᱸ᱾ ᱱᱚᱣᱟ ᱫᱚ ᱨᱚᱢᱮᱥ ᱦᱟᱸᱥᱫᱟ ᱜᱚᱢᱠᱮ ᱛᱟᱹᱠᱤᱱᱟᱜ ᱵᱷᱩᱞ ᱠᱟᱱᱟ᱾ ᱱᱚᱣᱟ ᱨᱚᱲ ᱫᱚ ᱩᱱᱠᱤᱱᱟᱜ ᱵᱷᱩᱞ ᱠᱟᱱᱟ᱾ ᱠᱚᱝᱜᱨᱮᱥ ᱨᱮ ᱞᱳᱠᱛᱚᱱᱛᱨᱚ ᱦᱮᱱᱟᱜᱼᱟ, ᱥᱟᱱᱟᱢ ᱠᱟᱨᱡᱚᱠᱚᱨᱛᱟ ᱪᱟᱦᱮ ᱱᱮᱛᱟ ᱨᱚᱲ ᱨᱮᱱᱟᱜ ᱚᱫᱷᱤᱠᱟᱨ ᱦᱮᱱᱟᱜᱼᱟ, ᱡᱮᱛᱮ ᱦᱚᱲ ᱨᱚᱲ ᱨᱮᱱᱟᱜ ᱚᱫᱷᱤᱠᱟᱨ ᱦᱮᱱᱟᱜᱼᱟ, ᱡᱮᱛᱮ ᱦᱚᱲ ᱯᱚᱫ ᱨᱮ ᱦᱤᱡᱩᱜ ᱨᱮᱭᱟᱜ ᱡᱮᱛᱮ ᱦᱚᱲᱟᱜ ᱤᱪᱪᱷᱟ ᱛᱟᱦᱮᱱᱟ᱾ ᱟᱨ ᱚᱱᱟ ᱞᱟᱹᱜᱤᱫ ᱜᱮ ᱚᱱᱟ ᱫᱚ ᱞᱟᱹᱲᱦᱟᱹᱭ ᱫᱚ ᱦᱩᱭᱩᱜᱼᱟ᱾ ᱞᱮᱠᱤᱱ ᱚᱱᱟ ᱞᱟᱹᱲᱦᱟᱹᱭ ᱫᱚ ᱚᱱᱟ ᱫᱚ ᱠᱷᱟᱹᱯᱟᱹᱨᱤᱭᱟᱹᱣ ᱫᱚ ᱵᱟᱝ ᱠᱟᱱᱟ, ᱞᱳᱠᱛᱚᱱᱛᱨᱚ ᱯᱟᱨᱴᱤ ᱨᱮ ᱞᱳᱠᱛᱚᱱᱛᱨᱚ ᱵᱟᱦᱟᱞ ᱞᱟᱹᱜᱤᱫ ᱛᱮ ᱚᱱᱟ ᱢᱟᱢᱞᱟ ᱠᱟᱱᱟ᱾ ᱱᱚᱣᱟ ᱫᱚ ᱵᱷᱩᱞ ᱠᱟᱱᱟ᱾ ᱵᱤᱡᱮᱯᱤ ᱨᱮ ᱚᱠᱚᱭ ᱠᱚ ᱛᱟᱦᱮᱱ ᱫᱚ ᱵᱟᱹᱜᱤ ᱜᱤᱰᱤᱭᱟᱫᱟ᱾ ᱱᱚᱣᱟ ᱛᱟᱯᱮ ᱞᱳᱠᱛᱚᱱᱛᱨᱚ ᱢᱮᱱᱟᱜᱼᱟ᱾ ᱵᱤᱡᱮᱯᱤ ᱨᱮᱫᱚ ᱚᱠᱚᱭ ᱦᱚᱸ ᱥᱤᱱᱤᱭᱟᱨ ᱞᱤᱰᱟᱨ ᱮᱜᱮᱱᱥᱴ ᱨᱮ ᱵᱟᱭ ᱢᱮᱱ ᱫᱟᱲᱮᱭᱟᱜᱼᱟ᱾ ᱡᱮᱛᱮ ᱦᱚᱲ ᱮᱠᱫᱚᱢ ᱪᱩᱯᱪᱟᱯ ᱠᱚ ᱛᱟᱦᱮᱱᱟ᱾ ᱥᱤᱱᱤᱭᱟᱨ ᱞᱤᱰᱟᱨ ᱮᱜᱮᱱᱥᱴ ᱨᱮ ᱚᱠᱚᱭ ᱦᱚᱸ ᱵᱟᱭ ᱢᱮᱱ ᱫᱟᱲᱮᱭᱟᱜᱼᱟ᱾ ᱞᱮᱠᱤᱱ ᱠᱚᱝᱜᱨᱮᱥ ᱨᱮ ᱦᱮᱱᱟᱜᱼᱟ, ᱢᱤᱫᱴᱤᱡ ᱠᱟᱨᱡᱚᱠᱚᱨᱛᱟ ᱦᱚᱸ ᱨᱚᱲ ᱫᱟᱲᱮᱭᱟᱜᱼᱟ᱾ ᱯᱟᱨᱴᱤ ᱫᱚ ᱥᱤᱥᱴᱮᱢ᱾ ᱴᱷᱤᱠ ᱜᱮᱭᱟ᱾ ᱟᱨ ᱢᱤᱫᱴᱤᱡ ᱠᱟᱛᱷᱟ ᱞᱤᱧ ᱞᱟᱹᱭ ᱟᱵᱤᱱ ᱠᱟᱱᱟ᱾ ᱦᱮᱞᱳ᱾ ᱦᱮᱸ, ᱟᱸᱡᱚᱢᱚᱜ ᱠᱟᱱᱟ ᱜᱚᱢᱠᱮ᱾ ᱠᱟᱛᱷᱟ ᱞᱤᱧ ᱢᱮᱛᱟ ᱵᱤᱱ, ᱠᱤᱪᱷᱩ ᱫᱤᱱ ᱢᱟᱲᱟᱝ ᱪᱷᱚᱛᱤᱥᱜᱚᱲ ᱨᱮᱵᱤᱱ ᱧᱮᱞ ᱠᱮᱭᱟ, ᱱᱚᱰᱮᱱᱤᱡ ᱢᱩᱠᱷᱭᱚᱢᱚᱱᱛᱨᱤ ᱵᱟᱜᱷᱮᱞ᱾ ᱵᱟᱜᱷᱮᱞ ᱵᱤᱱ ᱧᱮᱞ ᱠᱮᱫᱮᱭᱟ, ᱩᱱᱤ ᱟᱡ ᱵᱟᱵᱟ ᱢᱤᱫᱴᱤᱡ ᱱᱚᱝᱠᱟᱱ ᱵᱷᱟᱥᱟᱭ ᱨᱚᱲ ᱞᱮᱜᱼᱟ, ᱱᱚᱝᱠᱟᱱ ᱵᱚᱭᱟᱱ ᱮ ᱮᱢ ᱞᱮᱜᱼᱟ, ᱡᱟᱦᱟᱸ ᱥᱟᱢᱯᱨᱚᱫᱟᱭᱤᱠ ᱩᱱᱢᱟᱫ ᱯᱷᱮᱞᱟᱜ ᱞᱟᱹᱜᱤᱫ, ᱚᱱᱟ ᱩᱱᱤ ᱩᱯᱚᱨᱮ ᱠᱮᱥ ᱠᱮᱜᱼᱟᱭ᱾ ᱦᱚᱯᱚᱱ ᱠᱟᱱᱟᱭ ᱥᱤᱮᱢ᱾ ᱟᱡ ᱵᱟᱵᱟ ᱩᱯᱚᱨᱮ ᱠᱮᱥ ᱠᱮᱜᱼᱟᱭ ᱟᱨ ᱩᱱᱤ ᱮᱨᱮᱥᱴ ᱠᱮᱫᱮᱭᱟ ᱠᱚ᱾ ᱱᱚᱝᱠᱟᱱ ᱠᱞᱤᱱ ᱡᱮ ᱥᱚᱨᱠᱟᱨ, ᱵᱷᱟᱡᱽᱯᱟ ᱥᱚᱨᱠᱟᱨ ᱫᱚ ᱵᱟᱵᱚᱱ ᱧᱟᱢᱟ᱾ ᱟᱵᱚ ᱟᱹᱠᱤᱱᱟᱜ ᱢᱟᱢᱞᱟ ᱦᱩᱭᱮᱱᱟ᱾ ᱛᱚ ᱱᱚᱝᱠᱟᱱᱟᱜ ᱵᱷᱟᱡᱽᱯᱟ ᱫᱚ ᱠᱟᱵᱷᱤ ᱤᱛᱤᱦᱟᱥ ᱢᱟᱱᱮ ᱱᱚᱢᱩᱱᱟ ᱵᱟᱠᱚ ᱫᱮᱠᱷᱟᱣ ᱫᱟᱲᱮᱭᱟᱜᱼᱟ, ᱭᱟ ᱱᱚᱝᱠᱟᱱᱟᱜ ᱮᱠᱡᱟᱢᱯᱚᱞ ᱵᱟᱠᱚ ᱫᱮᱠᱷᱟᱣ ᱫᱟᱲᱮᱭᱟᱜᱼᱟ᱾ ᱨᱚᱢᱮᱥ ᱦᱟᱸᱥᱫᱟ ᱜᱚᱢᱠᱮ, ᱮᱠᱟᱞ ᱜᱮ᱾ ᱨᱚᱢᱮᱥ ᱦᱟᱸᱥᱫᱟ ᱜᱚᱢᱠᱮ, ᱱᱚᱝᱠᱟᱱᱟᱜ ᱮᱠᱡᱟᱢᱯᱚᱞ ᱞᱟᱹᱠᱛᱤᱜ ᱠᱟᱱᱟ᱾ ᱢᱟᱨᱟᱝ ᱡᱟᱦᱟᱸᱭ ᱟᱹᱜᱩᱣᱟᱹᱱ ᱢᱮᱱᱟᱜ ᱠᱚᱣᱟ, ᱩᱱᱠᱩ ᱥᱟᱞᱟᱜ ᱛᱮ ᱠᱟᱹᱢᱤᱭᱟᱹᱨ ᱠᱚᱦᱚᱸ ᱱᱟᱯᱟᱭ ᱥᱟᱺᱦᱤᱡ ᱛᱮ ᱵᱟᱠᱚ ᱜᱟᱞᱢᱟᱨᱟᱣ ᱫᱟᱲᱮᱭᱟᱜᱼᱟ ᱠᱤ ᱵᱟᱠᱚ ᱟᱯᱷᱚᱫ ᱫᱟᱲᱮᱭᱟᱜᱼᱟ ᱟᱠᱚ ᱪᱮᱛᱟᱱ ᱨᱮ᱾ ᱢᱮᱱᱠᱷᱟᱱ ᱠᱚᱝᱜᱨᱮᱥ ᱨᱮ ᱫᱟᱲᱮᱭᱟᱜᱼᱟ ᱠᱚ, ᱱᱚᱣᱟ ᱠᱟᱛᱷᱟ ᱢᱮᱱ ᱡᱚᱭᱨᱟᱢ ᱜᱚᱢᱠᱮᱭᱟᱜ᱾ ᱚᱱᱟ ᱛᱮᱜᱮ ᱛᱚ ᱠᱮᱯᱴᱮᱱ ᱚᱢᱚᱨᱤᱱᱫᱚᱨ ᱥᱤᱝ ᱢᱟᱠᱚ ᱜᱚᱢᱠᱮ ᱠᱚ ᱥᱤᱮᱢ ᱠᱷᱚᱱ ᱠᱚ ᱫᱩᱲᱩᱵ ᱠᱮᱫᱮᱭᱟ᱾ ᱚᱱᱟ ᱛᱮᱜᱮ ᱛᱚ ᱫᱩᱲᱩᱵ ᱠᱟᱛᱮ ᱟᱨᱚ ᱢᱤᱫᱴᱤᱡ ᱥᱤᱫᱷᱩ ᱠᱚ ᱵᱮᱱᱟᱣᱮᱭᱟ ᱢᱮᱱᱛᱮ ᱠᱮᱯᱴᱮᱱ ᱚᱢᱚᱨᱤᱱᱫᱚᱨ ᱥᱤᱝ ᱮ ᱢᱮᱱ ᱠᱮᱫᱟ, ᱵᱟᱝ, ᱱᱩᱭ ᱫᱚ, ᱱᱩᱭ ᱵᱮᱱᱟᱣ ᱞᱮᱠᱷᱟᱱ ᱵᱷᱟᱨᱚᱛ ᱫᱤᱥᱚᱢᱟᱜ ᱦᱟᱹᱱ ᱦᱩᱭᱩᱜᱼᱟ, ᱱᱩᱭ ᱫᱚ ᱯᱟᱠᱤᱥᱛᱟᱱ ᱨᱤᱱᱤᱡ ᱤᱢᱨᱟᱱ ᱠᱷᱟᱱ ᱥᱟᱞᱟᱜ ᱟᱛᱚᱝᱠᱵᱟᱫᱤ ᱤᱭᱟᱹ ᱠᱚ ᱥᱟᱞᱟᱜ ᱱᱩᱭᱟᱜ ᱫᱚ ᱤᱭᱟᱹ ᱛᱮ ᱥᱟᱸᱜᱟᱲ ᱢᱮᱱᱟᱜᱼᱟ, ᱢᱤᱫᱴᱤᱡ ᱯᱚᱞᱤᱴᱤᱠᱟᱞ ᱵᱚᱭᱟᱱ ᱮ ᱮᱢ ᱠᱮᱫ ᱠᱷᱟᱱ ᱚᱱᱟᱛᱮ ᱥᱤᱫᱷᱩ ᱵᱟᱠᱚ ᱵᱮᱱᱟᱣ ᱞᱮᱫᱮ ᱠᱷᱟᱱ ᱥᱤᱫᱷᱩ ᱦᱚᱸ ᱯᱨᱚᱫᱮᱥ ᱚᱫᱽᱫᱷᱚᱠᱥ ᱠᱷᱚᱱ ᱤᱥᱛᱤᱯᱷᱟ ᱠᱮᱫ᱾ ᱱᱚᱜᱼᱚᱭ ᱛᱟᱠᱚ ᱛᱚ ᱱᱩᱠᱩᱣᱟᱜ ᱯᱟᱨᱴᱤ ᱴᱟᱜ ᱵᱤᱱ ᱧᱮᱞᱮᱫ᱾ ᱛᱮᱦᱮᱧ ᱵᱷᱟᱨᱚᱛ ᱫᱤᱥᱚᱢ ᱨᱮ ᱩᱱᱟᱹᱜ ᱢᱟᱨᱟᱝ ᱯᱟᱨᱴᱤ ᱯᱚᱥᱪᱤᱢ ᱵᱟᱝᱜᱟᱞ ᱨᱮᱱᱟᱜ ᱪᱩᱱᱟᱣ ᱨᱮ ᱢᱤᱫᱴᱤᱡ ᱥᱤᱴ ᱵᱟᱠᱚ ᱡᱤᱛᱟᱹᱣ ᱫᱟᱲᱮᱭᱟᱫᱟ᱾ ᱱᱚᱜᱼᱚ ᱱᱚᱣᱟ ᱥᱛᱷᱤᱛᱤ ᱛᱟᱠᱚ ᱛᱚ ᱦᱩᱭ ᱠᱟᱱᱟ᱾ ᱟᱫᱚ ᱚᱱᱟᱛᱮ ᱡᱚᱭᱨᱟᱢ ᱜᱚᱢᱠᱮᱧ ᱢᱮᱛᱟᱭᱟ, ᱱᱚᱣᱟ ᱠᱚᱫᱚ ᱱᱟᱯᱟᱭ ᱫᱷᱟᱨᱟ ᱯᱟᱵᱽᱞᱤᱠ ᱤᱥᱩ ᱨᱮ ᱠᱟᱹᱢᱤ ᱯᱮ᱾ ᱛᱮᱦᱮᱧ ᱡᱷᱟᱲᱠᱷᱚᱸᱰ ᱫᱤᱥᱚᱢ ᱨᱮ ᱨᱮᱱᱟᱜ ᱥᱛᱷᱤᱛᱤ ᱛᱮᱦᱮᱧ ᱟᱯᱮ ᱤᱭᱟᱹ ᱨᱮ ᱥᱟᱯᱳᱨᱴᱤᱝ ᱨᱮ ᱢᱮᱱᱟᱜ ᱯᱮᱭᱟ᱾ ᱛᱮᱦᱮᱧ ᱯᱷᱟᱹᱛᱤᱭᱟᱹᱱ ᱯᱷᱟᱹᱛᱤᱭᱟᱹᱱ ᱢᱮᱱᱛᱮ ᱦᱮᱢᱚᱱᱛ ᱵᱟᱹᱵᱩ ᱪᱩᱱᱟᱹᱣ ᱞᱟᱲᱟᱣᱮᱱ ᱟᱨ ᱢᱤᱫᱴᱤᱡ ᱯᱷᱟᱹᱛᱤᱭᱟᱹᱱᱟᱜ ᱦᱚᱸ ᱛᱮᱦᱮᱧ ᱤᱭᱟᱹᱛᱮ ᱪᱟᱵᱟᱭᱮᱱᱟ᱾ ᱚᱱᱟ ᱠᱚᱦᱚᱸ ᱠᱟᱹᱡ ᱧᱮᱞ ᱯᱮ ᱡᱚᱭᱨᱟᱢ ᱵᱟᱹᱵᱩ᱾ ᱟᱨ ᱪᱮᱫ ᱠᱚ ᱢᱮᱛᱟᱜᱼᱟ, ᱫᱤᱥᱚᱢ ᱨᱮ ᱥᱚᱛᱛᱟ ᱫᱚ ᱦᱤᱡᱩᱜ ᱟᱨ ᱥᱮᱱᱚᱜ ᱞᱤᱴᱟᱹ ᱞᱮᱠᱟ ᱜᱮ ᱛᱟᱦᱮᱱᱟ᱾ ᱱᱚᱣᱟ ᱫᱚ ᱟᱞᱮᱭᱟᱜ ᱫᱚ ᱥᱤᱫᱽᱫᱷᱟᱱᱛᱚ ᱠᱟᱱᱟ, सत्ताएं आती है, सत्ताएं जाती है। ᱯᱟᱵᱽᱞᱤᱠ ᱟᱜ, ᱡᱚᱱᱛᱟ ᱟᱜ ᱠᱟᱹᱢᱤ ᱛᱮ ᱦᱟᱢᱮᱥᱟ ᱦᱚᱲ ᱠᱚ ᱩᱭᱦᱟᱹᱨ ᱠᱟᱵᱚᱱᱟ᱾ ᱨᱚᱢᱮᱥ ᱦᱟᱸᱥᱫᱟ ᱜᱚᱢᱠᱮ, ᱢᱤᱫᱴᱟᱝ ᱠᱟᱛᱷᱟ ᱦᱩᱭᱩᱜ ᱠᱟᱱᱟ, ᱟᱨ ᱪᱮᱫ ᱱᱤᱛᱚᱜ ᱵᱟᱪᱷᱱᱟᱣ ᱡᱟᱦᱟᱸ ᱞᱮᱠᱟ ᱢᱮᱱᱟᱜᱼᱟ, ᱟᱨ 3 ᱪᱟᱸᱫᱚ ᱜᱟᱱ ᱛᱟᱭᱚᱢ ᱱᱟᱦᱟᱜ ᱩᱛᱛᱚᱨ ᱯᱨᱚᱫᱮᱥ ᱨᱮ, ᱱᱚᱣᱟ ᱠᱟᱛᱷᱟ ᱠᱚᱨᱮᱱᱟᱜ ᱮᱥᱮᱨ ᱠᱟᱹᱡ ᱵᱟᱝ ᱧᱩᱨ ᱫᱟᱲᱮᱭᱟᱜᱼᱟ? ᱡᱟᱦᱟᱸ ᱞᱮᱠᱟ ᱦᱤᱥᱟᱹᱵ ᱛᱮ ᱱᱚᱣᱟ ᱜᱷᱚᱴᱚᱱ ᱦᱩᱭ ᱠᱟᱱᱟ, ᱱᱚᱣᱟ ᱨᱮᱱᱟᱜ ᱮᱥᱮᱨ ᱪᱮᱫ ᱵᱤᱡᱮᱯᱤ ᱪᱮᱛᱟᱱ ᱨᱮ ᱵᱟᱝ ᱧᱩᱨᱩᱜᱼᱟ? ᱱᱚᱣᱟ ᱫᱚ ᱦᱤᱡᱩᱜ ᱠᱟᱱ ᱫᱤᱱ ᱨᱮ ᱪᱮᱫ ᱦᱩᱭᱩᱜᱼᱟ, ᱚᱱᱟ ᱫᱚ ᱚᱠᱚᱭ ᱦᱚᱸ ᱵᱟᱵᱚᱱ ᱢᱮᱱ ᱫᱟᱲᱮᱭᱟᱜᱼᱟ᱾ ᱢᱮᱱᱠᱷᱟᱱ ᱵᱷᱟᱨᱚᱛ ᱡᱚᱱᱚᱛᱟ ᱯᱟᱨᱴᱤ ᱡᱟᱦᱟᱸ ᱜᱷᱚᱴᱱᱟ ᱜᱷᱚᱴᱟᱣ ᱟᱠᱟᱱᱟ, ᱚᱱᱟᱨᱮ ᱠᱷᱮᱫ ᱦᱚᱸᱭ ᱯᱨᱚᱠᱟᱥ ᱟᱠᱟᱫᱟ, ᱡᱟᱸᱪ ᱦᱚᱸᱭ ᱵᱟᱹᱭᱥᱟᱹᱣ ᱟᱠᱟᱫᱟ, ᱡᱟᱦᱟᱸᱭ ᱠᱚ ᱜᱚᱡ ᱮᱱᱟ ᱩᱱᱠᱩ ᱞᱟᱜᱟᱫ ᱛᱮ ᱢᱩᱟᱣᱡᱟ ᱦᱚᱸᱭ ᱮᱢ ᱟᱠᱟᱫᱟ᱾ ᱯᱨᱚᱥᱟᱥᱚᱱᱤᱠ ᱵᱮᱵᱚᱥᱛᱷᱟ ᱡᱟᱦᱟᱱᱟᱜ ᱜᱮ ᱢᱤᱫᱴᱤᱡ ᱦᱩᱭᱩᱜ ᱫᱚᱨᱠᱟᱨ ᱛᱟᱦᱮᱸ ᱠᱟᱱᱟ ᱡᱚᱱᱛᱟ ᱞᱟᱹᱜᱤᱫ, ᱩᱱᱠᱩ ᱞᱟᱹᱜᱤᱫ, ᱚᱱᱟ ᱠᱟᱹᱢᱤ ᱦᱚᱸ ᱯᱟᱵᱽᱞᱤᱠ ᱠᱚ ᱧᱮᱞ ᱮᱫᱟ᱾ ᱱᱚᱣᱟ ᱞᱟᱦᱟ ᱛᱮᱦᱚᱸ ᱟᱹᱰᱤ ᱜᱟᱱ ᱫᱤᱥᱚᱢ ᱨᱮ ᱱᱚᱝᱠᱟ ᱜᱷᱚᱴᱱᱟ ᱦᱩᱭ ᱟᱠᱟᱱᱟ, ᱠᱚᱝᱜᱨᱮᱥ ᱥᱚᱢᱚᱭ ᱟᱹᱰᱤ ᱜᱟᱱ ᱫᱟᱝᱜᱟ ᱦᱩᱭ ᱟᱠᱟᱱᱟ, ᱟᱹᱰᱤ ᱜᱟᱱ ᱦᱤᱱᱫᱩ ᱢᱩᱥᱞᱤᱢ ᱠᱚ ᱠᱟᱴᱟᱣ ᱟᱠᱟᱱᱟ᱾ ᱱᱚᱣᱟ ᱫᱤᱥᱚᱢ ᱦᱚᱸᱠᱚ ᱧᱮᱞ ᱟᱠᱟᱫᱟ᱾ ᱟᱫᱚ ᱥᱩᱥᱟᱥᱚᱱ ᱵᱮᱵᱚᱥᱛᱷᱟ ᱦᱚᱸᱠᱚ ᱧᱮᱞ ᱮᱫᱟ᱾ ᱛᱮᱦᱮᱧ ᱪᱮᱫ ᱥᱛᱷᱤᱛᱤ ᱨᱮ ᱤᱭᱩᱯᱤ ᱨᱮᱱᱟᱜ ᱛᱮᱦᱮᱧ ᱡᱳᱜᱤ ᱥᱚᱨᱠᱟᱨᱮ ᱪᱟᱞᱟᱣ ᱮᱫᱟ, ᱚᱱᱟ ᱠᱚᱦᱚᱸ ᱠᱚ ᱧᱮᱞ ᱮᱫᱟ᱾ ᱚᱱᱟ ᱦᱤᱥᱟᱹᱵ ᱛᱮ ᱤᱵᱷᱚᱞᱩᱥᱚᱱ ᱦᱩᱭᱩᱜᱼᱟ᱾ ᱟᱞᱮ ᱡᱚᱱᱛᱟ ᱛᱟᱞᱟ ᱨᱮᱞᱮ ᱪᱟᱞᱟᱜᱼᱟ᱾ ᱟᱨ ᱟᱞᱮᱭᱟᱜ ᱱᱚᱣᱟ ᱪᱩᱱᱟᱣ ᱨᱮ ᱟᱨᱚ ᱡᱤᱛᱟᱹᱣ ᱠᱟᱛᱮ ᱞᱮ ᱦᱤᱡᱩᱜᱼᱟ᱾ ᱡᱚᱭᱨᱟᱢ ᱜᱚᱢᱠᱮ, ᱪᱮᱫ ᱱᱚᱣᱟ ᱨᱮᱱᱟᱜ ᱮᱥᱮᱨ ᱵᱟᱝ ᱧᱩᱨᱩᱜᱼᱟ? ᱟᱨ ᱡᱟᱦᱟᱸ ᱞᱮᱠᱟ ᱦᱤᱥᱟᱹᱵ ᱛᱮ ᱱᱚᱣᱟ ᱜᱷᱚᱴᱚᱱ ᱠᱚ ᱦᱩᱭ ᱠᱟᱱᱟ, ᱚᱱᱠᱟ ᱫᱚ ᱪᱮᱫ ᱦᱚᱸ ᱵᱟᱝᱟ, ᱥᱚᱨᱠᱟᱨ ᱯᱟᱹᱣᱲᱤ ᱞᱟᱦᱟ ᱟᱠᱟᱭ᱾ ᱟᱨ ᱱᱚᱣᱟ ᱡᱟᱦᱟᱸ ᱵᱟᱪᱷᱱᱟᱣ ᱦᱤᱡᱩᱜ ᱠᱟᱱᱟ ᱟᱨ ᱠᱤᱪᱷᱩ ᱫᱤᱱ ᱛᱟᱭᱚᱢ ᱩᱛᱛᱚᱨ ᱯᱨᱚᱫᱮᱥ ᱨᱮ, ᱪᱮᱫ ᱞᱮᱠᱟ ᱠᱚᱝᱜᱨᱮᱥ ᱡᱟᱦᱟᱸ ᱞᱮᱠᱟ ᱠᱩᱨᱩᱢᱩᱴᱩᱭᱮᱫᱼᱟ ᱱᱤᱛᱚᱜ, ᱪᱮᱫ ᱱᱚᱣᱟ ᱨᱮ ᱠᱟᱹᱡ ᱛᱟᱞᱟᱝ ᱱᱚᱣᱟ ᱠᱚ ᱤᱫᱤ ᱠᱟᱛᱮᱫ ᱱᱤᱛᱚᱜ ᱡᱟᱦᱟᱸ ᱞᱮᱠᱟ ᱟᱹᱭᱠᱟᱹᱜ ᱠᱟᱱᱟ ᱫᱚ ᱵᱟᱝᱟ, ᱭᱳᱜᱤ ᱥᱚᱨᱠᱟᱨ ᱱᱤᱛᱚᱜ ᱡᱟᱦᱟᱸ ᱦᱤᱥᱟᱹᱵ ᱛᱮ ᱟᱡᱟᱜ ᱥᱩᱥᱟᱥᱚᱱ ᱠᱟᱛᱷᱟᱭ ᱢᱮᱱᱮᱜᱼᱟ, ᱨᱚᱢᱮᱥ ᱦᱟᱸᱥᱫᱟ ᱜᱚᱢᱠᱮ, ᱟᱢ ᱛᱤᱱᱟᱹᱜ ᱱᱚᱣᱟ ᱨᱮ ᱯᱟᱹᱛᱭᱟᱹᱣ ᱢᱮᱱᱟᱜ ᱛᱟᱢᱟ? ᱚᱱᱟ ᱨᱮᱱᱟᱜ ᱠᱚ ᱛᱟᱦᱮᱸ ᱫᱟᱲᱮᱭᱟᱜᱼᱟ᱾ ᱟᱹᱞᱤᱧ ᱫᱚ ᱵᱟᱹᱞᱤᱧ ᱢᱮᱱᱟ᱾ ᱠᱚᱝᱜᱨᱮᱥ ᱚᱸᱰᱮ ᱨᱮ ᱵᱟᱹᱱᱩᱜᱼᱟ, ᱯᱟᱵᱽᱞᱤᱠ ᱪᱮᱫ ᱠᱚ ᱪᱟᱦᱟᱣᱟ ᱚᱱᱟ ᱜᱮ ᱦᱩᱭᱩᱜᱼᱟ᱾ ᱴᱷᱤᱠ ᱜᱮᱭᱟ? ᱞᱮᱠᱤᱱ ᱪᱟᱹᱥᱤ ᱠᱚ ᱵᱚᱞᱤᱫᱟᱱ ᱮᱢ ᱠᱟᱛᱮ ᱩᱱᱠᱩᱣᱟᱜ ᱢᱟᱭᱟᱝ ᱪᱮᱛᱟᱱ ᱨᱮ ᱚᱢᱨᱤᱛ ᱢᱚᱦᱳᱛᱥᱚᱵ ᱡᱟᱦᱟᱸ ᱠᱚ ᱢᱟᱱᱟᱣ ᱠᱮᱜᱼᱟ, ᱚᱢᱨᱤᱛ ᱢᱚᱦᱳᱛᱥᱚᱵ ᱠᱚ ᱢᱟᱱᱟᱣ ᱠᱮᱜᱼᱟ, ᱛᱚ ᱱᱚᱣᱟ ᱠᱷᱚᱱᱟᱜ ᱟᱨ ᱱᱤᱨᱞᱟᱡᱽ, ᱦᱮᱸ, ᱟᱨ ᱢᱟᱱᱮ ᱱᱩᱠᱩᱣᱟᱜ ᱚᱵᱷᱤᱭᱟᱱ ᱫᱚ ᱵᱟᱹᱱᱩᱜᱼᱟ᱾ ᱠᱚᱢ ᱥᱮ ᱠᱚᱢ ᱩᱱᱟᱹᱜ ᱦᱚᱲ ᱠᱚ ᱜᱚᱡ ᱮᱱᱟ, ᱠᱚᱢ ᱥᱮ ᱠᱚᱢ ᱠᱷᱩᱱ ᱠᱷᱟᱨᱟᱯ ᱦᱩᱭᱩᱜ ᱠᱟᱱᱟ, ᱨᱟᱡᱽ ᱨᱮ ᱚᱥᱟᱱᱛᱤ ᱢᱮᱱᱟᱜᱼᱟ᱾ ᱟᱨ ᱟᱹᱵᱤᱱ ᱚᱠᱟ ᱠᱷᱚᱱᱟᱜ ᱟᱡᱟᱫᱤ ᱚᱢᱨᱤᱛ ᱢᱚᱦᱳᱛᱥᱚᱵ ᱵᱤᱱ ᱢᱟᱱᱟᱣᱮᱫᱼᱟ? ᱟᱞᱮ ᱫᱚ ᱵᱟᱞᱮ ᱢᱮᱱᱮᱜᱼᱟ ᱡᱮ सत्ता हमको चाहिए, सत्ता आपको मिला है, आप संभालिए, मगर जनता को देखिए। और हम कांग्रेस सत्ता के लिए नहीं लड़ती है, देश में हमेशा अत्याचार, अन्याय, इसके विरुद्ध लड़ा है। हमें सत्ता के लिए हम लोग लालायित नहीं है। पश्चिम बंगाल का बात है, मोदी जी कहा कि वहाँ उन्हें 200 सीट आएगा, 200 सीट के जगह में क्या हो गया? उनका भी कर्नाटक है, कर्नाटक देखिए, हिमाचल प्रदेश देखिए, हिमाचल का तो सबसे थर्ड क्लास परफॉर्मेंस था। हमारा पंजाब में जो भी है, अच्छा हमारा मुख्यमंत्री बना है, कैप्टन 80 साल का हो गया, उसमें खराब क्या है? परिवर्तन तो आप लेके आया, सबसे खराब प्रदर्शन आपका हिमाचल में रहा, आपका मुख्यमंत्री के लायक नहीं रहा। हमारा बदनाम करने से ᱮᱠᱟᱞ ᱜᱮ, ᱥᱟᱱᱛᱟᱲ ᱛᱮ ᱚᱱᱠᱟ, ᱦᱮᱸ᱾ देखिए, अपना पहले देखिए। ᱮᱠᱟᱞ, ᱮᱠᱟᱞ ᱜᱮ ᱜᱚᱢᱠᱮ, ᱢᱮᱱᱠᱷᱟᱱ ᱡᱟᱦᱟᱸ ᱞᱮᱠᱟ ᱨᱚᱢᱮᱥ ᱦᱟᱸᱥᱫᱟ ᱜᱚᱢᱠᱮ, ᱱᱤᱛᱚᱜ ᱠᱟᱣᱩᱱᱴᱰᱟᱣᱩᱱ ᱮᱛᱚᱦᱚᱵ ᱟᱠᱟᱱᱟ ᱵᱤᱡᱮᱯᱤᱭᱟᱜ, ᱡᱟᱦᱟᱸ ᱞᱮᱠᱟ ᱳᱭᱮᱥᱴ ᱵᱮᱝᱜᱚᱞ ᱨᱮ ᱦᱩᱭᱱᱟ ᱵᱟᱪᱷᱱᱟᱣ, ᱵᱟᱭ ᱡᱤᱛᱠᱟᱹᱨ ᱫᱟᱲᱮᱭᱟᱫᱟ, ᱚᱱᱟ ᱠᱟᱛᱷᱟ ᱱᱤᱛᱚᱜ ᱢᱮᱱ ᱥᱚᱫᱚᱨᱮᱜᱼᱟᱭ ᱡᱚᱭᱨᱟᱢ ᱦᱟᱸᱥᱫᱟ ᱜᱚᱢᱠᱮ᱾ ᱪᱮᱫ ᱠᱟᱣᱩᱱᱴᱰᱟᱣᱩᱱ ᱮᱛᱚᱦᱚᱵ ᱟᱠᱟᱱᱟ? ᱮᱠᱫᱚᱢ ᱠᱟᱣᱩᱱᱴᱰᱟᱣᱩᱱ ᱮᱦᱚᱵ ᱟᱠᱟᱱ ᱛᱟᱠᱚᱣᱟ᱾ ᱵᱷᱟᱡᱽᱯᱟ ᱠᱚ ᱠᱟᱣᱩᱱᱴᱰᱟᱣᱩᱱ ᱧᱮᱞ ᱵᱤᱱ ᱮᱦᱚᱵ ᱟᱠᱟᱱᱟ᱾ ᱫᱤᱥᱚᱢ ᱨᱮ ᱥᱟᱱᱟᱢ ᱥᱮᱬᱟ ᱥᱮᱬᱟ ᱱᱮᱛᱟ ᱠᱚ ᱢᱮᱱ ᱮᱫᱟ, ᱵᱷᱟᱡᱽᱯᱟ ᱠᱟ ᱯᱚᱛᱚᱱ ᱟᱵ ᱦᱳ ᱜᱮᱭᱟ᱾ ᱦᱮᱸ, ᱭᱩᱯᱤ ᱨᱮ ᱠᱚ ᱢᱮᱱ ᱠᱮᱜᱼᱟ, ᱭᱮ ᱠᱟ ᱟᱱᱛᱤᱢ ᱥᱚᱝᱥᱠᱟᱨ ᱱᱟᱦᱤ, ᱭᱮ ᱵᱷᱟᱡᱽᱯᱟ ᱠᱟ ᱟᱱᱛᱤᱢ ᱥᱚᱝᱥᱠᱟᱨ ᱦᱟᱭ᱾ ᱱᱤᱭᱟᱹ ᱦᱚᱸᱠᱚ ᱨᱚᱲ ᱟᱠᱟᱫᱼᱟ᱾ ᱟᱨ ᱛᱤᱱᱟᱹᱜ ᱞᱤᱧ ᱢᱮᱱᱟ? ᱨᱚᱢᱮᱥ ᱦᱟᱸᱥᱫᱟ ᱜᱚᱢᱠᱮ, ᱤᱧ ᱱᱚᱣᱟ ᱨᱮᱱᱟᱜ ᱛᱮᱞᱟᱧ ᱠᱷᱚᱡᱚᱜᱼᱟ ᱞᱚᱜᱚᱱ ᱫᱷᱟᱨᱟ᱾ ᱪᱚᱞᱚ᱾ ᱪᱚᱞᱚ, ᱟᱹᱰᱤ ᱟᱹᱰᱤ ᱥᱩᱵᱷᱠᱟᱢᱱᱟᱧ ᱮᱢᱟᱭᱟ ᱡᱚᱭᱨᱟᱢ ᱵᱟᱹᱵᱩ ᱠᱮ, ᱡᱮ ᱠᱟᱣᱩᱱᱴᱰᱟᱣᱩᱱ ᱢᱟ ᱪᱚᱞᱚ ᱟᱞᱮᱭᱟᱜ ᱮᱦᱚᱵ ᱟᱠᱟᱱᱟ, ᱟᱫᱚ ᱱᱩᱠᱩ ᱢᱟᱠᱚ ᱯᱷᱩᱨᱪᱟᱹ ᱩᱛᱟᱹᱨᱚᱜ ᱠᱟᱱ ᱫᱚ᱾ ᱯᱚᱥᱪᱤᱢ ᱵᱟᱝᱜᱟᱞ ᱨᱮ ᱱᱩᱠᱩᱣᱟᱜ ᱥᱟᱥᱚᱱ ᱛᱟᱦᱮᱸ ᱠᱟᱱᱟ, ᱛᱮᱦᱮᱧ ᱚᱸᱰᱮ ᱠᱚ ᱡᱤᱨᱳ ᱮᱱᱟ, ᱡᱤᱨᱳ᱾ ᱚᱱᱟ ᱫᱚ ᱴᱷᱤᱠᱟᱹᱜ ᱠᱟᱱᱟ ᱯᱚᱨᱤᱥᱛᱷᱤᱛᱤ ᱪᱮᱫ᱾ ᱚᱱᱟᱛᱮ ᱟᱹᱰᱤ ᱰᱷᱮᱨ ᱵᱟᱝ ᱢᱮᱱ ᱜᱟᱱᱚᱜᱼᱟ, ᱵᱟᱝ ᱢᱮᱱ ᱫᱚᱨᱠᱟᱨᱚᱜ ᱠᱟᱱᱟ᱾ ᱱᱚᱣᱟ ᱠᱟᱹᱴᱤᱡ ᱮᱱᱟᱞᱤᱥᱤᱥ ᱦᱚᱸ ᱫᱚᱨᱠᱟᱨᱚᱜ ᱠᱟᱱᱟ᱾ ᱟᱨ ᱵᱷᱟᱨᱚᱛᱤᱭᱚ ᱡᱚᱱᱚᱛᱟ ᱯᱟᱨᱴᱤ ᱫᱚ ᱯᱚᱥᱪᱤᱢ ᱵᱟᱝᱜᱟᱞ ᱨᱮᱫᱚ 3 ᱠᱷᱚᱱᱟᱜ 77 ᱟᱠᱟᱱᱟ᱾ ᱟᱨ ᱚᱸᱰᱮ ᱯᱟᱲᱟᱣ ᱤᱫᱤᱜ ᱠᱟᱱ ᱜᱮᱭᱟ᱾ ᱱᱤᱛᱚᱝ ᱫᱚ ᱢᱮᱱ ᱚᱯᱳᱡᱤᱥᱚᱱ ᱯᱟᱨᱴᱤ ᱨᱮ ᱢᱮᱱᱟᱜ ᱞᱮᱭᱟ᱾ ᱯᱩᱨᱟᱹ ᱠᱚᱢᱭᱩᱱᱤᱥᱴ ᱯᱟᱨᱴᱤ ᱩᱱᱟᱹᱜ ᱫᱤᱱ ᱠᱷᱚᱱ ᱩᱱᱤ ᱪᱟᱵᱟ ᱩᱛᱟᱹᱨ ᱮᱱᱟᱭ ᱚᱸᱰᱮ᱾ ᱟᱫᱚ ᱚᱱᱟᱛᱮ ᱴᱷᱤᱠᱟᱹᱜ ᱠᱟᱱᱟ ᱚᱠᱚᱭ ᱚᱠᱟᱨᱮ ᱢᱮᱱᱟᱭᱟ ᱯᱟᱨᱴᱤ, ᱚᱱᱟᱛᱮ ᱱᱤᱡᱮᱨᱟᱜ ᱠᱟᱹᱢᱤ ᱠᱟᱹᱢᱤ ᱫᱚᱨᱠᱟᱨ᱾ ᱵᱚᱭᱟᱱ ᱵᱟᱡᱤ ᱛᱮᱫᱚ ᱥᱚᱛᱛᱟ ᱟᱨ ᱤᱭᱟᱹ ᱫᱚ ᱵᱟᱝ ᱦᱤᱡᱩᱜᱼᱟ᱾ ᱡᱚᱱᱛᱟ ᱛᱟᱞᱟᱨᱮ ᱠᱟᱹᱢᱤ ᱦᱩᱭᱩᱜᱼᱟ, ᱡᱚᱱᱛᱟ ᱨᱮᱱᱟᱜ ᱠᱟᱛᱷᱟ ᱨᱚᱲ ᱦᱩᱭᱩᱜᱼᱟ᱾ ᱟᱨ ᱠᱷᱟᱹᱞᱤ ᱦᱚᱲ ᱦᱩᱭᱱᱟ, ᱦᱚᱲᱟᱜ ᱚᱱᱟ ᱤᱭᱟᱹ ᱪᱮᱛᱟᱱ ᱨᱮ ᱟᱨᱮᱢ ᱞᱮᱠᱷᱟ ᱦᱚᱪᱚᱜ ᱠᱷᱟᱱ ᱫᱚ ᱚᱱᱟ ᱫᱚ ᱛᱤᱱᱟᱹᱜ ᱫᱤᱱ ᱴᱤᱠᱟᱹᱜᱼᱟ? ᱛᱮᱦᱮᱧ ᱜᱷᱚᱴᱱᱟ ᱜᱷᱚᱴᱟᱜ ᱠᱟᱱ ᱠᱷᱟᱱ ᱚᱸᱰᱮ ᱢᱟᱨᱟᱝ ᱢᱟᱨᱟᱝ ᱱᱮᱛᱟ ᱠᱚ ᱞᱟᱹᱭ ᱥᱚᱫᱚᱨ ᱮᱫᱟ᱾ ᱡᱩᱫᱤ ᱩᱱᱟᱹᱜ ᱜᱮ ᱠᱨᱤᱥᱤ ᱵᱤᱞ ᱠᱷᱟᱨᱟᱯ ᱛᱟᱦᱮᱸ ᱠᱟᱱ, ᱠᱚᱝᱜᱨᱮᱥ ᱨᱟᱥᱴᱨᱤᱭᱚ ᱥᱛᱚᱨ ᱨᱮ ᱪᱮᱫᱟᱜ ᱵᱟᱭ ᱨᱮᱞᱤ ᱞᱮᱫᱟ? ᱨᱟᱥᱴᱨᱤᱭᱚ ᱥᱛᱚᱨ ᱨᱮ ᱪᱮᱫᱟᱜ ᱵᱟᱭ ᱡᱩᱞᱩᱥ ᱫᱟᱲᱮᱭᱟᱫᱟ? ᱟᱠᱚᱣᱟᱜ ᱵᱚᱱᱫᱤ ᱠᱚᱞ ᱨᱮᱱᱟᱜ ᱵᱟᱨᱭᱟ ᱜᱟᱱ ᱠᱮᱱᱫᱨᱚ ᱵᱟᱠᱚ ᱚᱰᱚᱠ ᱫᱟᱲᱮᱭᱟᱜ ᱠᱟᱱᱟ᱾ ᱚᱱᱟ ᱯᱚᱨᱤᱥᱛᱷᱤᱛᱤ ᱢᱮᱱᱟᱜ ᱛᱟᱠᱚᱣᱟ᱾ ᱠᱷᱟᱹᱞᱤ ᱟᱹᱛᱷᱟᱹᱣᱲᱤ ᱡᱟᱦᱟᱱᱟᱜ ᱜᱮ ᱢᱳᱫᱤ ᱵᱤᱨᱳᱫᱷᱤ ᱢᱮᱱ ᱢᱮᱱᱟᱜ ᱠᱟᱫᱟ, ᱵᱟᱥ ᱢᱳᱫᱤ ᱡᱤ ᱠᱚ ᱜᱟᱞᱤ ᱫᱮᱱᱟ ᱦᱟᱭ᱾ ᱨᱟᱥᱴᱨᱤᱭᱚ ᱥᱛᱚᱨ ᱨᱮᱱᱟᱜ ᱠᱟᱛᱷᱟ ᱫᱚ ᱟᱞᱚᱢ ᱢᱮᱱᱟ᱾ ᱨᱟᱥᱴᱨᱤᱭᱚ ᱥᱛᱚᱨ ᱨᱮᱱᱟᱜ ᱠᱟᱛᱷᱟ ᱫᱚ ᱵᱟᱝ ᱠᱟᱱᱟ᱾ ᱫᱩᱱᱤᱭᱟᱹ ᱨᱮ ᱯᱨᱚᱥᱚᱝᱥᱟ ᱦᱩᱭᱩᱜ ᱠᱟᱱᱟ᱾ ᱯᱩᱨᱟᱹ ᱫᱩᱱᱤᱭᱟᱹ ᱨᱮ ᱠᱚᱝᱜᱨᱮᱥ ᱟᱜ ᱯᱨᱚᱥᱚᱝᱥᱟ ᱦᱩᱭᱩᱜ ᱠᱟᱱᱟ᱾ ᱛᱮᱦᱮᱧ ᱥᱟᱛᱛᱟ ᱨᱮ ᱵᱟᱹᱱᱩᱜ ᱞᱮᱭᱟ, ᱢᱟᱜᱟᱨ ᱥᱟᱛᱛᱟ ᱟᱨ ᱟᱦᱤᱝᱥᱟ ᱨᱮᱭᱟᱜ ᱡᱟᱦᱟᱸ ᱢᱤᱫᱴᱟᱝ ᱢᱚᱦᱟᱛᱢᱟ ᱜᱟᱱᱫᱷᱤ ᱨᱚᱲ ᱦᱚᱴᱚ ᱠᱟᱜᱼᱟ, ᱛᱮᱦᱮᱧ ᱦᱚᱸ ᱫᱤᱥᱚᱢ ᱨᱮ ᱚᱱᱟ ᱡᱤᱱᱤᱥ ᱜᱮ ᱪᱟᱞᱟᱜ ᱠᱟᱱᱟ᱾ ᱛᱮᱦᱮᱧ ᱩᱱᱤ ᱜᱮᱵᱚᱱ ᱯᱟᱸᱡᱟᱭᱮ ᱠᱟᱱᱟ, ᱢᱚᱦᱟᱛᱢᱟ ᱜᱟᱱᱫᱷᱤ ᱜᱮᱵᱚᱱ ᱯᱟᱸᱡᱟᱭᱮ ᱠᱟᱱᱟ᱾ ᱱᱚᱣᱟ ᱯᱨᱟᱭᱤᱢ ᱢᱤᱱᱤᱥᱴᱟᱨ ᱟᱢᱮᱨᱤᱠᱟ ᱥᱮᱱ ᱥᱚᱢᱚᱭ ᱚᱸᱰᱮ ᱦᱚᱸ ᱚᱱᱟ ᱡᱤᱱᱤᱥ ᱜᱮᱠᱚ ᱢᱮᱱ ᱠᱮᱭᱟ, ᱟᱦᱤᱝᱥᱟ ᱠᱮ ᱵᱚᱞ ᱯᱚᱨ, ᱦᱮᱸ, ᱢᱚᱦᱟᱛᱢᱟ ᱜᱟᱱᱫᱷᱤᱭᱟᱜ ᱛᱟᱨᱤᱯᱷ ᱦᱩᱭᱱᱟ᱾ ᱡᱟᱦᱟᱸ ᱛᱤᱱᱟᱹᱜ ᱫᱤᱱ ᱫᱷᱟᱹᱵᱤᱡ ᱯᱚᱨᱤᱵᱟᱨᱵᱟᱫ ᱨᱮᱯᱮ ᱛᱟᱦᱮᱱᱟ ᱥᱮ, ᱛᱤᱥ ᱦᱚᱸ ᱵᱟᱯᱮ ᱛᱟᱨᱟᱠᱠᱤᱭᱟ᱾ ᱚᱱᱟᱛᱮ ᱚᱱᱟ ᱯᱚᱨᱤᱵᱟᱨᱵᱟᱫ ᱠᱷᱚᱱ ᱫᱚ ᱚᱰᱚᱠᱚᱜ ᱯᱮ᱾ ᱟᱨ ᱰᱮᱢᱳᱠᱨᱮᱥᱤ ᱵᱮᱵᱚᱥᱛᱷᱟ ᱟᱹᱜᱩᱭ ᱯᱮ ᱠᱚᱝᱜᱨᱮᱥ ᱨᱮ, ᱟᱞᱮᱭᱟᱜ ᱥᱟᱞᱟᱢ ᱢᱮᱱᱟᱜᱼᱟ᱾ ᱟᱨ ᱥᱩᱵᱷᱠᱟᱢᱱᱟ ᱦᱚᱸ ᱢᱮᱱᱟᱜᱼᱟ᱾ ᱫᱤᱥᱚᱢ ᱨᱮ ᱵᱮᱥ ᱚᱯᱳᱡᱤᱥᱚᱱ ᱦᱚᱸ ᱛᱟᱦᱮᱸ ᱫᱚᱨᱠᱟᱨᱚᱜ ᱠᱟᱱᱟ᱾ ᱚᱱᱟᱛᱮ ᱟᱯᱮ ᱱᱚᱣᱟ ᱯᱚᱨᱤᱵᱟᱨ ᱠᱷᱚᱱ ᱫᱚ ᱚᱰᱚᱠᱚᱜ ᱯᱮ ᱟᱨ ᱵᱮᱥ ᱞᱤᱰᱟᱨᱥᱤᱯ ᱪᱩᱱᱟᱹᱣ ᱠᱚᱯᱮ᱾ ᱨᱟᱦᱩᱞ ᱜᱟᱱᱫᱷᱤᱭᱟᱜ ᱱᱮᱛᱨᱤᱛᱵ ᱛᱮᱫᱚ ᱥᱚᱛᱛᱟ ᱨᱮ ᱵᱟᱝ ᱠᱚ ᱨᱩᱣᱟᱹᱲ ᱫᱟᱲᱮᱭᱟᱜᱼᱟ, ᱩᱱᱤ ᱫᱚ ᱯᱷᱮᱞ ᱮᱱᱟ᱾ ᱦᱮᱞᱳ᱾ ᱡᱚᱭᱨᱟᱢ ᱜᱚᱢᱠᱮ, ᱮᱠᱟᱞ ᱜᱮ ᱱᱚᱣᱟ ᱤᱫᱤ ᱠᱟᱛᱮ ᱞᱤᱧ ᱢᱮᱱᱮᱫᱼᱟ, ᱱᱚᱣᱟ ᱨᱮᱱᱟᱜ ᱛᱮᱞᱟ ᱢᱤᱫ ᱞᱮᱠᱟᱛᱤᱧ ᱠᱷᱚᱡᱚᱜᱼᱟ, ᱡᱟᱦᱟᱸ ᱞᱮᱠᱟ ᱦᱤᱥᱟᱹᱵ ᱛᱮ ᱡᱟᱦᱟᱸ ᱟᱹᱜᱩᱣᱟᱹᱱ ᱢᱮᱱᱟᱜ ᱠᱚᱣᱟ, ᱢᱟᱨᱟᱝ ᱞᱤᱰᱟᱨᱥᱤᱯ ᱨᱮᱱᱟᱜ ᱠᱩᱠᱞᱤ ᱨᱟᱠᱟᱵᱮᱜᱼᱟ ᱱᱤᱛᱚᱜ ᱫᱚ ᱠᱚᱝᱜᱨᱮᱥ, ᱡᱟᱦᱟᱸ ᱦᱤᱥᱟᱹᱵ ᱛᱮ ᱞᱤᱰᱟᱨᱥᱤᱯ ᱢᱮᱱᱟᱜᱼᱟ, ᱨᱟᱦᱩᱞ ᱜᱟᱱᱫᱷᱤ ᱵᱟᱝ ᱛᱟᱦᱮᱱ ᱞᱟᱹᱠᱛᱤ, ᱱᱚᱝᱠᱟᱛᱮ ᱵᱟᱝ ᱯᱮ ᱡᱤᱛᱠᱟᱹᱨ ᱫᱟᱲᱮᱭᱟᱜᱼᱟ ᱟᱨ ᱯᱚᱨᱤᱵᱟᱨ ᱵᱟᱫ ᱨᱮᱱᱟᱜ ᱠᱟᱛᱷᱟᱭ ᱞᱟᱹᱭᱮᱜᱼᱟ, ᱱᱚᱣᱟ ᱦᱚᱸᱭ ᱟᱯᱷᱚᱛᱮᱜᱼᱟ ᱨᱚᱢᱮᱥ ᱦᱟᱸᱥᱫᱟ ᱜᱚᱢᱠᱮ᱾ ᱱᱚᱣᱟ ᱫᱚ ᱵᱤᱡᱮᱯᱤᱭᱟᱜ ᱵᱷᱩᱞ ᱠᱟᱱᱟ᱾ ᱵᱤᱡᱮᱯᱤᱭᱟᱜ ᱵᱷᱩᱞ ᱠᱟᱱᱟ᱾ ᱥᱚᱵᱥᱮ ᱯᱨᱚᱛᱷᱚᱢ 2013 ᱨᱮ ᱥᱚᱝᱥᱚᱫ ᱨᱮ ᱡᱚᱠᱷᱚᱱ ᱵᱷᱩᱢᱤ ᱚᱫᱷᱤᱜᱨᱚᱦᱚᱱ ᱵᱤᱞ ᱠᱚ ᱟᱹᱜᱩ ᱞᱮᱜᱼᱟ, ᱵᱷᱩᱢᱤ ᱚᱫᱷᱤᱜᱨᱚᱦᱚᱱ ᱵᱤᱞ ᱡᱚᱠᱷᱚᱱ ᱠᱚ ᱟᱹᱜᱩ ᱞᱮᱜᱼᱟ, ᱯᱩᱨᱟᱹ ᱫᱤᱥᱚᱢ ᱨᱮ ᱨᱟᱦᱩᱞ ᱜᱟᱱᱫᱷᱤ ᱡᱮ ᱵᱚᱦᱩᱛ ᱢᱟᱱᱮ ᱠᱟᱲᱟ ᱯᱨᱚᱦᱟᱨ ᱠᱮᱜᱼᱟ ᱥᱚᱝᱥᱚᱫ ᱨᱮ, ᱡᱮ ᱵᱷᱩᱢᱤ ᱚᱫᱷᱤᱜᱨᱚᱦᱚᱱ 1967᱾ ᱞᱟᱹᱜᱤᱫ ᱦᱩᱭ ᱫᱚᱨᱠᱟᱨ᱾ ᱟᱨ ᱩᱱ ᱠᱷᱚᱱᱟᱜ ᱜᱮ ᱚᱱᱟ ᱵᱷᱩᱢᱤ ᱚᱫᱷᱤᱜᱨᱚᱦᱚᱱ ᱵᱤᱞ ᱩᱱᱠᱩᱣᱟᱜ ᱢᱟᱱᱮ ᱟᱨ ᱵᱟᱝ ᱠᱚ ᱟᱹᱜᱩ ᱫᱟᱲᱮᱭᱟᱜᱼᱟ᱾ ᱥᱚᱵᱥᱮ ᱠᱟᱴᱟᱥ ᱨᱟᱦᱩᱞ ᱜᱟᱱᱫᱷᱤ, ᱛᱟᱠᱟᱛᱣᱟᱨ ᱱᱮᱛᱟ ᱠᱟᱱᱟᱭ ᱨᱟᱦᱩᱞ ᱜᱟᱱᱫᱷᱤ᱾ ᱩᱱᱠᱤᱱ ᱡᱚᱠᱷᱚᱱ ᱥᱚᱝᱥᱚᱫ ᱨᱮ ᱨᱚᱲ ᱠᱟᱛᱮ ᱛᱮᱦᱮᱧ ᱚᱱᱟ ᱵᱤᱞ ᱠᱤᱱ ᱚᱴᱠᱟᱣ ᱟᱠᱟᱫᱼᱟ, ᱩᱱᱤ ᱠᱷᱚᱱᱟᱜ ᱟᱨ ᱚᱠᱚᱭ ᱦᱮᱱᱟᱭ? ᱮᱠᱟᱞ ᱜᱮ ᱱᱚᱣᱟ ᱫᱚ ᱱᱚᱜᱼᱚᱭ ᱱᱚᱣᱟ ᱠᱟᱛᱷᱟ ᱴᱷᱮᱱ ᱤᱧ ᱦᱤᱡᱩᱜᱼᱟ, ᱢᱮᱱᱠᱷᱟᱱ ᱢᱩᱪᱟᱹᱫ ᱠᱷᱟᱹᱞᱤ ᱠᱚᱱᱠᱞᱩᱡᱚᱱ ᱠᱟᱹᱡ ᱛᱟᱞᱟᱝ ᱨᱚᱢᱮᱥ ᱦᱟᱸᱥᱫᱟ ᱜᱚᱢᱠᱮ ᱴᱷᱮᱱ ᱠᱷᱚᱱ ᱦᱚᱸ, ᱡᱚᱭᱨᱟᱢ ᱦᱟᱸᱥᱫᱟ ᱜᱚᱢᱠᱮ ᱴᱷᱮᱱ ᱠᱟᱹᱡ ᱛᱟᱞᱟᱝ, ᱩᱱᱟᱹᱜ ᱱᱟᱯᱟᱭ ᱥᱟᱺᱦᱤᱡ ᱛᱮ ᱵᱟᱝ ᱟᱸᱡᱚᱢᱚᱜ ᱠᱟᱱ ᱛᱟᱦᱮᱱ ᱠᱟᱛᱷᱟ, ᱢᱮᱱᱠᱷᱟᱱ ᱤᱧ ᱱᱤᱛᱚᱜ ᱨᱚᱢᱮᱥ ᱦᱟᱸᱥᱫᱟ ᱜᱚᱢᱠᱮ ᱟᱨ ᱡᱚᱭᱨᱟᱢ ᱦᱟᱸᱥᱫᱟ ᱜᱚᱢᱠᱮ ᱢᱤᱢᱤᱫᱴᱤᱡ ᱤᱧᱟᱹᱜ ᱢᱩᱪᱟᱹᱫ ᱠᱩᱠᱞᱤ ᱱᱚᱝᱠᱟ ᱛᱟᱦᱮᱱᱟ᱾ ᱠᱷᱟᱹᱞᱤ ᱨᱚᱢᱮᱥ ᱦᱟᱸᱥᱫᱟ ᱜᱚᱢᱠᱮ ᱴᱷᱮᱱ ᱠᱷᱚᱱ ᱡᱟᱦᱟᱸ ᱞᱮᱠᱟ ᱤᱧᱤᱧ ᱠᱷᱚᱡᱚᱜ ᱠᱟᱱ ᱛᱟᱦᱮᱱ, ᱱᱚᱣᱟ ᱡᱟᱦᱟᱸ ᱞᱮᱠᱟ ᱱᱤᱛᱚᱜ ᱠᱟᱹᱢᱤ ᱦᱚᱨᱟ ᱦᱩᱭᱩᱜ ᱠᱟᱱᱟ, ᱢᱤᱫ ᱞᱮᱠᱟᱛᱮ ᱟᱭ ᱩᱢᱟᱹᱱᱚᱜ ᱠᱟᱱ ᱛᱟᱦᱮᱸᱫ, ᱮᱥᱮᱨ ᱧᱩᱨᱩᱜᱼᱟ ᱱᱚᱣᱟ ᱨᱮᱱᱟᱜ ᱵᱤᱡᱮᱯᱤ ᱪᱮᱛᱟᱱ ᱨᱮ᱾ ᱟᱨ ᱱᱚᱣᱟ ᱡᱟᱦᱟᱸ ᱠᱟᱹᱢᱤ ᱦᱚᱨᱟ ᱱᱤᱛᱚᱜ ᱦᱩᱭᱩᱜ ᱠᱟᱱᱟ, ᱨᱟᱦᱩᱞ ᱜᱟᱱᱫᱷᱤ ᱪᱟᱞᱟᱣ ᱟᱠᱟᱱᱟᱭ, ᱡᱟᱦᱟᱸ ᱞᱮᱠᱟᱛᱮ ᱟᱡ ᱠᱚ ᱟᱴᱚᱠ ᱮ ᱠᱟᱱ ᱛᱟᱦᱮᱸᱫ, ᱚᱱᱟ ᱤᱫᱤ ᱠᱟᱛᱮ ᱦᱚᱸ ᱟᱡ ᱮ ᱟᱯᱷᱚᱛ ᱞᱮᱫ ᱛᱟᱦᱮᱸᱫ ᱫᱚ ᱵᱟᱝᱟ, ᱡᱟᱦᱟᱸ ᱪᱮᱫ ᱵᱟᱝ ᱡᱟᱦᱟᱸ ᱪᱮᱫ ᱢᱤᱫᱴᱟᱝ ᱮᱴᱠᱮᱴᱚᱬᱮ ᱥᱤᱨᱡᱟᱹᱜᱼᱟ ᱟᱨ ᱵᱟᱝ ᱡᱟᱦᱟᱸ ᱞᱮᱠᱟ ᱟᱨᱮᱥᱴ ᱟᱠᱟᱫᱮᱭᱟ ᱠᱚ, ᱟᱨᱮᱥᱴ ᱟᱠᱟᱫᱮ ᱛᱟᱦᱮᱱ ᱠᱚ ᱟᱡᱤᱡ ᱢᱤᱥᱨᱟ, ᱚᱱᱮ ᱚᱱᱟ ᱤᱫᱤ ᱠᱟᱛᱮ ᱦᱚᱸᱭ ᱞᱟᱹᱭ ᱞᱮᱫ ᱛᱟᱦᱮᱱ, ᱯᱨᱤᱭᱟᱝᱠᱟ ᱜᱟᱱᱫᱷᱤ ᱚᱱᱟ ᱤᱫᱤ ᱠᱟᱛᱮ ᱦᱚᱸᱭ ᱞᱟᱹᱭ ᱞᱮᱫᱼᱟ᱾ ᱢᱮᱱᱠᱷᱟᱱ ᱚᱠᱛᱚ ᱡᱟᱦᱟᱸ ᱞᱮᱠᱟᱧ ᱵᱩᱡᱷᱟᱹᱣᱮᱫᱼᱟ ᱟᱨ ᱵᱟᱹᱱᱩᱜ ᱩᱛᱟᱹᱨᱟ, ᱟᱨ ᱚᱱᱟ ᱠᱷᱟᱹᱛᱤᱨ ᱛᱮ ᱵᱟᱱᱟ ᱦᱚᱲ ᱜᱮ ᱥᱟᱨᱦᱟᱣ᱾ ᱟᱹᱵᱤᱱᱟᱜ ᱢᱩᱪᱟᱹᱫ ᱠᱚᱢᱮᱱᱴ ᱤᱫᱤ ᱞᱟᱹᱜᱤᱫ ᱦᱚᱸ ᱤᱧ ᱴᱷᱮᱱ ᱚᱠᱛᱚ ᱵᱟᱹᱱᱩᱜᱼᱟ, ᱚᱱᱟ ᱠᱷᱟᱹᱛᱤᱨ ᱛᱮ ᱟᱭᱢᱟ ᱥᱟᱨᱦᱟᱣ ᱡᱚᱭᱨᱟᱢ ᱦᱟᱸᱥᱫᱟ ᱜᱚᱢᱠᱮ, ᱚᱱᱟ ᱥᱟᱶᱛᱮ ᱟᱭᱢᱟ ᱥᱟᱨᱦᱟᱣ ᱨᱚᱢᱮᱥ ᱦᱟᱸᱥᱫᱟ ᱜᱚᱢᱠᱮ᱾ ᱡᱟᱦᱟᱸ ᱞᱮᱠᱟᱛᱮ ᱛᱮᱦᱮᱧ ᱢᱤᱫᱴᱟᱝ ᱠᱟᱛᱷᱟ ᱱᱚᱣᱟ ᱤᱫᱤᱜ ᱠᱟᱱᱟ, ᱮᱥᱮᱨ ᱧᱩᱨᱩᱜ ᱵᱟᱝ ᱧᱩᱨᱩᱜ, ᱢᱮᱱᱠᱷᱟᱱ ᱱᱚᱣᱟ ᱤᱫᱤ ᱠᱟᱛᱮ ᱡᱟᱦᱟᱸ ᱛᱩᱱᱠᱷᱤ ᱢᱮᱱᱟᱜᱼᱟ, ᱚᱱᱟ ᱢᱟ ᱛᱚᱸᱜᱮ ᱢᱮᱱᱟᱜ ᱜᱮᱭᱟ᱾ ᱢᱤᱫᱴᱟᱝ ᱩᱭᱦᱟᱹᱨ ᱦᱩᱭᱩᱜ ᱠᱟᱱ ᱛᱟᱦᱮᱸᱫ, ᱢᱤᱫᱴᱟᱝ ᱚᱨᱡᱚ ᱧᱟᱢᱚᱜᱼᱟ, ᱢᱤᱫ ᱦᱤᱥᱟᱹᱵ ᱛᱮ ᱜᱟᱞᱢᱟᱨᱟᱣ ᱞᱮᱠᱷᱟᱱ ᱚᱱᱟ ᱠᱚ ᱵᱟᱵᱚᱫ ᱛᱮ ᱵᱟᱲᱟᱭᱚᱜᱼᱟ᱾ ᱢᱮᱱᱠᱷᱟᱱ ᱟᱨᱳᱯ ᱯᱨᱚᱛᱭᱟᱨᱳᱯ ᱜᱮ ᱦᱩᱭᱱᱟ, ᱱᱩᱭᱟᱜ ᱠᱟᱛᱷᱟ ᱦᱟᱹᱱᱤ ᱢᱮᱛᱟᱭ ᱠᱟᱱᱟ, ᱦᱟᱹᱱᱤᱭᱟᱜ ᱠᱟᱛᱷᱟ ᱱᱩᱭ, ᱢᱮᱱ ᱞᱮᱠᱷᱟᱱ ᱫᱚ ᱢᱟᱲᱟᱝ ᱛᱟᱭᱚᱢ ᱥᱮᱱ ᱜᱮ ᱪᱟᱞᱟᱣᱱᱟ᱾ ᱢᱮᱱᱠᱷᱟᱱ ᱫᱚ ᱱᱚᱝᱠᱟ ᱫᱚ ᱛᱤᱱ ᱡᱚᱠᱷᱚᱱ ᱦᱚᱸ ᱵᱟᱝ ᱵᱩᱡᱷᱟᱹᱣ ᱠᱟᱱᱟ᱾ ᱫᱚ ᱱᱚᱣᱟ ᱠᱟᱛᱷᱟ ᱠᱟᱹᱡ ᱛᱟᱞᱟᱝ ᱞᱟᱦᱟ ᱥᱮᱱ ᱞᱟᱦᱟ ᱞᱟᱹᱠᱛᱤ ᱠᱟᱱᱟ᱾ ᱱᱚᱣᱟ ᱨᱮᱱᱟᱜ ᱡᱟᱦᱟᱸ ᱞᱮᱠᱟᱱᱟᱜ ᱚᱲᱮ ᱚᱨᱯᱟᱛ ᱠᱚ ᱢᱮᱱᱟᱜᱼᱟ, ᱚᱱᱟ ᱵᱟᱵᱚᱫ ᱛᱮ ᱜᱟᱞᱢᱟᱨᱟᱣ ᱮᱠᱟᱞ ᱜᱮ ᱦᱩᱭᱩᱜᱼᱟ᱾ ᱪᱮᱫ ᱦᱩᱭ ᱫᱟᱲᱮᱭᱟᱜᱼᱟ ᱱᱚᱣᱟ ᱡᱟᱦᱟᱸ ᱜᱷᱚᱴᱚᱱ ᱦᱩᱭ ᱠᱟᱱᱟ, ᱪᱮᱫ ᱠᱚᱝᱜᱨᱮᱥ ᱱᱚᱰᱮ ᱠᱷᱚᱱ ᱞᱟᱵᱷ ᱮ ᱧᱟᱢ ᱫᱟᱲᱮᱭᱟᱜᱼᱟ ᱱᱤᱭᱟᱹ ᱫᱷᱟᱣ? ᱟᱨ ᱵᱤᱡᱮᱯᱤ ᱡᱟᱦᱟᱸ ᱞᱮᱠᱟ ᱦᱤᱥᱟᱹᱵ ᱛᱮ ᱱᱤᱛᱚᱜ ᱟᱡ ᱦᱚᱸᱭ ᱢᱮᱱᱮᱫᱼᱟ ᱫᱚ ᱵᱟᱝ, ᱟᱠᱚ ᱯᱟᱥᱴᱟ ᱥᱮᱱ ᱠᱷᱚᱱ ᱦᱚᱸ ᱚᱸᱰᱮ ᱡᱟᱦᱟᱸ ᱞᱮᱠᱟᱱᱟᱜ ᱦᱟᱞᱚᱛ ᱦᱩᱭ ᱞᱮᱱ ᱛᱟᱦᱮᱸᱫ, ᱚᱱᱟ ᱠᱚ ᱥᱩᱫᱷᱟᱹᱨᱮᱜᱼᱟᱭ ᱟᱨ ᱟᱡ ᱚᱱᱟ ᱪᱮᱛᱟᱱ ᱨᱮ ᱠᱟᱨᱣᱟᱭ ᱠᱚᱨᱟᱣᱟᱭ ᱢᱮᱱᱛᱮ ᱢᱮᱱᱮᱜᱼᱟᱭ᱾ ᱢᱮᱱᱠᱷᱟᱱ ᱫᱷᱤᱱᱟᱹᱝ ᱵᱤᱫᱟᱹᱞ ᱨᱮ ᱡᱟᱦᱟᱸ ᱦᱩᱭᱩᱜᱼᱟ, ᱚᱱᱟ ᱠᱚ ᱧᱮᱞ ᱮᱠᱟᱞ ᱡᱟᱹᱨᱩᱲ ᱜᱮᱭᱟ ᱟᱨ ᱤᱱᱴᱟᱨᱮᱥᱴᱤᱝ ᱦᱚᱸ ᱦᱩᱭᱩᱜᱼᱟ᱾ ᱪᱮᱫ ᱞᱮᱠᱟᱛᱮ 3 ᱪᱟᱸᱫᱚ ᱥᱩᱢᱩᱝ ᱢᱮᱱᱟᱜᱼᱟ ᱤᱭᱩᱯᱤ ᱨᱮᱱᱟᱜ ᱵᱟᱪᱷᱱᱟᱣ ᱨᱮ᱾ ᱧᱮᱞ ᱟᱠᱟ ᱛᱟᱦᱮᱱ ᱯᱮ ᱴᱨᱟᱭᱤᱵᱽ ᱴᱤᱵᱷᱤ᱾ ᱡᱚᱦᱟᱨ᱾